ᱦᱮᱞᱳ ᱜᱚᱢᱠᱮ, ᱡᱚᱦᱟᱨ ᱜᱮ᱾ ᱦᱮᱸ ᱢᱟ, ᱡᱚᱦᱟᱨ᱾ ᱟᱹᱰᱤ ᱵᱮᱥ ᱟᱸᱡᱚᱢᱚᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱱᱤᱛᱚᱜ ᱥᱤᱸᱜᱟᱹᱲ ᱡᱚᱲᱟᱣ ᱟᱠᱟᱱ ᱟᱵᱚᱭᱤᱡ ᱫᱤᱥᱚᱢ ᱜᱚᱢᱠᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱥᱟᱶᱛᱮ ᱮᱭᱟᱭ ᱨᱟᱡᱽᱡᱚ ᱨᱮᱱ ᱥᱟᱱᱟᱢ ᱱᱮᱛᱟ ᱠᱚ ᱟᱨ ᱥᱮᱸᱜᱮᱞ ᱠᱟᱹᱢᱤᱭᱟᱹ ᱠᱚ ᱟᱭᱢᱟ ᱟᱭᱢᱟ ᱥᱟᱨᱦᱟᱣ ᱥᱟᱶᱛᱮ ᱥᱮᱸᱜᱮᱞ ᱡᱚᱦᱟᱨ᱾ ᱤᱧ ᱫᱷᱤᱨᱮᱱᱫᱨᱚᱱᱟᱛᱷ ᱥᱚᱨᱮᱱ, ᱵᱟᱸᱠᱩᱲᱟ ᱡᱮᱞᱟ ᱠᱷᱚᱱᱟᱜ ᱤᱧ ᱞᱟᱹᱭᱫᱟ, ᱳᱭᱮᱥᱴ ᱵᱮᱝᱜᱚᱞ᱾ ᱠᱟᱹᱢᱤ ᱞᱮᱠᱟ ᱛᱮᱫᱚ ᱱᱤᱛᱚᱜ ᱫᱚ ᱵᱟᱸᱠᱩᱲᱟ ᱡᱮᱞᱟ ᱥᱮᱸᱜᱮᱞ ᱡᱩᱵᱚ ᱪᱷᱟᱛᱨᱚ ᱢᱳᱨᱪᱟ ᱯᱨᱮᱥᱤᱰᱮᱱᱴ᱾ ᱛᱚ ᱜᱚᱢᱠᱮ, ᱤᱧ ᱠᱤᱪᱷᱩ ᱜᱟᱱ ᱨᱤᱯᱳᱨᱴ ᱤᱧ ᱞᱟᱹᱭ ᱛᱟᱵᱚᱱᱟ᱾ ᱟᱞᱮ ᱵᱟᱸᱠᱩᱲᱟ ᱡᱮᱞᱟ ᱨᱮ ᱢᱚᱴᱟᱢᱩᱴᱤ ᱥᱟᱱᱟᱢ ᱵᱞᱚᱠ ᱨᱮᱜᱮ ᱫᱮᱣᱟᱞ ᱞᱤᱠᱷᱚᱱ ᱪᱟᱞᱟᱜ ᱠᱟᱱᱟ᱾ ᱛᱚ ᱵᱤᱥᱮᱥ ᱠᱟᱭᱛᱮ ᱟᱞᱮ ᱵᱟᱸᱠᱩᱲᱟ ᱡᱮᱞᱟ ᱨᱮᱫᱚ ᱟᱹᱰᱤᱜᱟᱱ ᱥᱚᱝᱜᱚᱴᱷᱚᱱ ᱜᱮ ᱢᱚᱱᱮ ᱫᱟᱠᱚ ᱡᱮ ᱟᱞᱮ ᱜᱮ ᱡᱚᱛᱚ ᱞᱮ ᱠᱚᱨᱟᱣ ᱢᱟ ᱡᱚᱛᱚ ᱠᱤᱪᱷᱩ, ᱢᱟᱱᱮ ᱡᱷᱚᱛᱚ ᱦᱚᱲ ᱡᱟᱛᱮ ᱟᱞᱮᱭᱟᱜ ᱠᱟᱛᱷᱟ ᱜᱮᱠᱚ ᱟᱸᱡᱚᱢ ᱢᱟ᱾ ᱮᱴᱟᱜ ᱥᱚᱝᱜᱚᱴᱷᱚᱱ ᱪᱮᱫ ᱠᱚ ᱪᱤᱠᱟᱹᱭᱮᱫᱟ, ᱪᱮᱫ ᱵᱟᱠᱚ ᱪᱤᱠᱟᱹᱭᱮᱫᱟ, ᱚᱱᱟ ᱫᱚ ᱟᱞᱮ ᱫᱚ ᱟᱸᱡᱚᱢ ᱫᱚ ᱵᱟᱞᱮ ᱪᱟᱞᱟᱜᱼᱟ᱾ ᱟᱨ ᱟᱞᱮ ᱫᱚ ᱚᱠᱚᱭ ᱥᱟᱶᱛᱮ ᱦᱚᱸ ᱵᱟᱞᱮ ᱜᱟᱛᱮᱜᱼᱟ᱾ ᱛᱚ ᱱᱤᱝᱠᱟᱱᱟᱜ ᱢᱤᱫᱴᱮᱱ ᱡᱤᱱᱤᱥ ᱟᱞᱮ ᱱᱚᱰᱮ ᱞᱮ ᱧᱟᱢ ᱮᱫᱟ᱾ ᱛᱚ ᱡᱟᱠ ᱜᱮ ᱟᱞᱮ ᱫᱚ ᱥᱟᱫᱷᱟᱨᱚᱱᱛᱚ ᱢᱟᱱᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱚᱠᱚᱭ ᱥᱟᱶᱛᱮ ᱦᱚᱸ ᱵᱟᱝ ᱠᱷᱟᱹᱯᱟᱹᱨᱤᱜᱼᱟᱭ, ᱚᱠᱚᱭ ᱥᱟᱶᱛᱮ ᱦᱚᱸ ᱵᱟᱝ ᱮ ᱛᱟᱯᱟᱢᱟᱭ᱾ ᱟᱵᱚ ᱫᱚᱵᱚᱱ ᱞᱟᱹᱭᱫᱟ ᱡᱮ ᱟᱵᱚ ᱥᱟᱱᱟᱢ ᱠᱚᱜᱮ ᱟᱵᱚ ᱡᱟᱦᱟᱸ ᱥᱚᱢᱟᱡᱽ ᱨᱮ ᱢᱮᱱᱟᱜ ᱵᱚᱱᱟ, ᱚᱱᱟ ᱥᱚᱢᱟᱡᱽ ᱵᱚᱱ ᱥᱩᱫᱷᱟᱹᱨᱟ᱾ ᱛᱚ ᱢᱟ ᱜᱚᱢᱠᱮ, ᱱᱤᱭᱟᱹ ᱠᱚᱜᱮ ᱞᱟᱹᱭ ᱠᱟᱛᱮ ᱤᱧᱟᱹᱜ ᱠᱷᱟᱴᱚ ᱢᱟᱪᱷᱟ ᱵᱤᱪᱟᱹᱨ ᱥᱟᱶᱛᱮ ᱨᱤᱯᱳᱨᱴ ᱤᱧ ᱞᱟᱹᱭ ᱠᱮᱫ ᱛᱟᱵᱚᱱᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱥᱟᱱᱟᱢ ᱠᱚ ᱡᱚᱦᱟᱨ᱾ ᱟᱪᱪᱷᱟ, ᱫᱷᱤᱨᱮᱱᱫᱨᱚᱱᱟᱛᱷ ᱥᱚᱨᱮᱱ᱾ ᱦᱳᱭ ᱥᱟᱨ᱾ ᱮᱴᱟᱜ ᱥᱚᱝᱜᱚᱴᱷᱚᱱ ᱠᱚ ᱢᱮᱱᱮᱜᱼᱟ, ᱟᱞᱮ ᱫᱚ ᱚᱠᱚᱭ ᱥᱟᱞᱟᱜ ᱦᱚᱸ ᱵᱟᱞᱮ ᱜᱟᱛᱮᱜᱼᱟ, ᱟᱞᱮ ᱫᱚ ᱟᱞᱮ ᱛᱮᱜᱮ ᱞᱮ ᱠᱟᱹᱢᱤᱭᱟ, ᱱᱚᱝᱠᱟ ᱜᱮᱛᱚ? ᱦᱳᱭ ᱥᱟᱨ, ᱦᱳᱭ ᱥᱟᱨ᱾ ᱟᱫᱚ ᱩᱱᱠᱩ ᱫᱚ ᱪᱮᱫ ᱠᱚ ᱠᱟᱹᱢᱤ ᱠᱟᱱᱟ, ᱪᱮᱫ ᱠᱚ ᱨᱚᱲᱮᱫᱼᱟ? ᱟᱪᱪᱷᱟ, ᱛᱚ ᱵᱮᱥ ᱠᱤᱪᱷᱩ ᱥᱚᱝᱜᱚᱴᱷᱚᱱ, ᱟᱫᱚ ᱧᱩᱛᱩᱢ ᱛᱚ ᱵᱟᱹᱧ ᱞᱟᱹᱭᱟ, ᱡᱟᱦᱟᱸ ᱯᱷᱮᱠ ST certificate ᱵᱤᱨᱳᱫᱷ ᱛᱮ ᱢᱤᱫᱴᱮᱱ ᱢᱟᱢᱞᱟ ᱦᱮᱡ ᱞᱮᱱᱟ, ᱢᱟᱱᱮ ᱟᱹᱰᱤ ᱜᱟᱱ ᱚᱱᱠᱟ ᱯᱷᱮᱠ ST certificate ᱦᱟᱛᱟᱣ ᱠᱟᱛᱮ ᱠᱚ ᱵᱤᱵᱷᱤᱱᱱᱚ ᱡᱟᱭᱜᱟ ᱨᱮᱠᱚ ᱠᱟᱹᱢᱤ ᱠᱟᱱᱟ᱾ ᱛᱚ ᱚᱱᱟ ᱵᱤᱨᱳᱫᱷ ᱨᱮᱠᱚ ᱢᱤᱫᱴᱮᱱ ᱠᱚ ᱤᱭᱟᱹ ᱠᱚ ᱮᱛᱚᱦᱚᱵ ᱞᱮᱫᱼᱟ᱾ ᱟᱨ ᱵᱤᱥᱮᱥ ᱠᱟᱭᱛᱮ ᱚᱱᱠᱟᱱᱟᱜ ᱜᱮ ᱪᱷᱳᱴᱳ ᱠᱷᱟᱴᱳ ᱠᱤᱪᱷᱩ ᱥᱚᱢᱚᱥᱥᱟ ᱟᱨᱠᱤ᱾ ᱱᱚᱣᱟ ᱢᱮᱱ ᱢᱩᱫᱽᱫᱟ ᱫᱚ ᱱᱤᱭᱟᱹ ᱜᱮ ᱨᱟᱠᱟᱵ ᱞᱮᱱᱟ, ᱤᱱᱟᱹ ᱯᱷᱮᱠ ST certificate ᱵᱤᱨᱳᱫᱷ ᱨᱮ᱾ ᱟᱪᱪᱷᱟ, ᱴᱷᱤᱠ ᱜᱮᱭᱟ᱾ ᱟᱫᱚ ᱩᱱᱠᱩ ᱥᱟᱞᱟᱜ ᱧᱟᱯᱟᱢ ᱧᱮᱯᱮᱞ ᱦᱩᱭᱩᱜ ᱠᱷᱟᱱ ᱠᱚᱢ ᱥᱮ ᱠᱚᱢ ᱯᱮ ᱢᱮᱱ ᱫᱟᱲᱮᱭᱟᱠᱚᱣᱟ ᱡᱮ ᱢᱟᱨᱟᱝ ᱵᱩᱨᱩ ᱵᱟᱧᱪᱟᱣ ᱠᱟᱛᱷᱟ, ᱫᱷᱚᱨᱚᱢ ᱠᱳᱰ ᱵᱟᱧᱪᱟᱣ ᱠᱟᱛᱷᱟ, ᱥᱟᱱᱛᱟᱞᱤ ᱨᱟᱡᱽᱵᱷᱟᱥᱟ ᱵᱟᱧᱪᱟᱣ ᱠᱟᱛᱷᱟ, ᱵᱮᱱᱟᱣ ᱠᱟᱛᱷᱟ, ᱠᱩᱬᱵᱤ ᱠᱷᱚᱡ ᱵᱟᱧᱪᱟᱜ ᱨᱮᱭᱟᱜ ᱠᱟᱛᱷᱟ, ᱱᱚᱣᱟ ᱠᱚᱦᱚᱸ ᱛᱚ ᱞᱟᱹᱠᱛᱤᱜᱼᱟ᱾ ᱟᱯᱮ ᱫᱚ ᱟᱯᱮᱭᱟᱜ ᱥᱚᱝᱜᱚᱴᱷᱚᱱ ᱜᱮ ᱪᱟᱞᱟᱣ ᱯᱮ, ᱚᱸᱰᱮ ᱠᱷᱚᱡ ᱜᱮ ᱱᱚᱣᱟ ᱠᱚ ᱞᱟᱹᱠᱛᱤᱜᱼᱟ ᱪᱮ ᱵᱟᱝᱟ, ᱢᱟᱥᱮ ᱞᱟᱹᱭ ᱯᱮ᱾ ᱱᱚᱝᱠᱟ ᱢᱮᱱ ᱜᱟᱱᱚᱜᱼᱟ ᱪᱮ ᱵᱟᱝᱟ, ᱫᱷᱤᱨᱮᱱᱫᱨᱚᱱᱟᱛᱷ ᱥᱚᱨᱮᱱ? ᱦᱳᱭ ᱥᱟᱨ, ᱢᱮᱱ ᱜᱟᱱᱚᱜᱼᱟ᱾ ᱦᱳᱭ, ᱴᱷᱤᱠ ᱜᱮᱭᱟ᱾ ᱤᱱᱟᱹᱜᱮ ᱤᱧᱟᱹᱜ ᱢᱮᱱ ᱨᱮᱭᱟᱜ ᱫᱚ᱾ ᱪᱮᱫᱟᱜ ᱱᱚᱣᱟ ᱢᱮᱱ ᱞᱟᱹᱠᱛᱤᱜ ᱠᱟᱱᱟ, ᱚᱱᱟ ᱛᱷᱚᱲᱟ ᱟᱨᱦᱚᱸ ᱥᱟᱫᱷᱟᱨᱚᱱ ᱦᱚᱲᱟᱜ ᱵᱚᱦᱚᱜ ᱨᱮ ᱴᱷᱤᱠ ᱥᱟᱺᱦᱤᱡ ᱦᱚᱲᱢᱚ ᱫᱚ ᱡᱩᱫᱤ ᱛᱤ, ᱡᱟᱸᱜᱟ, ᱢᱮᱫ, ᱞᱩᱛᱩᱨ, ᱢᱚᱪᱟ ᱵᱟᱢ ᱵᱟᱧᱪᱟᱣᱟ, ᱤᱱᱟᱹᱠᱷᱟᱱ ᱦᱚᱲᱢᱚ ᱢᱟ, ᱥᱣᱟᱥᱛᱷᱚ ᱦᱚᱲᱢᱚ ᱢᱟ ᱵᱟᱭ ᱦᱩᱭ ᱫᱟᱲᱮᱭᱟᱜᱼᱟ᱾ ᱟᱢ ᱫᱚ ᱡᱟᱸᱜᱟ ᱵᱟᱧᱪᱟᱣ ᱨᱮᱢ ᱞᱟᱜᱟᱣ ᱟᱠᱟᱱᱟ, ᱛᱤ ᱛᱟᱢ ᱫᱚ ᱵᱟᱭ ᱠᱟᱹᱢᱤ ᱠᱟᱱᱟ, ᱢᱮᱫ ᱛᱟᱢ ᱠᱟᱬᱟᱜ ᱠᱟᱱᱟ᱾ ᱚᱱᱠᱟᱜᱮ ᱯᱷᱮᱠ ᱥᱟᱨᱴᱤᱯᱷᱤᱠᱮᱴ ᱮᱠᱞᱟ ᱵᱟᱧᱪᱟᱣ ᱨᱮᱭᱟᱜ ᱫᱚᱢ ᱜᱟᱞᱢᱟᱨᱟᱣ ᱠᱟᱱᱟ, ᱞᱮᱠᱤᱱ ᱠᱩᱬᱵᱤ ᱠᱚ ᱡᱮᱛᱮ ᱥᱟᱨᱴᱤᱯᱷᱤᱠᱮᱴ ᱟᱵᱚᱣᱟᱜ ᱠᱚ ᱨᱮᱡ ᱵᱚᱱ ᱞᱟᱹᱜᱤᱫ, ᱚᱱᱟ ᱤᱫᱤ ᱠᱟᱛᱮ ᱫᱚ ᱵᱟᱢ ᱵᱤᱪᱟᱹᱨᱮᱫ᱾ ᱟᱥᱟᱢ ᱨᱮ ᱟᱵᱚᱨᱤᱱ ᱞᱟᱠᱷ ᱞᱟᱠᱷ ᱦᱚᱲ ᱱᱤᱛ ᱦᱟᱹᱵᱤᱡ ST certificate ᱜᱮ ᱵᱟᱠᱚ ᱧᱟᱢ ᱟᱠᱟᱫ, ᱚᱱᱟ ᱤᱫᱤ ᱠᱟᱛᱮ ᱦᱚᱸ ᱵᱟᱯᱮ ᱜᱟᱞᱢᱟᱨᱟᱣ ᱠᱟᱱᱟ᱾ ᱫᱷᱚᱨᱚᱢ ᱡᱩᱲᱩ ᱡᱩᱫᱤ ᱠᱳᱰ ᱟᱠᱟᱨ ᱛᱮ ᱵᱟᱵᱚ ᱧᱟᱢᱟ, ᱟᱵᱚᱨᱮᱱ ᱡᱮᱛᱮ ᱦᱚᱲ ᱠᱚ ᱠᱷᱨᱤᱥᱴᱟᱱᱚᱜᱼᱟ, ᱦᱤᱱᱫᱩᱜᱼᱟ, ᱢᱩᱥᱚᱞᱢᱟᱱᱚᱜᱼᱟ, ᱤᱱᱟᱹ ᱛᱟᱭᱚᱢ ᱢᱟ ᱡᱟᱦᱮᱨ ᱛᱷᱟᱱ, ᱢᱟᱹᱡᱷᱤ ᱛᱷᱟᱱ ᱦᱚᱸᱵᱚ ᱟᱫᱟ᱾ ᱛᱚ ᱦᱚᱲᱢᱚ ᱵᱟᱧᱪᱟᱣ ᱞᱟᱹᱜᱤᱫ ᱡᱮᱢᱚᱱ ᱛᱤ ᱡᱟᱸᱜᱟ ᱢᱮᱫ ᱞᱩᱛᱩᱨ ᱢᱚᱪᱟ ᱵᱟᱧᱪᱟᱣ ᱞᱟᱹᱠᱛᱤᱜᱼᱟ, ᱛᱚ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱠᱷᱟᱹᱞᱤ ᱯᱷᱮᱠ ᱥᱟᱨᱴᱤᱯᱷᱤᱠᱮᱴ ᱮᱠᱞᱟ ᱵᱟᱧᱪᱟᱣ ᱛᱮᱫᱚ ᱵᱟᱵᱚ ᱵᱟᱧᱪᱟᱜᱼᱟ᱾ ᱤᱱᱟᱹᱠᱷᱟᱱ ᱥᱟᱫᱷᱟᱨᱚᱱ ᱦᱚᱲ ᱫᱚ ᱱᱚᱣᱟ ᱮᱠᱡᱟᱢᱯᱚᱞ ᱴᱷᱤᱠ ᱠᱚ ᱵᱩᱡᱷᱟᱹᱣᱟ᱾ ᱴᱷᱤᱠ ᱜᱮᱭᱟ, ᱫᱷᱤᱨᱮᱱᱫᱨᱚᱱᱟᱛᱷ ᱥᱚᱨᱮᱱ, ᱟᱯᱮ ᱚᱞ ᱨᱟᱭᱴᱤᱝ ᱠᱚᱯᱮ ᱮᱦᱚᱵ ᱟᱠᱟᱫ ᱵᱟᱸᱠᱩᱲᱟ ᱡᱤᱞᱟᱹ ᱨᱮ, ᱢᱟ ᱚᱱᱟ ᱵᱟᱲᱦᱟᱣ ᱯᱮ᱾ ᱱᱤᱛ ᱫᱚ ᱟᱨ ᱢᱤᱫᱴᱟᱝ ᱠᱟᱹᱢᱤ ᱵᱚ ᱮᱦᱚᱵ ᱟᱠᱟᱫᱼᱟ, ᱡᱮ ᱯᱨᱚᱥᱱᱚ ᱥᱟᱞᱟᱜ ᱩᱛᱛᱚᱨ ᱨᱮᱭᱟᱜ ᱦᱩᱰᱤᱧ ᱠᱟᱜᱚᱡᱽ ᱪᱤᱨᱟᱹᱣ ᱠᱟᱛᱮ ᱵᱚ ᱮᱢᱟ ᱠᱚᱣᱟ᱾ ᱚᱱᱮ ᱵᱷᱳᱴ ᱡᱚᱦᱚᱜ ᱪᱤᱨᱠᱩᱴ ᱠᱚ ᱢᱮᱛᱟᱜᱼᱟ, ᱵᱷᱳᱴ ᱚᱠᱚᱭ ᱵᱚ ᱮᱢᱟᱭᱟ, ᱥᱤᱢᱵᱚᱞ ᱛᱟᱦᱮᱱᱟ ᱠᱮᱱᱰᱤᱰᱮᱴᱟᱜ ᱧᱩᱛᱩᱢ ᱟᱨ ᱚᱱᱟ ᱵᱩᱛᱷ ᱥᱚᱝᱠᱷᱭᱟ ᱠᱚ, ᱤᱱᱟᱹᱜ᱾ ᱴᱷᱤᱠ ᱚᱱᱠᱟ ᱜᱮ ᱟᱵᱚ ᱛᱮᱦᱮᱧ ᱦᱳᱣᱟᱴᱥᱚᱯ ᱠᱚᱨᱮ ᱦᱤᱱᱫᱤ ᱨᱮᱭᱟᱜ ᱫᱚ ᱟᱨ ᱛᱤᱞᱠᱟᱹ ᱢᱩᱨᱢᱩ ᱵᱮᱱᱟᱣ ᱠᱟᱛᱮ ᱦᱳᱣᱟᱴᱥᱚᱯ ᱠᱚᱨᱮ ᱵᱷᱮᱡᱟ ᱟᱠᱟᱫ᱾ ᱚᱱᱟᱜᱮ ᱵᱟᱝᱞᱟ, ᱩᱲᱤᱭᱟ, ᱟᱥᱟᱢᱤᱡ, ᱵᱟᱠᱷᱟᱱ ᱟᱵᱚᱣᱟᱜ ᱥᱟᱱᱛᱟᱞᱤ ᱯᱟᱹᱨᱥᱤ ᱛᱮ ᱵᱮᱱᱟᱣ ᱯᱮ᱾ ᱟᱨ ᱢᱤᱫᱴᱟᱝ ᱯᱮᱡᱽ ᱨᱮᱜᱮ ᱪᱷᱚᱴᱤ ᱚᱰᱚᱠᱚᱜ ᱠᱟᱱᱟ, ᱚᱱᱟ ᱦᱩᱰᱤᱧᱟᱜ ᱪᱤᱨᱠᱩᱴ᱾ ᱟᱫᱚ ᱵᱩᱰᱷᱮᱱ ᱢᱟᱨᱰᱤ ᱦᱚᱧ ᱟᱨᱫᱟᱥᱮᱭᱟ, ᱥᱟᱞᱟᱜ ᱱᱤᱛ ᱱᱚᱣᱟ ᱦᱚᱸ ᱴᱟᱨᱜᱮᱴ ᱨᱮᱵᱚ ᱫᱚᱦᱚᱭ ᱢᱟ᱾ ᱱᱚᱣᱟ ᱫᱚ ᱠᱟᱜᱚᱡᱽ ᱡᱮᱛᱮ ᱦᱚᱲᱟᱜ ᱛᱤᱨᱮ ᱥᱮᱴᱮᱨᱚᱜ ᱢᱟ, ᱡᱟᱦᱟᱸᱭ ᱠᱚ ᱚᱞ ᱯᱟᱲᱦᱟᱣ ᱫᱟᱲᱮᱭᱟᱜᱼᱟ᱾ ᱦᱟᱴ ᱨᱮ, ᱫᱚᱠᱟᱱ ᱨᱮ, ᱥᱠᱩᱞ, ᱠᱚᱞᱮᱡᱽ, ᱚᱯᱷᱤᱥ, ᱛᱷᱟᱱᱟ, ᱵᱞᱚᱠ, ᱯᱳᱥᱴ ᱚᱯᱷᱤᱥ, ᱴᱨᱮᱱ ᱠᱚᱨᱮ ᱦᱚᱸ, ᱚᱠᱟ ᱚᱠᱟ ᱥᱮᱫ ᱛᱮ ᱯᱮᱥᱮᱧᱡᱟᱨ ᱴᱨᱮᱱ ᱠᱚ, ᱡᱮᱭᱥᱮ ᱵᱟᱫᱟᱢ ᱯᱟᱦᱟᱲ ᱴᱨᱮᱱ, ᱴᱟᱴᱟ ᱠᱷᱚᱡ ᱵᱟᱫᱟᱢ ᱯᱟᱦᱟᱲ ᱴᱨᱮᱱ ᱪᱟᱞᱟᱜ ᱠᱟᱱᱟ, ᱚᱱᱟᱨᱮ ᱟᱹᱰᱤ ᱜᱟᱱ ᱦᱚᱲᱮᱢ ᱮᱢ ᱫᱟᱲᱮᱭᱟᱠᱚᱣᱟ᱾ ᱴᱟᱴᱟ ᱠᱷᱚᱡ ᱡᱷᱟᱲᱜᱨᱟᱢ ᱯᱮᱥᱮᱧᱡᱟᱨ, ᱚᱱᱟᱨᱮ ᱟᱹᱰᱤ ᱜᱟᱱ ᱵᱚ ᱮᱢ ᱫᱟᱲᱮᱭᱟᱠᱚᱣᱟ᱾ ᱴᱟᱴᱟ ᱠᱷᱚᱡ ᱯᱩᱨᱩᱞᱤᱭᱟᱹ ᱥᱮᱫ ᱥᱮᱱᱚᱜ ᱯᱮᱥᱮᱧᱡᱟᱨ, ᱢᱚᱛᱞᱚᱵ ᱱᱚᱣᱟ ᱪᱤᱨᱠᱩᱴ ᱪᱮ ᱠᱟᱜᱚᱡᱽ ᱦᱩᱰᱤᱧᱟᱜ ᱜᱚᱴᱟ ᱫᱤᱥᱚᱢ ᱦᱟᱹᱴᱤᱧᱚᱜ ᱢᱟ, ᱡᱮᱛᱮ ᱦᱚᱲᱟᱜ ᱵᱚᱦᱚᱜ ᱨᱮ᱾ ᱤᱱᱟᱹ ᱠᱷᱟᱱ ᱱᱚᱰᱮ ᱮᱡᱮᱱᱰᱟ ᱠᱟᱛᱷᱟ ᱡᱟᱦᱟᱸᱧ ᱞᱟᱹᱭ ᱠᱮᱜᱼᱟ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱚ ᱵᱟᱧᱪᱟᱣ, ᱵᱟᱠᱷᱟᱱ ᱵᱚ ᱜᱩᱡᱩᱜᱼᱟ᱾ ᱚᱱᱟ ᱦᱚᱸ ᱣᱟᱞ ᱨᱟᱭᱴᱤᱝ ᱥᱟᱞᱟᱜ ᱯᱨᱚᱪᱟᱨᱚᱜ ᱢᱟ᱾ ᱢᱤᱫᱴᱟᱝ ᱟᱹᱛᱩ ᱨᱮ ᱢᱤᱫ ᱴᱷᱮᱱ ᱪᱮ ᱵᱟᱨ ᱴᱷᱮᱱ ᱯᱮ ᱚᱞ ᱠᱮᱜᱼᱟ, ᱟᱹᱛᱩ ᱨᱮᱱ 10-20 ᱦᱚᱲ ᱱᱚᱣᱟ ᱯᱮ ᱮᱢᱟ ᱠᱚᱣᱟ, ᱟᱹᱰᱤ ᱵᱮᱥ ᱠᱚ ᱵᱩᱡᱷᱟᱹᱣᱟ᱾ ᱴᱷᱤᱠ ᱜᱮᱭᱟ, ᱫᱷᱤᱨᱮᱱᱫᱨᱚᱱᱟᱛᱷ ᱥᱚᱨᱮᱱ ᱢᱤᱥᱨᱟ, ᱡᱚᱦᱟᱨ᱾ ᱦᱳᱭ ᱥᱟᱨ᱾ ᱟᱪᱪᱷᱟ, ᱢᱟ ᱟᱹᱰᱤ ᱟᱹᱰᱤ ᱥᱟᱨᱦᱟᱣ ᱫᱷᱤᱨᱮᱱᱫᱨᱚᱱᱟᱛᱷ ᱥᱚᱨᱮᱱ ᱟᱵᱚ ᱛᱟᱞᱟᱨᱮ ᱠᱟᱛᱷᱟ ᱠᱚ ᱫᱚᱦᱚ ᱠᱮᱜᱼᱟ᱾ ᱢᱟᱥᱮ ᱚᱱᱠᱟ ᱜᱮ ᱟᱨᱚ ᱟᱪᱪᱷᱟ, ᱱᱩᱠᱩ ᱛᱟᱵᱚ ᱠᱳᱰ ᱣᱟᱨᱰ ᱢᱤᱫ ᱵᱟᱨᱭᱟ, ᱮᱱᱰᱨᱚᱭᱮᱰ, ᱵᱞᱩ ᱰᱨᱚᱭᱮᱰ, ᱪᱮᱫᱟᱜ ᱧᱩᱛᱩᱢ ᱵᱟᱯᱮ ᱚᱞᱟ? ᱟᱸᱡᱚᱢ ᱥᱟᱱᱟᱭᱮᱫ ᱯᱮᱭᱟ ᱱᱚᱣᱟ ᱢᱟᱱᱮ ᱡᱩᱢ ᱨᱮ ᱥᱮᱞᱮᱫᱚᱜ, ᱧᱩᱛᱩᱢ ᱟᱛᱮ ᱥᱮᱞᱮᱫᱚᱜ ᱯᱮ, ᱪᱮᱫ ᱚᱥᱩᱵᱤᱫᱷᱟ? ᱟᱨ ᱢᱤᱫᱴᱮᱱ ᱚᱱᱠᱟᱜᱮ ᱜೌᱛᱚᱢ, ᱵᱨᱮᱠᱮᱴ ᱨᱮ ᱢᱟᱞᱫᱟᱭ ᱚᱞ ᱟᱠᱟᱫᱟ᱾ ᱟᱫᱚ ᱱᱩᱭ ᱫᱚ ᱜೌᱛᱚᱢ ᱰᱚᱢ ᱠᱟᱱᱟᱭ ᱥᱮ ᱜೌᱛᱚᱢ ᱥᱚᱨᱮᱱ ᱠᱟᱱᱟᱭ, ᱪᱮᱫ ᱞᱮᱠᱟᱨᱮ ᱵᱟᱰᱟᱭᱚᱜ? ᱚᱱᱠᱟᱜᱮ ᱟᱨᱦᱚᱸ ᱢᱤᱫᱴᱟᱝ ᱢᱮᱱᱟᱭᱟ, ᱟᱫᱚ ᱟᱯᱮ ᱱᱤᱛ ᱧᱩᱛᱩᱢ ᱚᱞ ᱯᱮ 2-3 ᱢᱤᱱᱤᱴ ᱨᱮ, ᱟᱨ ᱵᱟᱝᱠᱷᱟᱱ ᱫᱚ ᱱᱟᱜ ᱟᱛᱚᱢ ᱠᱟᱯᱮᱭᱟ ᱵᱚ᱾ ᱡᱚᱦᱟᱨ᱾ ᱟᱨ ᱢᱤᱫᱴᱟᱝ ᱥᱟᱢᱥᱩᱝ᱾ ᱟᱨ ᱱᱩᱠᱩ ᱡᱟᱣ ᱜᱮᱠᱚ ᱵᱚᱞᱚᱱᱟ᱾ ᱡᱚᱦᱟᱨ᱾ ᱟᱪᱪᱷᱟ, ᱜᱚᱱᱚᱯᱚᱛᱤ ᱦᱮᱢᱵᱨᱚᱢ᱾ ᱟᱪᱪᱷᱟ, ᱢᱟ ᱨᱟᱠᱷᱟᱞ ᱪᱚᱱᱫᱨᱚ ᱢᱩᱨᱢᱩ, ᱵᱟᱨᱤᱯᱟᱫᱟ, ᱟᱢ ᱢᱟᱭᱤᱠ ᱮᱢ ᱡᱷᱤᱡ ᱠᱮᱫ ᱛᱟᱵᱚᱱᱟ, ᱢᱟ ᱟᱢᱟᱜ ᱠᱟᱛᱷᱟ ᱫᱚᱦᱚᱭ ᱛᱟᱵᱚᱱ᱾ ᱟᱹᱞᱤᱧ ᱨᱟᱠᱷᱟᱞ ᱪᱚᱱᱫᱨᱚ ᱢᱩᱨᱢᱩ, ᱵᱟᱨᱤᱯᱟᱫᱟ ᱡᱚᱱ ᱯᱟᱦᱴᱟ ᱠᱷᱚᱱ, ᱥᱩᱲᱟᱯᱟᱫᱟ ᱵᱞᱚᱠ ᱯᱟᱦᱴᱟ ᱠᱷᱚᱱ ᱮᱥᱤᱥᱴᱮᱱᱴ ᱵᱤᱰᱤᱳ ᱞᱮᱠᱟᱞᱤᱧ ᱠᱟᱹᱢᱤ ᱠᱟᱱ ᱛᱟᱵᱚᱣᱟ᱾ ᱮᱠ, ᱟᱞᱮ ᱦᱚᱸ ᱱᱚᱣᱟ ᱥᱩᱲᱟᱹᱯᱛᱟ ᱵᱞᱚᱠ ᱚᱧᱪᱚᱞ ᱨᱮ ᱣᱟᱞ ᱨᱟᱭᱴᱤᱝ ᱪᱟᱹᱞᱩ ᱵᱟᱲᱟ ᱟᱠᱟᱫ ᱛᱟᱵᱚᱣᱟᱞᱮ ᱜᱚᱴᱟ ᱜᱮ᱾ ᱠᱤᱪᱷᱤ ᱟᱫᱷᱟ ᱯᱟᱨᱥᱮᱱᱴ ᱫᱚᱞᱮ ᱯᱨᱚᱛᱮᱠ ᱟᱹᱛᱩ ᱛᱮ ᱴᱚᱞᱟ ᱥᱮᱫ ᱞᱮ ᱢᱟᱱᱮ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱜᱚᱴᱟ ᱠᱚ ᱯᱟᱲᱦᱟᱣ ᱤᱫᱤᱭᱟ ᱠᱚ, ᱧᱮᱞ ᱤᱫᱤᱭᱮᱫᱼᱟ ᱠᱚ, ᱠᱤᱪᱷᱩ ᱠᱚ ᱵᱤᱪᱟᱹᱨ ᱤᱫᱤᱭᱮᱫᱼᱟ᱾ ᱟᱨ ᱱᱚᱣᱟ ᱟᱞᱮ ᱚᱧᱪᱚᱞ ᱫᱚ ᱡᱟᱹᱥᱛᱤ ᱢᱟᱹᱡᱷᱤ ᱢᱚᱦᱚᱞ ᱨᱮᱜᱮ ᱠᱚ ᱛᱚᱯᱚᱞ ᱟᱠᱟᱱᱟ᱾ ᱮᱠ᱾ ᱛᱟᱯᱚᱨᱮ ᱛᱤᱱᱟᱹᱜ ᱜᱟᱱ ᱦᱚᱲ ᱫᱚᱠᱚ ᱢᱮᱱᱟ, ᱧᱮᱞ ᱵᱟᱲᱟ ᱠᱟᱛᱮ, "ᱥᱟᱞᱠᱷᱟᱱ ᱢᱩᱨᱢᱩ ᱜᱚᱢᱠᱮ ᱢᱟ ᱦᱟᱺᱰᱤ ᱜᱮᱛᱚ ᱵᱚᱱᱫᱚ ᱦᱚᱪᱚᱭᱮᱫ ᱵᱚᱱᱟ", ᱚᱱᱟᱜᱮ ᱡᱟᱹᱥᱛᱤ ᱠᱚ ᱢᱮᱱ ᱵᱟᱲᱟᱭᱮᱫᱼᱟ᱾ ᱟᱨ ᱠᱤᱪᱷᱤ ᱦᱚᱲ ᱠᱚᱫᱚ ᱢᱟᱱᱮ ᱢᱮᱱᱮᱫᱼᱟ ᱠᱚ, ᱥᱟᱞᱠᱷᱟᱱ ᱢᱩᱨᱢᱩ ᱜᱚᱢᱠᱮ ᱜᱮ ᱟᱵᱚᱣᱟᱜ ᱥᱟᱨᱱᱟ ᱫᱷᱚᱨᱚᱢ ᱠᱳᱰ ᱫᱚᱭ ᱠᱟᱹᱢᱤ ᱫᱟᱲᱮᱭᱟᱜ ᱛᱟᱵᱚᱣᱟ᱾ ᱟᱨ ᱵᱟᱝᱠᱷᱟᱱ ᱜᱚᱢᱠᱮ ᱫᱚ ᱵᱟᱠᱚ ᱧᱮᱞᱚᱜᱚᱜ ᱠᱟᱱ ᱜᱮᱭᱟ᱾ ᱱᱚᱛᱮ ᱫᱚᱠᱚ ᱥᱚᱢᱚᱨᱛᱷᱚᱱᱮᱫ ᱜᱮᱭᱟ, ᱥᱟᱹᱨᱤᱭᱟᱜ ᱠᱟᱱ ᱜᱮᱭᱟ ᱠᱚ, ᱠᱤᱱᱛᱩ ᱜᱚᱲᱚ ᱯᱟᱦᱴᱟ ᱛᱮᱠᱷᱟᱱ ᱫᱚ ᱥᱟᱨᱱᱟ ᱫᱚᱠᱚ ᱢᱮᱱ ᱵᱟᱲᱟᱭᱮᱫ ᱜᱮᱭᱟ᱾ ᱟᱨ ᱢᱤᱴᱤᱝ ᱯᱷᱤᱴᱤᱝ ᱠᱚᱞᱮ ᱤᱫᱤ ᱵᱟᱲᱟ ᱠᱚ ᱠᱷᱟᱱ ᱫᱚ ᱟᱫᱚ ᱠᱚ ᱢᱤᱫ ᱥᱟᱭᱤᱰᱚᱜᱼᱟ᱾ ᱟᱹᱞᱤᱧ ᱦᱚᱸᱞᱮ ᱪᱟᱞᱟᱣ ᱨᱟᱸᱪᱤ ᱠᱚ ᱟᱨ ᱠᱳᱞᱠᱟᱛᱟ ᱦᱚᱸᱵᱚ ᱪᱟᱞᱟᱣ ᱵᱟᱲᱟ ᱟᱠᱟᱱ ᱜᱮᱭᱟ᱾ ᱛᱤᱱᱟᱹᱜ ᱞᱮ ᱪᱟᱞᱟᱣ ᱟᱠᱟᱱᱟ, ᱩᱱᱠᱩ ᱠᱚᱫᱚ ᱫᱤᱱ ᱜᱮᱞᱮ ᱪᱟᱨᱪᱟ ᱵᱟᱲᱟᱭᱮᱫ ᱛᱟᱵᱚᱣᱟ, ᱪᱮᱫ ᱞᱮᱠᱟᱛᱮ ᱦᱟᱥᱟ, ᱵᱷᱟᱥᱟ, ᱡᱟᱹᱛᱤ, ᱫᱷᱚᱨᱚᱢ ᱵᱚ ᱵᱟᱧᱪᱟᱣᱟ, ᱵᱩᱡᱷᱟᱹᱣ ᱵᱟᱲᱟ ᱟᱠᱚ ᱠᱟᱱ ᱜᱮᱭᱟ᱾ ᱟᱨ ᱠᱟᱹᱢᱤ ᱠᱚᱫᱚ ᱪᱟᱞᱟᱜ ᱠᱟᱱ ᱜᱮᱭᱟ᱾ ᱛᱤᱱᱟᱹᱜ ᱦᱟᱸᱜ ᱢᱮᱱᱟᱜ ᱵᱚᱱᱟ ᱥᱮᱞᱮᱫ ᱨᱮ, ᱥᱩᱲᱟᱹᱯᱫᱟ ᱵᱞᱚᱠ ᱨᱮ, ᱡᱚᱛᱚ ᱜᱮ ᱣᱟᱞ ᱨᱟᱭᱴᱤᱝ ᱫᱚᱞᱮ ᱪᱟᱹᱞᱩ ᱟᱠᱟᱫ ᱛᱟᱵᱚᱣᱟ᱾ ᱴᱷᱤᱠ᱾ ᱟᱨ ᱱᱚᱜᱼᱚᱭ ᱡᱮ JMM ᱠᱟᱛᱷᱟ, ᱟᱵᱚ ᱥᱤᱛᱟ ᱥᱚᱨᱮᱱᱮ ᱪᱟᱞᱟᱣ ᱟᱠᱟᱱ ᱛᱟᱵᱚᱱᱟ ᱦᱟᱱᱟ ᱞᱟᱭᱤᱱ ᱛᱮ, ᱴᱷᱤᱠ, ᱚᱱᱟ ᱞᱮᱠᱟ ᱠᱟᱛᱷᱟ ᱟᱞᱮ ᱢᱚᱭᱩᱨᱵᱷᱚᱸᱡᱽ ᱫᱚ ᱡᱟᱹᱥᱛᱤ ᱫᱚ ᱛᱟᱦᱮᱸ ᱠᱟᱱᱟ ᱥᱩᱫᱟᱢ ᱢᱟᱨᱰᱤ᱾ ᱱᱚᱣᱟ ᱠᱚ ᱢᱚᱭᱩᱨᱵᱷᱚᱸᱡᱽ ᱫᱚ ᱟᱹᱰᱤ ᱡᱟᱹᱥᱛᱤ ᱢᱟᱱᱮ ᱦᱤᱴ ᱞᱮᱫ ᱠᱚᱣᱟ, ᱜᱚᱨᱚᱢ ᱪᱟᱵᱟ ᱞᱮᱱᱟ ᱠᱚ, ᱠᱤᱪᱷᱩ ᱠᱚ ᱪᱟᱞᱟᱣ ᱞᱮᱱᱟ᱾ ᱚᱱᱟ ᱚᱱᱩᱥᱟᱨ ᱛᱮ ᱵᱷᱳᱴ ᱮ ᱧᱟᱢ ᱞᱮᱫᱼᱟᱭ ᱟᱹᱫᱤᱵᱟᱹᱥᱤ ᱠᱚᱣᱟᱜ᱾ ᱩᱱᱤ ᱪᱮᱫ ᱮ ᱢᱮᱛᱟ ᱠᱚᱣᱟᱭ, ᱟᱵᱚ ᱫᱚ ᱟᱜᱼᱥᱟᱨ ᱵᱚᱱ ᱮᱢᱟ᱾ ᱟᱨ ᱟᱜᱼᱥᱟᱨ ᱢᱟ ᱟᱹᱰᱤ ᱠᱚ ᱠᱩᱥᱤᱭᱟᱜ ᱛᱟᱢᱟ ᱥᱮᱸᱫᱽᱨᱟ ᱥᱤᱠᱟᱹᱨᱤᱭᱟᱹ ᱦᱚᱲ ᱦᱚᱸ᱾ ᱢᱮᱱᱟ ᱠᱚ, ᱡᱟᱦᱟᱸ ᱠᱟᱱ ᱜᱮ ᱫᱟᱲᱮ ᱵᱟᱝ ᱫᱟᱲᱮ, ᱩᱱᱤ ᱜᱮᱵᱚ ᱮᱢᱟᱭᱟ᱾ ᱮᱢ ᱮᱢ ᱛᱮᱜᱮ ᱩᱱᱤ ᱫᱚ ᱮᱠᱫᱚᱢ ᱱᱚᱣᱟ ᱡᱮ ᱯᱟᱨᱴᱤ ᱵᱟᱹᱜᱤ ᱠᱟᱛᱮ ᱵᱤᱡᱮᱰᱤ ᱥᱮᱱᱮ ᱫᱟᱹᱲ ᱠᱮᱜᱼᱟ᱾ ᱟᱨ ᱢᱮᱛᱟ ᱠᱚᱣᱟᱭ, "ᱡᱟᱹᱱᱩᱢ ᱦᱚᱸᱛᱟᱢ ᱡᱷᱟᱱᱴᱤ ᱟᱨ ᱫᱤᱠᱩ ᱦᱚᱸᱛᱟᱢ ᱯᱮᱲᱟ", ᱚᱱᱟ ᱠᱚ ᱞᱟᱹᱭ ᱞᱟᱹᱭ ᱛᱮᱜᱮ ᱵᱷᱳᱴ ᱫᱚ ᱢᱟᱱᱮ ᱵᱷᱟᱹᱜᱤ ᱠᱟᱞᱮᱠᱥᱚᱱ ᱞᱮᱜᱼᱟᱭ᱾ ᱮᱠᱫᱚᱢ ᱠᱟᱹᱢᱤ ᱫᱚ ᱥᱩᱥᱟᱹᱨ ᱨᱮᱭᱟᱜ ᱫᱚ ᱵᱟᱹᱱᱩᱜ ᱟᱠᱟᱫᱼᱟ᱾ ᱠᱤᱪᱷᱩ ᱡᱟᱹᱛᱤ ᱨᱮᱭᱟᱜ ᱦᱚᱸ ᱠᱟᱹᱢᱤ ᱵᱟᱹᱱᱩᱜ ᱟᱱᱟ, ᱠᱤ ᱥᱚᱢᱟᱡᱽ ᱨᱮᱭᱟᱜ ᱦᱚᱸ ᱠᱟᱹᱢᱤ ᱵᱟᱹᱱᱩᱜ ᱟᱱᱟ᱾ ᱪᱮᱫ ᱞᱮᱠᱟᱛᱮ ᱥᱩᱥᱟᱹᱨᱚᱜᱼᱟ ᱠᱚ, ᱢᱮᱱᱠᱷᱟᱱ ᱦᱟᱥᱟ ᱵᱚ ᱵᱟᱧᱪᱟᱣᱟ, ᱵᱷᱟᱥᱟ ᱵᱚ ᱵᱟᱧᱪᱟᱣᱟ, ᱡᱤᱛᱠᱟᱹᱨᱟᱵᱚᱱ, ᱥᱟᱨᱱᱟ ᱫᱷᱚᱨᱚᱢ ᱵᱚᱱ ᱥᱮᱞᱮᱫ ᱦᱚᱪᱚᱭᱟ, ᱚᱱᱟ ᱠᱚᱫᱚ ᱪᱟᱨᱪᱟ ᱫᱚ ᱵᱟᱹᱱᱩᱜ ᱟᱱᱟ᱾ ᱠᱤᱱᱛᱩ ᱵᱷᱳᱴ ᱪᱮᱫ ᱞᱮᱠᱟᱛᱮ ᱧᱟᱢ ᱠᱟᱛᱮ ᱱᱤᱡᱮ ᱜᱮᱠᱚ ᱚᱱᱟ ᱞᱟᱭᱤᱱ ᱠᱚ ᱫᱟᱹᱲᱟ᱾ ᱠᱤᱱᱛᱩ ᱱᱤᱛᱚᱜ ᱫᱚ ᱢᱚᱭᱩᱨᱵᱷᱚᱸᱡᱽ ᱫᱚ ᱥᱤᱛᱟ ᱥᱚᱨᱮᱱ ᱞᱮᱠᱟᱜᱮ ᱱᱚᱣᱟ ᱠᱚᱫᱚ ᱟᱹᱫᱤᱵᱟᱹᱥᱤ ᱫᱚ ᱚᱱᱠᱟᱱ ᱠᱮᱴᱮᱡ ᱥᱴᱨᱚᱝ ᱫᱚ ᱵᱟᱹᱱᱩᱜ ᱠᱚᱣᱟ᱾ ᱦᱟᱱᱟ ᱱᱟᱣᱟ ᱯᱟᱹᱴᱷᱩᱣᱟᱹ ᱠᱚ ᱠᱟᱹᱢᱤ ᱠᱟᱱ ᱜᱮᱭᱟ, ᱠᱤᱱᱛᱩ ᱥᱚᱢᱟᱡᱽ ᱞᱟᱹᱜᱤᱫ, ᱡᱟᱹᱛᱤ ᱞᱟᱹᱜᱤᱫ ᱫᱚ ᱵᱟᱠᱚ ᱠᱟᱹᱢᱤ ᱠᱟᱱ ᱛᱟᱵᱚᱱᱟ᱾ ᱚᱱᱮ ᱚᱱᱠᱟ ᱛᱮᱱᱟᱜ ᱠᱟᱛᱷᱟ᱾ ᱟᱨ ᱠᱟᱹᱢᱤ ᱠᱚᱫᱚᱞᱮ ᱪᱟᱹᱞᱩ ᱟᱠᱟᱫ ᱛᱟᱵᱚᱣᱟ, ᱠᱟᱛᱷᱟ ᱵᱟᱲᱟᱜ ᱠᱟᱱᱟᱞᱮ᱾ 24 ᱛᱟᱹᱨᱤᱠᱷ ᱯᱟᱦᱴᱟ ᱦᱟᱸᱜ ᱟᱞᱟᱜ ᱯᱨᱳᱜᱨᱟᱢ ᱪᱮᱫ ᱞᱮᱠᱟ ᱟᱠᱟᱱᱟ᱾ ᱦᱳᱭ ᱜᱚᱢᱠᱮ, ᱟᱫᱚ ᱟᱹᱰᱤ ᱜᱟᱱ ᱫᱚ ᱵᱟᱝ ᱞᱟᱹᱭ ᱠᱟᱛᱮ ᱱᱤᱱᱟᱹᱜ ᱜᱮᱞᱤᱧ ᱢᱩᱪᱟᱹᱫ ᱠᱮᱫᱟ᱾ ᱡᱚᱦᱟᱨ ᱜᱮ᱾ ᱦᱮᱸ, ᱟᱸᱡᱚᱢ? ᱦᱮᱸ, ᱟᱸᱡᱚᱢ ᱜᱮ᱾ ᱨᱚᱲ ᱟᱸᱡᱚᱢ ᱠᱟᱱᱟ ᱥᱮ? ᱟᱨ ᱨᱟᱠᱷᱮᱞ ᱪᱚᱸᱫᱽᱨᱚ ᱢᱩᱨᱢᱩ, ᱟᱹᱰᱤ ᱥᱟᱨᱦᱟᱣ, ᱟᱢᱟᱜ ᱨᱤᱯᱳᱨᱴ ᱵᱟᱰᱟᱭᱮᱱᱟ᱾ ᱟᱫᱚ ᱦᱟᱺᱰᱤ ᱵᱟᱞᱟ ᱠᱚᱫᱚ ᱞᱟᱹᱭ ᱟᱠᱚ ᱢᱟ ᱡᱮ ᱦᱟᱥᱟ, ᱵᱷᱟᱥᱟ, ᱡᱟᱹᱛᱤ, ᱫᱷᱚᱨᱚᱢ ᱟᱨ ᱨᱳᱡᱽᱜᱟᱨ, ᱱᱚᱣᱟ ᱢᱟᱨᱟᱝᱟ ᱪᱮ ᱦᱟᱺᱰᱤ ᱢᱟᱨᱟᱝᱟ? ᱦᱳᱭ, ᱱᱚᱠᱨᱤ ᱪᱟᱹᱠᱨᱤ ᱵᱚ ᱦᱟᱛᱟᱣᱟ ᱪᱮ ᱦᱟᱺᱰᱤ ᱜᱮᱵᱚ ᱦᱟᱛᱟᱣᱟ? ᱫᱷᱚᱨᱚᱢ ᱵᱚ ᱦᱟᱛᱟᱣᱟ ᱪᱮ ᱦᱟᱺᱰᱤ? ᱢᱟᱨᱟᱝ ᱵᱩᱨᱩ ᱵᱚ ᱵᱟᱧᱪᱟᱣᱟ ᱪᱮ ᱦᱟᱺᱰᱤ? ᱠᱟᱹᱣᱰᱤ ᱠᱷᱚᱡ ᱵᱚ ᱵᱟᱧᱪᱟᱜᱼᱟ ᱪᱮ ᱦᱟᱺᱰᱤ? ᱛᱚ ᱱᱚᱝᱠᱟ ᱠᱟᱛᱮ ᱢᱩᱨᱩᱠ ᱦᱚᱲ ᱫᱚ ᱢᱩᱨᱩᱠ ᱦᱚᱲ ᱞᱮᱠᱟᱜᱮ ᱵᱩᱡᱷᱟᱹᱣ ᱠᱚ ᱦᱩᱭᱩᱜᱼᱟ᱾ ᱴᱷᱤᱠ ᱜᱮᱭᱟ, ᱢᱟ ᱡᱚᱦᱟᱨ᱾ ᱦᱚᱸ, ᱥᱟᱨ ᱡᱚᱦᱟᱨ᱾ ᱟᱪᱪᱷᱟ, ᱛᱮᱦᱮᱧᱟᱜ ᱜᱟᱞᱢᱟᱨᱟᱣ ᱨᱮ ᱜᱚᱱᱮᱥ ᱪᱚᱸᱫᱽᱨᱚ ᱢᱩᱨᱢᱩ ᱟᱵᱚ ᱥᱟᱢᱟᱝ ᱨᱮ ᱱᱚᱣᱟᱭ ᱥᱟᱢᱟᱝ ᱠᱮᱜᱼᱟ ᱟᱹᱰᱤᱜᱟᱱ ᱦᱚᱲ ᱡᱩᱢ ᱢᱤᱴᱤᱝ ᱨᱮᱵᱚ ᱥᱮᱞᱮᱫ ᱠᱚᱜ ᱠᱟᱱᱟ, ᱟᱫᱚ ᱨᱚᱲ ᱜᱮ ᱵᱟᱵᱚ ᱨᱚᱲᱟ᱾ ᱪᱮᱫᱟᱜ ᱵᱟᱵᱚ ᱨᱚᱲᱮᱜᱼᱟ? ᱚᱱᱟᱨᱮ ᱥᱚᱦᱟᱱ ᱦᱮᱢᱵᱨᱚᱢ ᱟᱥᱟᱢ ᱫᱚᱭ ᱞᱟᱹᱭ ᱠᱮᱜᱼᱟ, ᱵᱟᱢ ᱠᱟᱹᱢᱤ ᱠᱟᱜ ᱠᱷᱟᱱ ᱪᱮᱫ ᱮᱢ ᱨᱚᱲᱟ? ᱚᱱᱟ ᱫᱚ ᱴᱷᱤᱠ ᱜᱮᱭᱟ, ᱡᱮᱛᱮ ᱦᱚᱲ ᱫᱚ ᱯᱨᱚᱛᱤᱫᱤᱱ ᱫᱚ ᱵᱟᱵᱚ ᱠᱟᱹᱢᱤ ᱫᱟᱲᱮᱭᱟᱜᱼᱟ᱾ ᱛᱚ ᱠᱟᱹᱢᱤ ᱞᱮᱠᱷᱟᱱᱮᱢ ᱡᱟᱹᱨᱩᱲ ᱨᱤᱯᱳᱨᱴ ᱮᱢ ᱞᱟᱹᱭᱟ᱾ ᱵᱟᱢ ᱠᱟᱹᱢᱤ ᱨᱮᱦᱚᱸ ᱦᱚᱲ ᱠᱚ ᱪᱮᱫ ᱠᱚ ᱵᱤᱪᱟᱹᱨᱮᱜᱼᱟ, ᱪᱮᱫ ᱠᱚᱠᱚ ᱜᱟᱞᱢᱟᱨᱟᱣ ᱠᱟᱱᱟ, ᱚᱱᱟ ᱢᱟ ᱟᱢᱮᱢ ᱵᱤᱪᱟᱹᱨ ᱫᱟᱲᱮᱭᱟᱜᱼᱟ᱾ ᱯᱮᱯᱟᱨ ᱯᱟᱲᱦᱟᱣ ᱠᱟᱛᱮ ᱡᱟᱦᱟᱱ ᱨᱤᱯᱳᱨᱴ ᱮᱢ ᱞᱟᱹᱭ ᱫᱟᱲᱮᱭᱟᱜᱼᱟ᱾ ᱵᱷᱳᱴ ᱨᱮᱭᱟᱜ ᱠᱟᱛᱷᱟ ᱠᱚ ᱱᱤᱛ ᱪᱮᱫ ᱪᱟᱞᱟᱜ ᱠᱟᱱᱟ, ᱵᱟᱠᱷᱟᱱ ᱱᱚᱜᱼᱚᱭ ᱡᱷᱟᱲᱠᱷᱚᱸᱰ ᱨᱮ ᱥᱤᱛᱟᱹ ᱥᱚᱨᱮᱱᱟᱜ ᱵᱚ ᱵᱤᱪᱟᱹᱨᱮᱜᱼᱟ, JMM ᱯᱚᱨᱤᱵᱟᱨ ᱨᱮ ᱱᱚᱜᱼᱚ ᱱᱚᱝᱠᱟ ᱨᱟᱹᱯᱩᱫᱚᱜ ᱠᱟᱱᱟ ᱤᱛᱭᱟᱫᱤ᱾ ᱛᱚ ᱟᱹᱰᱤᱜᱟᱱ ᱡᱤᱱᱤᱥ ᱫᱚ ᱵᱤᱪᱟᱹᱨ ᱟᱠᱟᱨ ᱛᱮᱵᱚ ᱫᱚᱦᱚ ᱫᱟᱲᱮᱭᱟᱜᱼᱟ᱾ ᱚᱱᱠᱟᱜᱮ ᱱᱚᱜᱼᱚᱭ ᱫᱤᱱ ᱵᱚ ᱪᱟᱨᱪᱟᱭᱮᱫᱼᱟ, ᱱᱤᱛ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱨᱮᱭᱟᱜ ᱪᱮᱫ ᱠᱚ ᱪᱟᱞᱟᱜ ᱠᱟᱱᱟ ᱟᱢᱟᱜ ᱦᱤᱥᱟᱹᱵ ᱛᱮ? ᱟᱫᱚ ᱵᱚᱦᱚᱜ ᱦᱚᱸ ᱛᱟᱢ ᱜᱚᱡ, ᱛᱤ ᱡᱟᱸᱜᱟ ᱦᱚᱸ ᱜᱚᱡ, ᱤᱱᱟᱹᱠᱷᱟᱱ ᱡᱩᱢ ᱨᱮᱦᱚᱸ ᱜᱚᱡ᱾ ᱱᱚᱜᱼᱚ ᱱᱚᱣᱟ ᱠᱟᱱᱟ ᱯᱨᱚᱵᱞᱮᱢ᱾ ᱤᱱᱟᱹ ᱛᱟᱭᱚᱢ ᱤᱝᱞᱤᱥ ᱪᱮ ᱦᱤᱱᱫᱤ ᱪᱮ ᱵᱟᱝᱞᱟ ᱩᱲᱤᱭᱟᱹ ᱛᱮ ᱨᱚᱲ ᱠᱷᱟᱱ ᱵᱷᱟᱥᱟ ᱨᱮᱭᱟᱜ ᱥᱚᱢᱚᱥᱭᱟ, ᱱᱚᱰᱮ ᱢᱟ ᱟᱵᱚᱣᱟᱜ ᱛᱮᱵᱚ ᱨᱚᱲᱮᱜᱼᱟ, ᱤᱱᱟᱹᱠᱷᱟᱱ ᱵᱷᱟᱥᱟ ᱦᱚᱸ ᱥᱚᱢᱚᱥᱭᱟ ᱵᱟᱝ ᱦᱳᱱᱟ ᱪᱟᱦᱤᱭᱮ᱾ ᱟᱨ ᱥᱟᱸᱜᱮ ᱦᱚᱲ ᱜᱮᱵᱚ ᱛᱷᱤᱨ ᱠᱚᱜ ᱠᱷᱟᱱ ᱱᱚᱝᱠᱟ ᱵᱩᱡᱷᱟᱹᱜᱼᱟ, ᱱᱚᱣᱟ ᱠᱮᱞᱟᱥ ᱨᱮᱫᱚ ᱯᱟᱲᱦᱟᱜ ᱜᱤᱫᱽᱨᱟᱹ ᱠᱚᱫᱚ ᱵᱟᱠᱚ ᱦᱤᱡᱩᱜ ᱠᱟᱱᱟ, ᱪᱮᱫ ᱥᱟᱱᱟᱢ ᱠᱚᱫᱚ ᱵᱟᱝ ᱠᱟᱱᱟ ᱠᱚ, ᱦᱮᱡ ᱠᱟᱛᱮ ᱠᱚ ᱡᱟᱹᱯᱤᱫ ᱠᱚᱜᱼᱟ᱾ ᱡᱮᱥᱮ ᱟᱹᱫᱤᱵᱟᱹᱥᱤ ᱫᱚ ᱟᱥᱮᱢᱵᱞᱤ ᱯᱟᱨᱞᱤᱭᱟᱢᱮᱱᱴ ᱨᱮ ᱥᱮᱱ ᱠᱟᱛᱮ ᱠᱚ ᱡᱟᱹᱯᱤᱫ ᱠᱟᱜᱼᱟ, ᱵᱟᱠᱚ ᱨᱚᱲᱟ᱾ ᱚᱸᱰᱮ ᱦᱚᱸ ᱵᱟᱵᱚ ᱨᱚᱲᱟ, ᱟᱨ ᱱᱚᱣᱟ ᱦᱚᱸ ᱟᱵᱚᱣᱟᱜ ᱯᱟᱨᱞᱤᱭᱟᱢᱮᱱᱴ, ᱥᱮᱸᱜᱮᱞ ᱯᱟᱨᱞᱤᱭᱟᱢᱮᱱᱴ, ᱱᱚᱰᱮ ᱦᱚᱸ ᱵᱟᱵᱚ ᱨᱚᱲᱟ᱾ ᱤᱱᱟᱹ ᱠᱷᱟᱱ ᱱᱚᱣᱟ ᱡᱩᱢ ᱨᱮ ᱱᱟᱣᱟ ᱦᱚᱲ ᱠᱚ ᱪᱮᱫ ᱠᱚ ᱪᱮᱫᱟ? ᱵᱟᱠᱷᱟᱱ ᱟᱵᱚ ᱠᱚ ᱪᱮᱫ ᱦᱚᱸ ᱵᱟᱵᱚ ᱨᱚᱲᱟ, ᱚᱠᱟ ᱦᱚᱸ ᱵᱟᱭ ᱴᱷᱤᱠᱟᱹᱜᱼᱟ᱾ ᱚᱱᱟ ᱠᱟᱱᱟ ᱥᱚᱢᱚᱥᱭᱟ᱾ ᱟᱫᱚ ᱛᱤ ᱡᱟᱸᱜᱟ ᱛᱮ ᱡᱟᱦᱟᱸᱢ ᱠᱟᱹᱢᱤ ᱠᱮᱜᱼᱟ, ᱚᱱᱟ ᱡᱟᱹᱨᱩᱲ ᱨᱤᱯᱳᱨᱴ ᱫᱚᱨᱠᱟᱨ᱾ ᱵᱚᱦᱚᱜ ᱛᱮᱦᱚᱸ ᱟᱹᱰᱤ ᱜᱟᱱ ᱡᱤᱱᱤᱥ ᱵᱤᱪᱟᱹᱨ ᱠᱟᱛᱮᱢ ᱨᱚᱲ ᱫᱟᱲᱮᱭᱟᱜᱼᱟ, ᱵᱟᱠᱷᱟᱱ ᱥᱟᱡᱮᱥᱚᱱ ᱠᱚᱢ ᱮᱢ ᱫᱟᱲᱮᱭᱟᱜᱼᱟ᱾ ᱛᱚ ᱛᱚ ᱢᱟ ᱚᱱᱟ ᱠᱚ ᱤᱫᱤ ᱠᱟᱛᱮ ᱡᱟᱹᱨᱩᱲ ᱪᱤᱱᱛᱟᱹᱭ ᱯᱮ᱾ ᱟᱨ ᱱᱤᱛ ᱟᱵᱚ ᱥᱟᱢᱟᱝ ᱨᱮᱫᱚ ᱡᱮᱛᱮ ᱠᱷᱚᱡ ᱢᱟᱨᱟᱝ ᱢᱟᱢᱞᱟ ᱫᱚ ᱠᱟᱱᱟ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱪᱮᱫᱟᱜ ᱪᱮ ᱟᱵᱚᱣᱟᱜ ᱮᱡᱮᱱᱰᱟ ᱨᱮᱭᱟᱜ ᱠᱟᱛᱷᱟ ᱟᱹᱛᱩ ᱨᱮ ᱵᱟᱹᱱᱩᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱨᱮ ᱵᱟᱹᱱᱩᱜᱼᱟ᱾ ᱮᱡᱮᱱᱰᱟ ᱨᱮᱭᱟᱜ ᱠᱟᱛᱷᱟ ᱥᱟᱢᱟᱡᱤᱠ ᱥᱚᱝᱜᱚᱴᱷᱚᱱ, ᱢᱟᱹᱡᱷᱤ ᱯᱟᱨᱜᱟᱱᱟ ᱢᱟᱦᱟᱞ, ᱟᱥᱮᱠᱟ, ᱚᱱᱚᱞᱤᱭᱟᱹ ᱥᱚᱝᱜᱚᱴᱷᱚᱱ ᱠᱚ ᱟᱨ ᱮᱢᱟᱱ ᱛᱮᱱ, ᱚᱸᱰᱮ ᱦᱚᱸ ᱵᱟᱹᱱᱩᱜᱼᱟ᱾ ᱨᱟᱡᱽᱱᱤᱛᱤᱠ ᱥᱚᱝᱜᱚᱴᱷᱚᱱ, ᱚᱸᱰᱮ ᱦᱚᱸ ᱵᱟᱹᱱᱩᱜᱼᱟ᱾ ᱮᱡᱮᱱᱰᱟ ᱢᱟᱱᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ, ᱚᱠᱟ ᱨᱮᱦᱚᱸ ᱮᱡᱮᱱᱰᱟ ᱵᱟᱹᱱᱩᱜᱼᱟ᱾ ᱚᱞ ᱯᱟᱲᱦᱟᱣ ᱦᱚᱲ ᱠᱚᱣᱟᱜ ᱵᱚᱦᱚᱜ ᱨᱮᱦᱚᱸ ᱵᱟᱹᱱᱩᱜᱼᱟ, ᱪᱟᱹᱠᱨᱤ ᱡᱤᱵᱤ ᱠᱚᱣᱟᱜ ᱵᱚᱦᱚᱜ ᱨᱮᱦᱚᱸ ᱵᱟᱹᱱᱩᱜ, ᱰᱟᱠᱛᱟᱨ, ᱤᱧᱡᱤᱱᱤᱭᱟᱨ, ᱚᱯᱷᱤᱥᱟᱨ ᱠᱚᱣᱟᱜ ᱵᱚᱦᱚᱜ ᱨᱮᱦᱚᱸ ᱵᱟᱹᱱᱩᱜ, ᱟᱵᱚᱨᱮᱱ ᱵᱚᱸᱜᱟ ᱵᱩᱨᱩ ᱠᱚᱣᱟᱜ ᱵᱚᱦᱚᱜ ᱨᱮᱦᱚᱸ ᱵᱟᱹᱱᱩᱜ᱾ ᱜᱚᱴᱟ ᱧᱩᱛ ᱜᱮᱭᱟ᱾ ᱛᱚ ᱱᱚᱣᱟ ᱠᱟᱛᱷᱟ ᱱᱤᱛ ᱟᱵᱚ ᱵᱚ ᱥᱟᱢᱟᱝ ᱠᱮᱜᱼᱟ, ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ, ᱡᱮ ᱮᱡᱮᱱᱰᱟ ᱢᱟᱲᱟᱝ ᱵᱚ ᱛᱤᱸᱜᱩ ᱠᱮᱴᱮᱡᱟ, ᱠᱷᱩᱱᱴᱤ ᱞᱮᱠᱟ ᱡᱷᱟᱸᱰᱟ ᱵᱚ ᱵᱤᱫᱟ᱾ ᱠᱟᱨᱚᱱ ᱟᱵᱚᱣᱟᱜ ᱥᱚᱢᱟᱡᱽ ᱨᱮᱫᱚ ᱮᱴᱟᱜ ᱜᱩᱡᱩᱜ ᱮᱡᱮᱱᱰᱟ ᱫᱚ ᱪᱟᱞᱟᱜ ᱠᱟᱱᱟ᱾ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ, ᱦᱤᱥᱟᱹ ᱥᱩᱭᱟᱹ, ᱢᱟᱦᱤᱞᱟ ᱵᱤᱨᱳᱫᱷᱤ ᱢᱟᱱᱥᱤᱠᱛᱟ, ᱟᱯᱱᱟ ᱟᱯᱱᱤ ᱞᱟᱡ ᱟᱨ ᱯᱚᱨᱤᱵᱟᱨ ᱜᱮᱵᱚᱱ ᱧᱮᱞᱟ᱾ ᱟᱨ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱞᱟᱹᱜᱤᱫ ᱛᱮᱫᱚ ᱵᱟᱵᱚ ᱵᱤᱪᱟᱹᱨᱟ᱾ ᱟᱨ ᱰᱨᱟᱢᱟ ᱠᱚ, ᱯᱟᱛᱟ ᱠᱚ, ᱵᱚᱞ ᱮᱱᱮᱡ, ᱚᱱᱮ ᱚᱱᱟ ᱮᱡᱮᱱᱰᱟ ᱜᱮ ᱟᱵᱚᱣᱟᱜ ᱥᱚᱢᱟᱡᱽ ᱫᱚ ᱯᱩᱨᱟᱹᱭ ᱜᱟᱵᱟᱣ ᱟᱠᱟᱫ᱾ ᱛᱚ ᱚᱱᱟ ᱫᱚ ᱜᱩᱡᱩᱜ ᱮᱡᱮᱱᱰᱟ ᱠᱟᱱᱟ, ᱵᱟᱧᱪᱟᱜ ᱮᱡᱮᱱᱰᱟ ᱫᱚ ᱵᱟᱝ ᱠᱟᱱᱟ᱾ ᱛᱚ ᱟᱵᱚ ᱵᱟᱧᱪᱟᱜ ᱮᱡᱮᱱᱰᱟ ᱱᱤᱛ ᱵᱚ ᱥᱟᱢᱟᱝ ᱟᱠᱟᱫ᱾ ᱱᱚᱣᱟ ᱮᱡᱮᱱᱰᱟ ᱦᱚᱲ ᱠᱚ ᱵᱩᱡᱷᱟᱹᱣ ᱞᱮᱠᱷᱟᱱ ᱪᱮ ᱱᱚᱣᱟ ᱛᱮ ᱵᱟᱧᱪᱟᱣᱟ, ᱦᱟᱱᱟ ᱠᱚᱛᱮ ᱫᱚ ᱜᱚᱜᱚᱡᱼᱟ᱾ ᱡᱮᱛᱮ ᱠᱚ ᱯᱚᱥᱲᱟᱭᱮᱫ ᱠᱚᱣᱟ, ᱵᱟᱝᱜᱟᱞᱤ, ᱵᱤᱦᱟᱨᱤ, ᱩᱲᱤᱭᱟ᱾ ᱛᱚ ᱚᱱᱟ ᱡᱤᱱᱤᱥ ᱱᱤᱛ ᱟᱵᱚ ᱵᱚ ᱵᱮᱨᱮᱫ ᱟᱠᱟᱜᱼᱟ᱾ ᱟᱨ ᱟᱹᱰᱤ ᱴᱷᱮᱱ ᱫᱚ ᱱᱚᱣᱟ ᱮᱡᱮᱱᱰᱟᱭ ᱥᱟᱵ ᱮᱜᱼᱟ᱾ ᱡᱮᱥᱮ ᱛᱮᱦᱮᱧ ᱥᱮᱛᱟᱜ ᱩᱲᱤᱥᱥᱟ ᱨᱮᱭᱟᱜ ᱠᱟᱛᱷᱟᱧ ᱞᱟᱹᱭ ᱠᱮᱜᱼᱟ, ᱛᱮᱦᱮᱧᱟᱜ ᱠᱷᱚᱵᱚᱨ ᱠᱟᱜᱚᱡᱽ, ᱩᱰᱤᱥᱟ ᱨᱮᱭᱟᱜ ᱡᱮᱛᱮ ᱠᱷᱚᱱ ᱢᱟᱨᱟᱝ ᱩᱰᱤᱭᱟᱹ ᱠᱷᱚᱵᱚᱨ ᱠᱟᱜᱚᱡᱽ ᱫᱟ ᱥᱚᱢᱟᱡᱽ, ᱚᱸᱰᱮ ᱮᱠᱫᱚᱢ ᱦᱮᱰᱞᱟᱭᱤᱱ ᱮ ᱚᱞ ᱠᱮᱜᱼᱟ ᱡᱮ ᱵᱤᱱᱟᱹ ᱦᱟᱺᱰᱤ ᱯᱟᱹᱨᱣᱟᱹ ᱛᱮ ᱟᱹᱫᱤᱵᱟᱹᱥᱤ ᱵᱟᱯᱞᱟ ᱥᱚᱢᱯᱚᱱ ᱦᱩᱭᱮᱱᱟ ᱥᱮᱸᱜᱮᱞ ᱚᱵᱷᱤᱭᱟᱱ ᱠᱚᱣᱟᱜ ᱢᱟᱨᱯᱷᱚᱛ᱾ ᱟᱨ ᱚᱸᱰᱮ ᱯᱷᱳᱴᱳ ᱦᱚᱸᱭ ᱮᱢ ᱟᱠᱟᱫᱼᱟ, ᱟᱵᱚᱭᱤᱡ ᱱᱮᱛᱟ ᱱᱟᱨᱟᱭᱚᱱ ᱢᱩᱨᱢᱩ ᱵᱟᱯᱞᱟ ᱥᱟᱨᱴᱤᱯᱷᱤᱠᱮᱴ ᱦᱚᱸ ᱠᱚᱲᱟ ᱠᱩᱲᱤ ᱮᱢᱟ ᱠᱤᱱ ᱠᱟᱱᱟᱭ᱾ ᱛᱚ ᱱᱚᱜᱼᱚᱭ ᱡᱮ ᱱᱤᱭᱩᱡᱽ ᱪᱷᱟᱯᱟᱭᱮᱱᱟ, ᱵᱟᱯᱞᱟ ᱦᱩᱭᱮᱱᱟ ᱵᱤᱱᱟᱹ ᱦᱟᱺᱰᱤ ᱯᱟᱹᱨᱣᱟᱹ ᱛᱮ, ᱟᱨ ᱥᱮᱸᱜᱮᱞ ᱵᱟᱞᱟ ᱱᱚᱣᱟ ᱠᱚ ᱠᱚᱨᱟᱣ ᱠᱮᱜᱼᱟ, ᱟᱨ ᱵᱟᱯᱞᱟ ᱥᱟᱨᱴᱤᱯᱷᱤᱠᱮᱴ ᱦᱚᱸᱠᱚ ᱮᱢᱟᱫ ᱠᱚᱣᱟ᱾ ᱞᱮᱠᱤᱱ ᱚᱱᱠᱟ ᱜᱮ ᱢᱤᱫᱴᱟᱝ ᱟᱹᱰᱤ ᱠᱷᱟᱛᱟᱨᱱᱟᱠ ᱱᱤᱭᱩᱡᱽ ᱵᱟᱨ ᱯᱮ ᱫᱤᱱ ᱢᱟᱲᱟᱝ ᱪᱷᱟᱯᱟᱭᱮᱱᱟ᱾ ᱛᱮᱦᱮᱧ ᱵᱷᱩᱵᱽᱱᱮᱥᱚᱨ ᱠᱷᱚᱱ ᱦᱤᱱᱫᱤ ᱯᱮᱯᱟᱨ ᱫᱟᱭᱱᱤᱠ ᱡᱟᱜᱽᱨᱚᱱ ᱨᱮ ᱪᱷᱟᱯᱟᱭᱮᱱᱟ ᱡᱮ ᱢᱚᱭᱩᱨᱵᱷᱚᱸᱡᱽ ᱡᱤᱞᱟᱹ ᱨᱮᱭᱟᱜ ᱥᱟᱢᱟᱠᱷᱩᱱᱴᱟᱹ ᱵᱞᱚᱠ ᱨᱮᱭᱟᱜ ᱢᱤᱫᱴᱟᱝ ᱟᱹᱛᱩ ᱨᱮ ᱯᱮ ᱫᱤᱱ ᱜᱟᱱ ᱢᱤᱫᱴᱟᱝ ᱢᱚᱦᱤᱞᱟ ᱵᱟᱠᱚ ᱛᱚᱯᱟ ᱠᱮᱫᱮᱭᱟ᱾ ᱪᱮᱫᱟᱜ? ᱡᱮ ᱟᱹᱛᱩ ᱨᱮᱱ ᱦᱚᱲ ᱠᱚ ᱠᱷᱚᱡᱽ ᱠᱟᱱ ᱛᱟᱦᱮᱸᱫ 10 ᱠᱤᱞᱳ ᱠᱷᱟᱹᱥᱤ ᱡᱤᱞ᱾ ᱟᱫᱚ ᱱᱚᱜᱼᱚ ᱱᱚᱣᱟ ᱠᱟᱱᱟ ᱟᱵᱚᱣᱟᱜ ᱥᱚᱢᱟᱡᱽ᱾ ᱡᱚᱢ ᱡᱩᱢᱲᱤ ᱵᱚ ᱪᱮᱫ ᱟᱠᱟᱫᱼᱟ, ᱢᱟᱱᱮ ᱦᱚᱲᱟᱜ ᱢᱤᱫᱴᱟᱝ ᱢᱟᱱᱚᱵᱛᱟ ᱨᱮᱭᱟᱜ ᱦᱚᱸ ᱪᱤᱱᱛᱟᱹ ᱵᱟᱹᱱᱩᱜᱼᱟ᱾ ᱟᱞᱮ ᱫᱚ ᱡᱚᱢ ᱢᱟᱲᱟᱝ, ᱮᱱ ᱱᱟᱝ ᱞᱮ ᱛᱚᱯᱟᱭᱟ᱾ ᱛᱟᱭᱚᱢ ᱯᱩᱞᱤᱥ ᱠᱚ ᱥᱮᱱ ᱮᱱᱟ ᱟᱨ ᱛᱚᱯᱟ ᱦᱩᱭ ᱟᱠᱟᱱᱟ᱾ ᱞᱮᱠᱤᱱ ᱚᱱᱠᱟᱱ ᱧᱩᱛ ᱨᱮᱦᱚᱸ ᱟᱵᱚ ᱱᱤᱛ ᱟᱹᱰᱤᱜᱟᱱ ᱟᱹᱛᱩ ᱨᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱠᱚᱵᱚ, ᱢᱟᱱᱮ ᱵᱚ ᱨᱚᱠᱟᱣ ᱨᱮᱭᱟᱜ ᱪᱮᱥᱴᱟᱭᱟ ᱟᱵᱚ ᱛᱷᱟᱱᱟ ᱯᱩᱞᱤᱥᱟᱜ ᱜᱚᱲᱚ ᱛᱮ, ᱚᱱᱟ ᱦᱩᱭᱩᱜ ᱠᱟᱱᱟ᱾ ᱦᱟᱺᱰᱤ ᱯᱟᱹᱨᱣᱟᱹ ᱡᱟᱭᱜᱟ ᱨᱮ ᱵᱮᱨᱮᱞ ᱫᱟᱜ ᱛᱮ ᱦᱩᱭᱩᱜ ᱠᱟᱱᱟ᱾ ᱛᱚ ᱮᱡᱮᱱᱰᱟ ᱟᱵᱚ ᱱᱤᱛ ᱫᱚ ᱥᱟᱢᱟᱝ ᱨᱮᱭᱟᱜ ᱠᱟᱹᱢᱤ ᱨᱮ ᱢᱮᱱᱟᱜ ᱠᱚᱣᱟ᱾ ᱟᱨ ᱱᱚᱣᱟ ᱵᱟᱵᱚ ᱥᱟᱢᱟᱝ ᱟᱠᱟᱫ ᱵᱷᱳᱨ ᱦᱚᱲᱟᱜ ᱵᱚᱦᱚᱜ ᱵᱟᱭ ᱵᱚᱫᱚᱞᱚᱜᱼᱟ᱾ ᱦᱚᱲ ᱫᱚᱭ ᱜᱩᱡᱩᱜ ᱠᱟᱱ ᱨᱮᱦᱚᱸ ᱵᱟᱭ ᱵᱩᱡᱷᱟᱹᱣᱮᱫᱼᱟ᱾ ᱞᱮᱠᱤᱱ ᱮᱡᱮᱱᱰᱟᱭ ᱵᱩᱡᱷᱟᱹᱣ ᱞᱮᱠᱷᱟᱱ ᱟᱡ ᱞᱟᱹᱜᱤᱫ ᱵᱩᱡᱷᱟᱹᱣ ᱦᱩᱭ ᱟᱭᱟ᱾ ᱡᱮᱛᱮ ᱯᱚᱨᱤᱵᱟᱨ ᱨᱮᱜᱮ ᱜᱤᱫᱽᱨᱟᱹ ᱵᱚ ᱚᱞ ᱯᱟᱲᱦᱟᱣᱮᱫ ᱠᱚᱣᱟ, ᱱᱚᱠᱨᱤ ᱜᱮ ᱵᱟᱠᱚ ᱧᱟᱢᱟ, ᱤᱱᱟᱹ ᱠᱷᱟᱱ ᱵᱮᱠᱟᱨᱚᱜᱼᱟ ᱠᱚ᱾ ᱚᱱᱟ ᱠᱟᱛᱷᱟ ᱠᱚ ᱵᱩᱡᱷᱟᱹᱣ ᱢᱟ ᱨᱳᱡᱽᱜᱟᱨ ᱨᱮᱭᱟᱜ ᱵᱤᱥᱚᱭ ᱛᱮ᱾ ᱫᱷᱚᱨᱚᱢ ᱨᱮᱭᱟᱜ ᱵᱤᱥᱚᱭ ᱛᱮ ᱟᱵᱚᱨᱮᱱ ᱦᱚᱲ ᱠᱚ ᱦᱤᱱᱫᱩ, ᱢᱩᱥᱚᱞᱢᱟᱱ, ᱠᱷᱨᱤᱥᱴᱟᱱᱚᱜ ᱠᱟᱱᱟ, ᱡᱮᱛᱮ ᱵᱚ ᱫᱷᱚᱨᱚᱢ ᱵᱚ ᱵᱚᱫᱚᱞ ᱞᱮᱠᱷᱟᱱ ᱪᱮᱫ ᱦᱟᱞᱚᱛ ᱦᱩᱭᱩᱜᱼᱟ? ᱡᱮᱛᱮᱭᱟᱜ ᱠᱚ ᱵᱩᱡᱷᱟᱹᱣᱟ, ᱵᱩᱡᱷᱟᱹᱣ ᱞᱟᱹᱠᱛᱤᱜ ᱠᱟᱱᱟ᱾ ᱛᱚ ᱚᱱᱟ ᱞᱟᱹᱜᱤᱫ ᱟᱵᱚ ᱱᱤᱛ ᱣᱟᱞ ᱨᱟᱭᱴᱤᱝ ᱟᱨ ᱚᱱᱟ ᱥᱟᱞᱟᱜ ᱛᱮ ᱯᱨᱚᱥᱱᱚ ᱩᱛᱛᱚᱨ ᱨᱮᱭᱟᱜ ᱠᱟᱜᱚᱡᱽ, ᱦᱩᱰᱤᱧ ᱠᱟᱜᱚᱡᱽ ᱜᱚᱴᱟ ᱵᱚ ᱦᱟᱹᱴᱤᱧᱟ, ᱞᱟᱠᱷ ᱞᱟᱠᱷ᱾ ᱡᱮᱢᱚᱱ ᱱᱚᱣᱟ ᱵᱚᱦᱚᱜ ᱡᱟᱦᱟᱸ ᱜᱚᱡ ᱟᱠᱟᱱᱟ, ᱮᱠᱫᱚᱢ ᱥᱚᱵᱚᱜ ᱠᱟᱛᱮ, ᱠᱩᱴᱟᱹᱢ ᱠᱟᱛᱮ ᱚᱱᱟ ᱵᱚ ᱵᱮᱨᱮᱫᱟ᱾ ᱦᱩᱭᱩᱜᱼᱟ, ᱤᱧ ᱞᱟᱹᱭ ᱟᱯᱮ ᱠᱟᱱᱟ, ᱮᱠᱫᱚᱢ ᱦᱩᱭᱩᱜᱼᱟ᱾ ᱟᱨ ᱱᱚᱣᱟ ᱠᱟᱛᱷᱟ ᱦᱚᱲ ᱠᱚ ᱵᱩᱡᱷᱟᱹᱣ ᱞᱮᱠᱷᱟᱱ ᱟᱹᱛᱩ ᱟᱹᱛᱩ ᱨᱮ, ᱟᱵᱚ ᱢᱟ ᱜᱩᱡᱩᱜ ᱵᱚ ᱥᱟᱯᱲᱟᱣ ᱟᱠᱟᱱᱟ᱾ ᱟᱵᱚ ᱜᱚᱜᱚᱡ ᱠᱚᱜᱮ ᱥᱟᱢᱟᱡᱤᱠ ᱨᱟᱡᱽᱱᱤᱛᱤᱠ ᱱᱮᱛᱟ ᱟᱨ ᱥᱚᱝᱜᱚᱴᱷᱚᱱ ᱠᱚ ᱠᱟᱹᱢᱤ ᱠᱟᱱᱟ᱾ ᱫᱮᱞᱟ ᱵᱚᱱ, ᱪᱮᱫᱟᱜ ᱵᱚ ᱜᱚᱡ ᱜᱤᱰᱤᱜᱼᱟ? ᱟᱵᱚᱣᱟᱜ ᱫᱚᱥ ᱵᱟᱹᱱᱩᱜᱼᱟ᱾ ᱢᱟᱹᱡᱷᱤᱭᱟᱜ ᱫᱚᱥ ᱢᱮᱱᱟᱜ ᱠᱷᱟᱱ ᱢᱟᱹᱡᱷᱤ ᱵᱚ ᱵᱩᱡᱷᱟᱹᱣᱮᱭᱟ, ᱵᱟᱠᱷᱟᱱ ᱵᱚ ᱵᱚᱫᱚᱞᱮᱭᱟ᱾ ᱮᱠᱫᱚᱢ ᱱᱚᱣᱟ ᱦᱩᱭᱩᱜᱼᱟ᱾ ᱤᱱᱟᱹ ᱠᱷᱟᱱ ᱦᱚᱲ ᱡᱩᱢᱤᱫᱚᱜ ᱞᱟᱹᱜᱤᱫ ᱠᱚ ᱠᱳᱥᱤᱥᱟ᱾ ᱠᱟᱨᱚᱱ ᱱᱚᱣᱟ ᱠᱚ ᱵᱟᱧᱪᱟᱣ ᱞᱟᱹᱜᱤᱫ ᱢᱟᱨᱟᱝ ᱡᱩᱢᱤᱫ, ᱢᱟᱨᱟᱝ ᱫᱟᱲᱮ ᱞᱟᱹᱠᱛᱤᱜᱼᱟ᱾ ᱢᱟᱨᱟᱝ ᱫᱟᱨᱮ ᱨᱮᱭᱟᱜ ᱡᱚ ᱫᱚ ᱥᱟᱸᱜᱮ ᱦᱚᱲ ᱛᱮᱢ ᱨᱩᱠᱩ ᱞᱮ ᱮᱱᱟ᱾ ᱟᱨ ᱡᱚᱠᱷᱚᱱ ᱢᱟᱨᱟᱝ ᱡᱩᱢᱤᱫ ᱠᱟᱛᱷᱟ ᱨᱟᱠᱟᱵᱼᱟ, ᱤᱱᱟᱹ ᱠᱷᱟᱱ ᱵᱩᱞ ᱢᱟᱛᱟᱞ, ᱦᱟᱺᱰᱤ ᱯᱟᱹᱨᱣᱟᱹ ᱪᱟᱵᱟ ᱨᱮᱭᱟᱜ ᱠᱟᱛᱷᱟ ᱚᱴᱳᱢᱮᱴᱤᱠ ᱨᱟᱠᱟᱵᱼᱟ᱾ ᱢᱟᱨᱮ ᱦᱟᱲᱟᱢ ᱠᱚ, ᱵᱩᱰᱷᱤ ᱠᱚ ᱚᱱᱟ ᱵᱟᱠᱚ ᱠᱩᱥᱤᱭᱟᱜᱼᱟ, ᱞᱮᱠᱤᱱ ᱱᱤᱛ ᱨᱮᱱ ᱥᱴᱩᱰᱮᱱᱴ ᱱᱚᱣᱟ ᱠᱚ ᱵᱩᱡᱷᱟᱹᱣ ᱴᱷᱤᱠ ᱟᱠᱟᱫ ᱠᱷᱟᱱ, ᱦᱟᱲᱟᱢ ᱵᱩᱰᱷᱤ ᱠᱚᱠᱚ ᱫᱟᱞ ᱠᱚᱧ ᱞᱟᱹᱭ ᱟᱯᱮ ᱠᱟᱱᱟ᱾ ᱠᱟᱨᱚᱱ ᱱᱩᱠᱩ ᱠᱟᱨᱚᱱ ᱛᱮ ᱱᱩᱠᱩᱣᱟᱜ ᱱᱚᱠᱨᱤ ᱪᱟᱹᱠᱨᱤ ᱨᱮᱡᱚᱜ ᱠᱟᱱᱟ, ᱫᱷᱚᱨᱚᱢ ᱨᱮᱡᱚᱜ ᱞᱟᱹᱜᱤᱫ, ᱵᱷᱟᱥᱟ ᱨᱮᱡᱚᱜ ᱞᱟᱹᱜᱤᱫ, ᱠᱩᱬᱯᱤ ᱠᱚ ᱱᱩᱠᱩᱣᱟᱜ ST certificate ᱠᱚ ᱨᱮᱡ ᱵᱚᱱ ᱞᱟᱹᱜᱤᱫ᱾ ᱱᱚᱣᱟ ᱠᱟᱛᱷᱟ ᱫᱚ ᱱᱩᱠᱩ ᱵᱩᱞ ᱢᱟᱛᱟᱞ ᱢᱩᱨᱩᱠ ᱛᱷᱚᱲᱤ ᱠᱚ ᱵᱩᱡᱷᱟᱹᱣᱟ᱾ ᱟᱫᱚ ᱟᱵᱚ ᱱᱤᱛ ᱱᱚᱣᱟ ᱮᱡᱮᱱᱰᱟ ᱯᱟᱥᱱᱟᱣ ᱨᱮ ᱯᱩᱨᱟᱹ ᱡᱳᱨ ᱠᱚ ᱞᱟᱜᱟᱣᱟ᱾ ᱟᱯᱮ ᱯᱮ ᱠᱟᱹᱢᱤ ᱠᱟᱱ ᱜᱮᱭᱟ, ᱞᱮᱠᱤᱱ ᱰᱷᱮᱨ ᱵᱚ ᱠᱟᱹᱢᱤ ᱫᱟᱲᱮᱭᱟᱜᱼᱟ᱾ ᱩᱱᱟᱹᱜ ᱰᱷᱮᱨ ᱵᱟᱯᱮ ᱠᱟᱹᱢᱤ ᱠᱟᱱᱟ᱾ ᱢᱟ, ᱰᱷᱮᱨ ᱵᱚ ᱠᱟᱹᱢᱤᱭᱟ, ᱥᱤᱧ ᱧᱤᱫᱟᱹ ᱵᱚ ᱠᱟᱹᱢᱤᱭᱟ, ᱞᱟᱜᱮ ᱡᱤᱛᱠᱟᱹᱨᱚᱜ ᱞᱟᱹᱜᱤᱫ, ᱞᱟᱜᱮ ᱡᱩᱢᱤᱫᱚᱜ ᱞᱟᱹᱜᱤᱫ, ᱞᱟᱜᱮ ᱵᱟᱧᱪᱟᱜ ᱞᱟᱹᱜᱤᱫ᱾ ᱡᱚᱦᱟᱨ᱾ ᱟᱹᱰᱤ ᱟᱹᱰᱤ ᱥᱟᱨᱦᱟᱣ ᱟᱵᱚ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱟᱵᱚ ᱛᱟᱞᱟᱨᱮ ᱟᱹᱰᱤ ᱵᱮᱥ ᱵᱤᱪᱟᱹᱨᱮ ᱮᱢᱟᱜ ᱵᱚᱱᱟ᱾ ᱯᱨᱚᱛᱤᱫᱤᱱ ᱦᱤᱞᱳᱜ ᱟᱵᱚ ᱪᱮᱫ ᱞᱮᱠᱟᱨᱮ ᱟᱵᱚᱣᱟᱜ ᱚᱠᱥᱤᱡᱮᱱ ᱵᱚ ᱵᱟᱲᱦᱟᱣ ᱫᱟᱲᱮᱭᱟᱜᱼᱟ, ᱱᱚᱣᱟ ᱠᱟᱹᱢᱤ ᱨᱮᱭᱟᱜ ᱢᱚᱱᱮ ᱡᱤᱣᱤ ᱟᱨᱚ ᱠᱮᱴᱮᱡᱚᱜ ᱛᱟᱵᱚᱱᱟ᱾ ᱚᱱᱟ ᱞᱟᱹᱜᱤᱫ ᱛᱮ ᱫᱤᱱᱟᱹᱢ ᱦᱤᱞᱳᱜ ᱟᱵᱚ ᱥᱟᱡᱮᱥᱚᱱ ᱮ ᱮᱢ ᱤᱫᱤᱭᱟᱵᱚᱱ ᱠᱟᱱᱟ, ᱵᱤᱪᱟᱹᱨ ᱮ ᱮᱢ ᱤᱫᱤᱭᱟᱵᱚᱱ ᱠᱟᱱᱟ᱾ ᱟᱨ ᱪᱚᱞᱚ ᱟᱵᱚ ᱱᱚᱣᱟ ᱫᱟᱲᱮ ᱛᱮᱜᱮ ᱟᱵᱚ ᱟᱵᱚᱣᱟᱜ ᱮᱞᱟᱠᱟ ᱨᱮ ᱠᱟᱹᱴᱤᱡ ᱠᱟᱹᱴᱤᱡ ᱦᱚᱸ ᱠᱟᱹᱢᱤ ᱵᱚ ᱞᱟᱦᱟ ᱤᱫᱤ ᱜᱮᱭᱟ᱾ ᱢᱟ ᱚᱱᱠᱟ ᱜᱮ ᱟᱨᱚ ᱵᱟᱹᱠᱤ ᱠᱚ ᱠᱟᱛᱷᱟ ᱠᱚ, ᱵᱤᱪᱟᱹᱨ ᱠᱚ, ᱨᱤᱯᱳᱨᱴ ᱠᱚ ᱞᱟᱹᱭ ᱛᱟᱵᱚᱱ ᱯᱮ᱾ ᱟᱨ ᱡᱟᱦᱟᱸ ᱥᱟᱵᱡᱮᱠᱴ ᱵᱚ ᱥᱟᱢᱟᱝ ᱠᱟᱜᱼᱟ, ᱚᱱᱟ ᱪᱮᱛᱟᱱ ᱨᱮᱦᱚᱸ ᱟᱯᱮ ᱠᱟᱛᱷᱟ ᱠᱚ ᱫᱚᱦᱚᱭ ᱛᱟᱵᱚᱱ ᱯᱮ᱾ ᱟᱪᱪᱷᱟ, ᱵᱳᱭᱫᱚᱱᱟᱛᱷ ᱢᱟᱱᱰᱤ ᱚᱱᱫᱟ, ᱢᱟᱥᱮ ᱚᱸᱰᱮᱱᱟᱜ ᱚᱱᱟ ᱮᱨᱤᱭᱟ ᱨᱮᱭᱟᱜ ᱨᱤᱯᱳᱨᱴ ᱠᱚ ᱞᱟᱹᱭ ᱛᱟᱵᱚᱱ ᱢᱮ᱾ ᱜᱚᱝᱠᱮ, ᱤᱧ ᱫᱚ ᱠᱟᱹᱴᱤᱡ ᱯᱚᱨᱮᱧ ᱞᱟᱹᱭ ᱫᱟᱲᱮᱭᱟᱜ ᱠᱷᱟᱱ᱾ ᱴᱷᱤᱠ ᱜᱮᱭᱟ᱾ ᱟᱪᱪᱷᱟ, ᱥᱤᱵᱞᱟᱞ ᱴᱩᱰᱩ᱾ ᱡᱩᱫᱤᱢ ᱟᱸᱡᱚᱢ ᱧᱟᱢᱮᱫ ᱠᱷᱟᱱ᱾ ᱫᱮᱵᱤᱞᱟᱞ ᱴᱩᱰᱩ, ᱡᱩᱫᱤᱢ ᱟᱸᱡᱚᱢ ᱧᱟᱢ ᱠᱷᱟᱱ, ᱟᱢ ᱛᱷᱚᱲᱟ ᱟᱢ ᱥᱮᱫ ᱜᱟᱞᱢᱟᱨᱟᱣ ᱛᱟᱦᱮᱸ ᱠᱟᱱᱟ, ᱠᱤᱝᱵᱟ ᱵᱟᱸᱠᱩᱲᱟ ᱨᱮᱱ ᱡᱟᱦᱟᱸᱭ ᱜᱮ ᱦᱮᱱᱟᱜ ᱯᱮᱭᱟ, ᱡᱩᱜᱚᱞ ᱪᱚᱱᱫᱨᱚ ᱥᱚᱨᱮᱱ, ᱱᱩᱭ ᱥᱤᱢᱞᱟᱯᱟᱞ ᱠᱷᱚᱱᱟᱜ ᱤᱧᱮ ᱯᱷᱳᱱ ᱟᱹᱫᱤᱧ ᱛᱟᱦᱮᱱᱟ᱾ ᱱᱩᱭᱟᱜ ᱠᱟᱛᱷᱟ ᱫᱚ ᱱᱤᱭᱟᱹ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱣᱟᱜ ᱡᱟᱦᱟᱸ ᱠᱟᱹᱢᱤ ᱪᱟᱞᱟᱜ ᱠᱟᱱ ᱛᱟᱭᱟ, ᱤᱧ ᱱᱩᱭᱟᱜ ᱤᱧ ᱠᱩᱥᱤᱭᱟᱜ ᱠᱟᱱ ᱛᱟᱭᱟ, ᱟᱹᱰᱤ ᱵᱮᱥᱮ ᱠᱟᱹᱢᱤ ᱠᱟᱱᱟ᱾ ᱟᱨ ᱱᱤᱛᱟᱜ ᱥᱚᱢᱚᱭ ᱨᱮ ᱡᱟᱦᱟᱸ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱟᱹᱰᱤ ᱵᱮᱥ ᱠᱟᱛᱷᱟᱭ ᱨᱚᱲ ᱠᱟᱱᱟ᱾ ᱟᱨ ᱱᱚᱣᱟ ᱨᱮᱭᱟᱜ ᱮᱨᱤᱭᱟ ᱨᱮ, ᱢᱟᱱᱮ ᱥᱤᱢᱞᱟᱯᱟᱞ ᱮᱨᱤᱭᱟ ᱨᱮ ᱟᱡ ᱮ ᱞᱟᱹᱭ ᱠᱟᱱᱟ ᱡᱮ ᱱᱩᱠᱩ ᱢᱟᱹᱡᱷᱤ ᱯᱟᱨᱜᱟᱱᱟ ᱢᱚᱦᱚᱞ, ᱱᱩᱠᱩ ᱫᱚ ᱟᱵᱚᱣᱟᱜ ᱥᱚᱢᱟᱡᱽ ᱞᱟᱹᱜᱤᱫ ᱫᱚ ᱵᱟᱠᱚ ᱠᱟᱹᱢᱤᱭᱟ᱾ ᱟᱨ ᱱᱩᱠᱩ ᱫᱚ ᱢᱩᱨᱩᱠ ᱢᱟᱛᱟᱞ ᱦᱚᱲ ᱠᱟᱱᱟ ᱠᱚ, ᱟᱠᱚᱣᱟᱜ ᱵᱮᱠᱛᱤ ᱥᱟᱨᱛᱷᱚ ᱜᱮ ᱠᱚ ᱧᱮᱞᱮᱜᱼᱟ᱾ ᱚᱱᱟ ᱞᱮᱠᱟᱛᱤᱧ ᱠᱩᱥᱤ ᱟᱠᱟᱫ ᱛᱮ ᱱᱚᱣᱟ ᱮᱨᱤᱭᱟ ᱨᱮᱱ ᱡᱟᱦᱟᱸᱭ ᱦᱚᱲ ᱠᱚᱧ ᱧᱟᱢ ᱫᱟᱲᱮᱭᱟᱠᱚ ᱠᱷᱟᱱ ᱵᱮᱥᱚᱜᱚᱜᱼᱟ᱾ ᱩᱱᱤ ᱮᱢᱱᱤ ᱥᱟᱫᱷᱟᱨᱚᱱ ᱦᱚᱲ ᱠᱟᱱ ᱜᱮᱭᱟᱭ, ᱢᱤᱞ ᱨᱮᱭ ᱠᱟᱹᱢᱤᱭᱟ᱾ ᱟᱫᱚ ᱚᱱᱟ ᱞᱮᱠᱟᱛᱮ ᱱᱩᱭᱟᱜ ᱱᱚᱢᱵᱚᱨ ᱟᱨ ᱧᱩᱛᱩᱢ ᱡᱟᱦᱟᱸᱭ ᱡᱩᱫᱤ ᱵᱟᱹᱠᱤ ᱚᱱᱟ ᱥᱤᱢᱞᱟᱯᱟᱞ ᱥᱩᱨ ᱠᱚᱨᱮ ᱦᱮᱱᱟᱜ ᱯᱮᱭᱟ, ᱛᱟᱦᱞᱮ ᱱᱩᱭ ᱥᱟᱞᱟᱜ ᱜᱟᱛᱮ ᱠᱟᱛᱮ ᱱᱩᱭ ᱜᱚᱲᱚᱭ ᱮᱢᱮᱭᱟ ᱡᱮ ᱤᱧ ᱱᱚᱣᱟ ᱚᱞ ᱠᱟᱹᱢᱤ ᱨᱮᱦᱚᱸ ᱤᱧᱤᱧ ᱜᱚᱲᱚᱜᱼᱟ᱾ ᱟᱪᱪᱷᱟ, ᱫᱷᱤᱨᱮᱱ ᱵᱟᱹᱵᱩ, ᱟᱢᱜᱮ ᱢᱟᱥᱮ ᱱᱚᱣᱟ ᱱᱚᱢᱵᱚᱨ ᱫᱚᱦᱚ ᱠᱟᱜ ᱟᱢ, ᱵᱟᱸᱠᱩᱲᱟ ᱨᱮᱱ, ᱟᱨ ᱛᱷᱚᱲᱟᱢ ᱡᱳᱜᱟᱡᱳᱜᱮᱭᱟ᱾ ᱤᱧ ᱦᱚᱧ ᱱᱩᱭ ᱥᱟᱞᱟᱜ ᱤᱧ ᱨᱚᱯᱚᱲ ᱮᱱᱟ᱾ ᱟᱨ ᱚᱱᱟ ᱥᱩᱨ ᱥᱩᱯᱩᱨ ᱠᱚᱨᱮ ᱡᱟᱦᱟᱸᱭ ᱟᱵᱚᱨᱮᱱ ᱦᱮᱱᱟᱜ ᱠᱚᱣᱟ, ᱩᱱᱠᱩ ᱛᱷᱚᱲᱟ ᱟᱢᱮᱢ ᱡᱳᱜᱟᱡᱳᱜᱽ ᱧᱚᱜ ᱠᱟᱭᱟ᱾ ᱦᱳᱭ, ᱴᱷᱤᱠ ᱜᱮᱭᱟ᱾ ᱡᱩᱜᱚᱞ ᱪᱚᱱᱫᱨᱚ ᱥᱚᱨᱮᱱ, ᱢᱟᱥᱮ ᱱᱚᱢᱵᱚᱨ ᱚᱞ ᱧᱚᱜ ᱛᱟᱭ ᱢᱮ᱾ 7063 ᱦᱮᱸ, ᱛᱟᱨᱯᱚᱨᱮ? 099᱾ ᱦᱮᱸ, ᱛᱟᱨᱯᱚᱨᱮ? 823᱾ ᱦᱩᱭᱱᱟ? ᱦᱮᱸ, ᱦᱩᱭ ᱠᱟᱱᱟ᱾ ᱦᱮᱸ᱾ ᱴᱷᱤᱠ ᱜᱮᱭᱟ, ᱟᱢ ᱱᱩᱭ ᱥᱟᱞᱟᱜ ᱛᱷᱚᱲᱟ ᱨᱚᱯᱚᱲ ᱧᱚᱜᱚᱜ ᱢᱮ, ᱦᱮᱸ? ᱦᱳᱭ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱡᱚᱦᱟᱨ᱾ ᱟᱪᱪᱷᱟ, ᱞᱚᱠᱠᱷᱤᱨᱟᱢ ᱢᱩᱨᱢᱩ, ᱥᱟᱠᱨᱟᱭᱤᱞ, ᱢᱟᱥᱮ ᱚᱱᱟ ᱡᱷᱟᱲᱜᱨᱟᱢ ᱡᱮᱞᱟ ᱨᱮᱭᱟᱜ ᱨᱤᱯᱳᱨᱴ ᱠᱚ ᱠᱤᱪᱷᱩ ᱡᱩᱫᱤ ᱢᱮᱱᱟᱜ ᱠᱷᱟᱱ, ᱟᱵᱚ ᱱᱚᱣᱟ ᱞᱟᱹᱭ ᱛᱟᱵᱚᱱ ᱢᱮ, ᱚᱱᱛᱮ ᱟᱢ ᱥᱮᱫ ᱠᱷᱚᱱᱟᱜ ᱠᱟᱛᱷᱟ ᱠᱚ ᱨᱟᱠᱟᱵ ᱦᱮᱡ ᱦᱚᱪᱚ᱾ ᱦᱮᱸ ᱜᱚᱢᱠᱮ, ᱟᱸᱡᱚᱢᱚᱜ ᱠᱟᱱᱟ? ᱟᱹᱰᱤ ᱵᱮᱥ ᱟᱸᱡᱚᱢᱚᱜ ᱠᱟᱱᱟ᱾ ᱦᱮᱸ, ᱢᱟ, ᱤᱧ ᱞᱚᱠᱠᱷᱤᱨᱟᱢ ᱢᱩᱨᱢᱩ, ᱥᱟᱸᱠᱨᱟᱭ ᱵᱞᱚᱠ ᱯᱨᱮᱥᱤᱰᱮᱱᱴ, ᱟᱥᱟ, ᱡᱮᱞᱟ ᱡᱷᱟᱲᱜᱨᱟᱢ᱾ ᱢᱟ, ᱱᱤᱛᱚᱜ ᱥᱤᱸᱜᱟᱹᱲ ᱡᱩᱢ ᱨᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱞᱟᱜ ᱡᱚᱲᱟᱣ ᱟᱠᱟᱱ ᱥᱟᱱᱟᱢ ᱠᱚ ᱡᱚᱦᱟᱨ᱾ ᱜᱚᱢᱠᱮ, ᱨᱤᱯᱳᱨᱴ ᱞᱮᱠᱟ ᱛᱮᱫᱚ ᱫᱮᱣᱟᱞ ᱞᱤᱠᱷᱚᱱ ᱠᱚᱜᱮ ᱦᱟᱸᱜ ᱞᱮ ᱠᱚᱨᱟᱣ ᱞᱟᱹᱜᱤᱫ, ᱟᱨ ᱚᱱᱟ ᱟᱞᱴᱤᱢᱮᱴᱟᱢ ᱠᱚᱞᱮ ᱠᱤᱪᱷᱩ ᱠᱚᱫᱚ ᱞᱮ ᱮᱢ ᱟᱠᱟᱫ ᱠᱚᱣᱟ᱾ ᱟᱨ ᱡᱟᱦᱟᱸ ᱚᱱᱟ ᱯᱟᱢᱯᱞᱮᱴ ᱨᱮᱱᱟᱜ ᱦᱩᱰᱤᱧ ᱥᱟᱺᱦᱤᱡᱟᱜ ᱡᱮ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱪᱮᱫᱟᱜ ᱨᱮᱱᱟᱜ ᱚᱱᱟ ᱠᱚᱦᱚᱸ ᱞᱮ ᱩᱰᱩᱝᱮᱜᱼᱟ ᱦᱟᱸᱜ᱾ ᱟᱫᱚ ᱚᱱᱟ ᱚᱱᱩᱯᱟᱛ ᱛᱮᱜᱮ ᱟᱫᱚ ᱢᱚᱴᱟᱢᱩᱴᱤ ᱡᱟᱭᱦᱳᱠ ᱟᱞᱮ ᱦᱚᱞᱟ ᱢᱟᱦᱫᱮᱨ ᱜᱮ ᱠᱚᱞ ᱠᱚᱱᱯᱷᱟᱨᱮᱱᱥ ᱛᱮᱞᱮ ᱨᱚᱯᱚᱲ ᱞᱮᱱ ᱛᱟᱦᱮᱸᱫ ᱜᱮ᱾ ᱟᱫᱚ ᱨᱚᱯᱚᱲ ᱠᱟᱛᱮ ᱟᱞᱮ ᱢᱚᱴᱟᱢᱩᱴᱤ ᱞᱚᱜᱚᱱ ᱩᱥᱟᱹᱨᱟ ᱥᱟᱺᱦᱤᱡ ᱜᱮ ᱱᱚᱣᱟ ᱡᱷᱟᱲᱜᱨᱟᱢ ᱡᱮᱞᱟ ᱨᱮ ᱛᱤᱱᱟᱹᱜ ᱜᱚᱴᱟᱝ ᱵᱞᱚᱠ ᱢᱮᱱᱟᱜᱼᱟ, ᱯᱨᱚᱛᱮᱠᱴᱤ ᱵᱞᱚᱠ ᱨᱮᱜᱮ ᱱᱤᱛᱚᱜ ᱫᱚ ᱮᱦᱚᱵ ᱦᱩᱭᱩᱜᱼᱟ ᱚᱱᱟ ᱠᱚ᱾ ᱚᱱᱟ ᱠᱚ ᱜᱟᱞᱢᱟᱨᱟᱣ ᱦᱩᱭ ᱟᱠᱟᱱ ᱛᱟᱞᱮᱭᱟ᱾ ᱛᱚ ᱢᱟ ᱢᱚᱴᱟᱢᱩᱴᱤ ᱞᱚᱜᱚᱱ ᱜᱮ ᱟᱞᱮ ᱦᱚᱸᱞᱮ ᱪᱮᱥᱴᱟᱭᱟ ᱱᱚᱣᱟ ᱡᱮᱞᱟ ᱨᱮᱫᱚ ᱦᱟᱸᱜ᱾ ᱢᱟ ᱜᱚᱢᱠᱮ ᱡᱚᱦᱟᱨ ᱜᱮ᱾ ᱴᱷᱤᱠ ᱜᱮᱭᱟ ᱞᱚᱠᱠᱷᱤᱨᱟᱢ ᱢᱩᱨᱢᱩ, ᱱᱚᱣᱟ ᱞᱟᱹᱜᱤᱫ ᱛᱮ ᱟᱵᱚᱣᱟᱜ ᱠᱟᱹᱢᱤ ᱡᱟᱛᱮ ᱵᱚ ᱦᱩᱭ ᱦᱚᱪᱚ ᱫᱟᱲᱮᱭᱟᱜᱼᱟ᱾ ᱟᱪᱪᱷᱟ᱾ ᱟᱪᱪᱷᱟ, ᱚᱱᱤᱢᱟ ᱢᱩᱨᱢᱩ᱾ ᱵᱟᱝᱟ, ᱞᱚᱠᱠᱷᱤᱨᱟᱢ ᱢᱩᱨᱢᱩ ᱥᱟᱞᱟᱜ ᱤᱧ ᱛᱷᱚᱲᱟ ᱜᱟᱞᱢᱟᱨᱟᱣ ᱥᱟᱱᱟᱧᱟ᱾ ᱟᱸᱡᱚᱢᱚᱜ ᱠᱟᱱᱟ ᱥᱟᱝᱠᱨᱟᱭ? ᱦᱮᱸ ᱥᱟᱨ, ᱟᱸᱡᱚᱢᱚᱜ ᱠᱟᱱᱟ᱾ ᱟᱪᱪᱷᱟ, ᱛᱚ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱟᱯᱮ ᱛᱟᱞᱟᱨᱮ ᱡᱷᱟᱲᱜᱨᱟᱢ ᱨᱤᱱ ᱥᱮᱸᱜᱮᱞ ᱱᱮᱛᱟ ᱠᱚ ᱢᱟ ᱱᱚᱣᱟ ᱪᱮᱛᱟᱱ ᱨᱮᱢᱟ ᱯᱮ ᱪᱟᱨᱪᱟ ᱟᱠᱟᱫ ᱜᱮᱭᱟ᱾ ᱦᱮᱸ ᱥᱟᱨ, ᱪᱟᱨᱪᱟ ᱟᱠᱟᱫ᱾ ᱟᱫᱚ ᱟᱯᱮ ᱞᱤᱰᱟᱨᱥ ᱠᱚᱣᱟᱜ ᱢᱚᱛᱟᱢᱚᱛ ᱪᱮᱫ ᱞᱮᱠᱟ? ᱱᱚᱣᱟ ᱴᱷᱤᱠᱚᱜ ᱠᱟᱱᱟ ᱛᱚ? ᱥᱟᱨ, ᱱᱚᱣᱟ ᱫᱚ ᱟᱹᱰᱤ ᱵᱮᱥ, ᱵᱷᱟᱹᱜᱤ ᱜᱮ ᱦᱩᱭᱩᱜ ᱠᱟᱱᱟ ᱱᱚᱣᱟ ᱫᱚ᱾ ᱟᱪᱪᱷᱟ, ᱟᱫᱚ ᱱᱚᱣᱟ ᱠᱚ ᱥᱟᱸᱜᱮ ᱠᱟᱸᱛ ᱠᱚᱨᱮ ᱯᱮ ᱚᱞᱟ, ᱠᱟᱜᱚᱡᱽ ᱠᱚᱯᱮ ᱦᱟᱹᱴᱤᱧᱟ, ᱛᱚ ᱱᱚᱣᱟ ᱨᱮᱭᱟᱜ ᱪᱮᱫ ᱯᱷᱚᱞᱟᱯᱷᱚᱞ ᱦᱩᱭ ᱫᱟᱲᱮᱭᱟᱜᱼᱟ, ᱢᱟᱱᱮ ᱟᱯᱮᱭᱟᱜ ᱩᱭᱦᱟᱹᱨ ᱛᱮ? ᱥᱟᱨ, ᱱᱚᱣᱟ ᱫᱚ ᱟᱹᱰᱤ ᱵᱮᱥ ᱜᱮ ᱦᱩᱭᱩᱜᱼᱟ᱾ ᱟᱫᱚ ᱟᱞᱮ, ᱤᱧ ᱠᱤᱪᱷᱩ ᱫᱤᱱ ᱞᱟᱦᱟ ᱨᱮᱜᱮᱧ ᱩᱰᱩᱝ ᱞᱮᱱ ᱛᱟᱦᱮᱸᱫ, ᱟᱞᱮ ᱚᱱᱟ ᱥᱟᱠᱨᱟᱞ ᱵᱞᱚᱠ ᱨᱮ, ᱱᱚᱰᱮᱱᱟᱜ ᱨᱤᱯᱳᱨᱴ ᱠᱟᱹᱴᱤᱡ ᱤᱧ ᱞᱟᱹᱭᱟ᱾ ᱟᱫᱚ ᱠᱤᱪᱷᱩ ᱩᱱᱠᱩ ᱦᱚᱲ ᱜᱮᱠᱚ ᱵᱤᱨᱳᱫᱷᱮᱜᱼᱟ, ᱡᱟᱦᱟᱸ ᱩᱱᱠᱩ ᱞᱟᱦᱟ ᱥᱤᱯᱤᱮᱢ ᱯᱟᱨᱴᱤ ᱠᱚᱨᱮᱱ ᱫᱟᱞᱟᱞ ᱠᱚ ᱛᱟᱦᱮᱸ ᱞᱮᱱᱟ, ᱫᱟᱞᱟᱞ ᱴᱟᱭᱤᱯ ᱦᱚᱲ ᱠᱚ, ᱚᱱᱠᱟᱱ ᱦᱚᱲ ᱜᱮᱠᱚ ᱵᱤᱨᱳᱫᱷ ᱵᱟᱲᱟᱭᱮᱫᱼᱟ᱾ ᱩᱱᱠᱩ ᱫᱚ ᱦᱟᱺᱰᱤ ᱦᱚᱸ ᱵᱟᱠᱚ ᱵᱮᱵᱥᱟᱭᱟ, ᱢᱟᱹᱡᱷᱤ ᱠᱚᱦᱚᱸ ᱢᱮᱱᱟᱜ ᱫᱚ ᱢᱮᱱᱟᱜ ᱠᱚᱣᱟ, ᱩᱱᱠᱩ ᱢᱟᱹᱡᱷᱤ ᱠᱚᱫᱚ ᱪᱮᱫ ᱦᱚᱸ ᱵᱟᱠᱚ ᱞᱟᱹᱭ ᱵᱟᱲᱟᱭᱟ᱾ ᱩᱱᱠᱩᱣᱟᱜ ᱫᱚ ᱢᱚᱴᱟᱢᱩᱴᱤ ᱚᱱᱮ ᱟᱹᱛᱷᱟᱹᱲᱤ ᱨᱚᱲ ᱜᱤᱰᱤ ᱠᱟᱜ ᱛᱮ ᱵᱮᱥ᱾ ᱟᱫᱚ ᱤᱧ ᱫᱩᱧ ᱞᱟᱹᱭ ᱟᱠᱚ ᱠᱟᱱᱟ, ᱟᱪᱪᱷᱟ, ᱟᱯᱮ ᱢᱟᱛᱚ ᱩᱱᱟᱹᱜ ᱢᱟᱱᱮ ᱦᱟᱥᱟ ᱢᱟᱹᱴᱤ ᱦᱚᱲ ᱠᱟᱱᱟ ᱯᱮ, ᱟᱨ ᱦᱟᱺᱰᱤ, ᱯᱩᱭᱞᱩ ᱫᱚ ᱦᱟᱺᱰᱤ ᱠᱚ ᱵᱤᱨᱳᱫᱷᱮᱫ ᱛᱟᱦᱮᱸᱫ᱾ ᱟᱫᱚ ᱚᱱᱟ ᱠᱚᱫᱚ ᱠᱚ, ᱚᱱᱟ ᱠᱚᱨᱮ ᱦᱚᱸᱧ ᱞᱟᱹᱭ ᱟᱠᱟᱫ ᱠᱚᱣᱟ ᱡᱮ ᱟᱯᱮ ᱢᱟᱛᱚ ᱦᱟᱺᱰᱤ ᱢᱟᱛᱚ ᱵᱟᱯᱮ ᱛᱤᱥ ᱦᱚᱸ ᱯᱮ ᱤᱭᱟᱹ ᱵᱟᱲᱟᱭᱟ, ᱟᱠᱷᱨᱤᱧ ᱵᱟᱲᱟᱭᱟ, ᱥᱮ ᱵᱟᱯᱮ ᱡᱮ ᱟᱠᱷᱨᱤᱧ ᱫᱚᱠᱚ ᱟᱠᱷᱨᱤᱧ ᱜᱮᱭᱟ, ᱟᱫᱚ ᱠᱚ ᱞᱟᱹᱭᱟ, "ᱵᱟᱝᱟ, ᱟᱞᱮ ᱫᱚ ᱚᱱᱟ ᱠᱚᱨᱮ ᱫᱚ ᱴᱷᱤᱠ ᱜᱮᱭᱟ, ᱛᱚᱵᱮ ᱱᱚᱣᱟ ᱟᱫᱚ ᱟᱹᱵᱤᱱ ᱞᱟᱹᱭ ᱠᱟᱱᱟ ᱥᱟᱨ, ᱱᱚᱣᱟ ᱡᱮ ᱟᱹᱛᱩ ᱨᱮ ᱢᱟᱹᱡᱷᱤ ᱞᱮ ᱵᱚᱫᱚᱞ ᱠᱚᱣᱟ, ᱟᱹᱛᱩ ᱞᱮ ᱵᱟᱧᱪᱟᱣ ᱞᱟᱹᱜᱤᱫ᱾ ᱟᱫᱚ ᱠᱚ ᱱᱚᱣᱟ ᱫᱚ ᱴᱷᱤᱠ ᱜᱮᱭᱟ, ᱛᱚᱵᱮ ᱢᱚᱴᱟᱢᱩᱴᱤ ᱦᱩᱭᱩᱜᱼᱟ, ᱯᱚᱨᱮ ᱯᱚᱨᱮ ᱛᱮ ᱚᱱᱠᱟᱭᱮᱫᱼᱟ ᱠᱚ᱾ ᱟᱪᱪᱷᱟ, ᱥᱚᱢᱚᱭ ᱞᱟᱜᱟᱜᱼᱟ ᱠᱚ ᱢᱟᱱᱮ᱾ ᱦᱳᱭ, ᱥᱚᱢᱚᱭ ᱞᱟᱜᱟᱜᱼᱟ, ᱩᱱᱠᱩ ᱫᱚ ᱚᱱᱟ ᱥᱚᱢᱚᱭ ᱜᱮᱠᱚ ᱞᱟᱹᱭᱮᱫᱼᱟ, ᱩᱱᱟᱹᱜ ᱦᱩᱴ ᱯᱩᱴ ᱫᱚ ᱵᱟᱝ ᱦᱩᱭᱩᱜᱼᱟ ᱚᱱᱠᱟᱭᱮᱫᱼᱟ᱾ ᱟᱪᱪᱷᱟ, ᱟᱫᱚ ᱥᱚᱢᱚᱭ ᱞᱟᱜᱟᱜ ᱨᱮᱦᱚᱸ ᱛᱚ ᱮᱦᱚᱵ ᱢᱟ ᱦᱩᱭᱩᱜᱼᱟ ᱛᱚ᱾ ᱦᱳᱭ ᱥᱟᱨ, ᱮᱦᱚᱵ ᱫᱚ ᱦᱩᱭᱩᱜ ᱜᱮᱭᱟ᱾ ᱦᱳᱭ, ᱟᱪᱪᱷᱟ, ᱴᱷᱤᱠ ᱜᱮᱭᱟ, ᱢᱟᱱᱮ ᱩᱱᱠᱩ ᱴᱷᱮᱱ ᱡᱟᱦᱟᱱ ᱴᱷᱤᱠ ᱩᱛᱛᱚᱨ ᱫᱚ ᱵᱟᱹᱱᱩᱜᱼᱟ, ᱮᱭᱥᱮ ᱜᱮ ᱥᱚᱢᱚᱭ ᱞᱟᱜᱟᱜᱼᱟ, ᱢᱟᱱᱮ ᱵᱤᱨᱳᱫᱷ ᱫᱚ ᱵᱟᱠᱚ ᱵᱤᱨᱳᱫᱷ ᱫᱟᱲᱮᱭᱟᱜ ᱠᱟᱱᱟ, ᱚᱱᱟ ᱜᱮᱛᱚ? ᱦᱳᱭ, ᱵᱤᱨᱳᱫᱷ ᱫᱚ ᱵᱟᱠᱚ ᱵᱤᱨᱳᱫᱷ, ᱞᱟᱦᱟ ᱫᱚ ᱠᱷᱩᱵ ᱠᱚ ᱵᱤᱨᱳᱫᱷ ᱞᱮᱫ ᱛᱟᱦᱮᱸᱫ ᱯᱩᱭᱞᱩ ᱯᱩᱭᱞᱩ᱾ ᱚᱱᱟ ᱦᱟᱺᱰᱤ ᱨᱮᱭᱟᱜ? ᱦᱟᱺᱰᱤ ᱨᱮᱭᱟᱜ᱾ ᱟᱨ ᱱᱤᱛ ᱱᱚᱣᱟ ᱢᱟᱹᱡᱷᱤ ᱵᱚ ᱵᱚᱫᱚᱞ ᱠᱚᱣᱟ, ᱱᱚᱣᱟ ᱨᱮᱭᱟᱜ ᱫᱚ? ᱟᱫᱚ ᱪᱮᱫ ᱦᱚᱸ ᱵᱟᱠᱚ ᱞᱟᱹᱭ ᱵᱟᱲᱟᱭᱟ, ᱪᱩᱯᱪᱟᱯ ᱠᱚ ᱛᱷᱤᱨ ᱠᱟᱱᱟ᱾ ᱟᱫᱚ ᱞᱟᱹᱭᱟ ᱠᱚ ᱢᱤᱫ ᱫᱤᱱ ᱵᱚᱱ ᱜᱟᱞᱚᱪ ᱠᱟᱱᱟ, ᱞᱟᱹᱭᱟ ᱠᱚ ᱜᱟᱞᱢᱟᱨᱟᱣ ᱟᱵᱚᱱ ᱢᱤᱫ ᱫᱤᱱ᱾ ᱟᱫᱚ ᱪᱤᱴᱷᱤ ᱠᱚ ᱧᱟᱢ ᱠᱟᱜ ᱠᱚᱣᱟ, ᱟᱫᱚ ᱚᱱᱟ ᱟᱞᱴᱤᱢᱮᱴᱟᱢ ᱠᱚᱫᱚ ᱟᱫᱚ ᱠᱚ ᱞᱟᱹᱭᱮᱫᱼᱟ, ᱴᱷᱤᱠ ᱜᱮᱭᱟ ᱛᱟᱦᱞᱮ, ᱟᱫᱚ ᱵᱚᱱ ᱫᱩᱲᱩᱵᱼᱟ᱾ ᱟᱫᱚ ᱚᱱᱟ ᱱᱮᱲᱟ ᱱᱮᱲᱟ ᱛᱮᱜᱮ ᱵᱟᱞᱮ ᱫᱩᱲᱩᱵ ᱫᱟᱲᱮ ᱠᱟᱜᱼᱟ ᱦᱟᱸᱜ᱾ ᱟᱪᱪᱷᱟ, ᱴᱷᱤᱠ ᱜᱮᱭᱟ, ᱚᱱᱟ ᱠᱚᱫᱚ ᱫᱩᱲᱩᱵ ᱫᱚ ᱵᱟᱭ ᱜᱟᱱᱚᱜᱼᱟ, ᱩᱱᱠᱩ ᱫᱚ ᱵᱟᱠᱚ ᱫᱩᱲᱩᱵᱼᱟ᱾ ᱟᱯᱮᱭᱟᱜ ᱡᱷᱟᱲᱜᱨᱟᱢ ᱡᱤᱞᱟᱹ ᱨᱮ ᱢᱟᱹᱡᱷᱤ ᱯᱟᱨᱜᱟᱱᱟ ᱢᱟᱦᱟᱞ ᱣᱟᱞᱟ ᱦᱚᱸ ᱢᱮᱱᱟᱜ ᱠᱚᱣᱟ, ᱢᱮᱱᱟᱜ ᱠᱚᱣᱟ ᱛᱚ? ᱦᱳᱭ ᱥᱟᱨ, ᱢᱮᱱᱟᱜ ᱠᱚᱣᱟ᱾ ᱟᱫᱚ ᱨᱚᱵᱤᱱ ᱴᱩᱰᱩ ᱜᱨᱩᱯ ᱪᱮ ᱵᱟᱫᱚᱞ ᱠᱤᱥᱠᱩ? ᱱᱩᱠᱩ ᱫᱚ ᱵᱟᱱᱟᱨ ᱜᱨᱩᱯ ᱜᱮ ᱢᱮᱱᱟᱜ ᱠᱚᱣᱟ ᱱᱚᱰᱮ ᱫᱚ᱾ ᱟᱪᱪᱷᱟ, ᱟᱫᱚ ᱱᱩᱠᱩ ᱵᱟᱱᱟᱨ ᱜᱨᱩᱯ ᱨᱮᱱ ᱦᱚᱲ ᱟᱵᱚ ᱡᱟᱦᱟᱸ ᱱᱤᱛ ᱵᱚ ᱪᱟᱨᱪᱟᱭᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱨᱮᱭᱟᱜ ᱮᱞᱟᱝ ᱵᱟᱡᱟᱣ ᱟᱠᱟᱫ ᱠᱚᱣᱟ ᱪᱮ ᱵᱟᱝ ᱜᱮ? ᱠᱷᱚᱵᱚᱨ ᱠᱚ ᱧᱟᱢ ᱟᱠᱟᱫ ᱪᱮ ᱵᱟᱝ? ᱦᱮᱸ ᱥᱟᱨ, ᱵᱷᱟᱜᱮ ᱠᱚ ᱧᱟᱢ ᱟᱠᱟᱫ ᱠᱷᱚᱵᱚᱨ ᱫᱚ᱾ ᱟᱪᱪᱷᱟ, ᱟᱫᱚ ᱩᱱᱠᱩ ᱫᱚ ᱥᱮᱫ ᱠᱷᱚᱡ᱾ ᱱᱩᱠᱩ ᱫᱚ ᱚᱱᱛᱮ ᱤᱧ, ᱦᱮᱸ ᱥᱟᱨ, ᱢᱟ ᱞᱟᱹᱭ ᱢᱮ᱾ ᱩᱱᱠᱩ ᱥᱮᱫ ᱠᱷᱚᱡ ᱡᱟᱦᱟᱱᱟᱜ ᱟᱸᱡᱚᱢᱚᱜ ᱠᱟᱱᱟ ᱱᱚᱣᱟ ᱪᱮᱛᱟᱱ ᱨᱮ? ᱠᱟᱹᱡ ᱠᱟᱹᱡ ᱚᱱᱠᱟ ᱟᱴᱟᱜ ᱩᱴᱩ ᱟᱸᱡᱚᱢ ᱞᱮᱫ ᱠᱚ ᱛᱟᱦᱮᱸᱫ, ᱟᱫᱚ ᱠᱚ ᱞᱟᱹᱭᱮᱫᱼᱟ, "ᱜᱚᱢᱠᱮ ᱢᱟᱭᱟ ᱱᱤᱛᱚᱜ ᱢᱟ ᱟᱹᱰᱤ ᱪᱮᱦᱨᱟ ᱟᱵᱚ ᱜᱮ ᱱᱤᱥᱟᱱᱟ ᱠᱮᱫ ᱵᱚᱱ ᱫᱚᱭ᱾ ᱟᱞᱮ ᱱᱚᱰᱮ ᱢᱤᱫᱴᱟᱝ ᱢᱟᱹᱡᱷᱤ ᱢᱮᱱᱟᱭᱟ, ᱩᱱᱤ ᱫᱚ ᱮᱠᱵᱟᱨᱮ ᱚᱸᱰᱮ ᱟᱞᱮ ᱢᱟᱹᱡᱷᱤ ᱨᱤᱧ ᱩᱫᱩᱜ ᱟᱭ ᱠᱟᱱᱟ, ᱞᱟᱹᱭ ᱠᱟᱹᱱᱟᱹᱧ ᱱᱚᱜᱼᱚᱭ᱾" ᱟᱫᱚ ᱠᱚ ᱞᱟᱹᱭᱮᱫᱼᱟ, ᱠᱤᱪᱷᱩ ᱟᱞᱮ ᱟᱹᱛᱩ ᱨᱮᱫᱚ ᱯᱩᱨᱟᱹ ᱠᱚ ᱥᱟᱯᱳᱨᱴ ᱟᱠᱟᱫ ᱞᱮᱭᱟ, ᱚᱱᱟ ᱫᱚ ᱮᱠᱵᱟᱨᱮ ᱠᱷᱩᱵ ᱵᱷᱟᱹᱜᱤ ᱠᱟᱹᱢᱤ ᱦᱩᱭᱩᱜ ᱠᱟᱱᱟ᱾ ᱱᱩᱠᱩ ᱵᱚᱠᱟ ᱢᱟᱹᱡᱷᱤ ᱛᱟᱦᱮᱱ ᱛᱩᱞᱩᱡ ᱢᱟᱱᱮ ᱟᱹᱛᱩ ᱠᱚ ᱪᱟᱵᱟ ᱩᱛᱟᱹᱨ ᱟᱠᱟᱫᱼᱟ ᱮᱠᱵᱟᱨᱮ᱾ ᱟᱪᱪᱷᱟ, ᱴᱷᱤᱠ ᱜᱮᱭᱟ, ᱞᱚᱠᱷᱤᱨᱟᱢ ᱢᱩᱨᱢᱩ, ᱟᱯᱮ ᱠᱟᱸᱛ ᱚᱞ ᱠᱚ ᱮᱦᱚᱵ ᱯᱮ ᱟᱨ ᱚᱱᱟ ᱠᱟᱜᱚᱡᱽ ᱦᱚᱸ ᱥᱟᱯᱲᱟᱣ ᱯᱮ, ᱦᱳᱭ᱾ ᱦᱳᱭ ᱥᱟᱨ, ᱚᱱᱟ ᱫᱚ ᱥᱟᱯᱲᱟᱣ ᱪᱟᱞᱟᱜ ᱠᱟᱱ ᱜᱮᱭᱟ᱾ ᱴᱷᱤᱠ ᱜᱮᱭᱟ, ᱢᱟ, ᱟᱹᱰᱤ ᱥᱟᱨᱦᱟᱣ, ᱡᱚᱦᱟᱨ᱾ ᱡᱚᱦᱟᱨ᱾ ᱟᱪᱪᱷᱟ, ᱢᱟᱥᱮ ᱚᱱᱤᱢᱟ ᱢᱩᱨᱢᱩ, ᱟᱢ ᱥᱮᱫ ᱨᱮᱱ ᱜᱟᱛᱮ ᱠᱚ ᱱᱚᱣᱟ ᱠᱚ ᱠᱟᱛᱷᱟ ᱞᱟᱹᱭ ᱵᱤᱪᱟᱹᱨ ᱠᱟᱛᱮ ᱩᱱᱠᱩ ᱪᱮᱫ ᱯᱨᱚᱛᱤᱠᱨᱤᱭᱟ ᱠᱚ ᱮᱢ ᱠᱟᱱᱟ? ᱜᱚᱢᱠᱮ, ᱟᱸᱡᱚᱢᱚᱜ ᱠᱟᱱᱟ? ᱟᱹᱰᱤ ᱵᱮᱥ ᱟᱸᱡᱚᱢᱚᱜ ᱠᱟᱱᱟ᱾ ᱤᱧ ᱥᱮᱫ ᱠᱷᱚᱱᱟᱜ ᱨᱤᱯᱳᱨᱴ ᱫᱚ ᱦᱩᱭᱩᱜ ᱠᱟᱱᱟ ᱡᱮ ᱦᱟᱣᱲᱟ ᱠᱷᱚᱱᱟᱜ ᱢᱤᱫ ᱫᱤᱱ ᱦᱟᱣᱲᱟ ᱴᱮᱥᱚᱱ ᱨᱮ ᱤᱧ ᱴᱨᱮᱱ ᱛᱮ ᱡᱚᱠᱷᱚᱱ ᱤᱧ ᱪᱟᱞᱟᱜ ᱠᱟᱱ ᱛᱟᱦᱮᱸᱫ ᱟᱢᱫᱩᱨ, ᱚᱱᱟ ᱪᱟᱞᱟᱜ ᱚᱠᱛᱚ ᱨᱮ ᱢᱤᱫᱴᱟᱝ ᱟᱵᱚ ᱥᱟᱱᱛᱟᱲ ᱪᱟᱹᱠᱨᱤᱡᱤᱵᱤ ᱜᱮ, ᱟᱫᱚ ᱫᱮᱡ ᱮᱱᱟ ᱤᱧ ᱥᱩᱨ ᱨᱮ, ᱫᱩᱲᱩᱵ ᱮᱱᱟᱭ᱾ ᱟᱨ ᱫᱩᱲᱩᱵ ᱮᱱ ᱠᱷᱟᱱ ᱫᱚ ᱡᱚᱠᱷᱚᱱ ᱤᱧ ᱫᱚ ᱩᱱ ᱥᱚᱢᱚᱭ ᱡᱩᱢᱤᱧ ᱟᱸᱡᱚᱢᱮᱫ ᱛᱟᱦᱮᱸᱫ, ᱡᱩᱢ ᱟᱸᱡᱚᱢ ᱟᱸᱡᱚᱢ ᱛᱤᱧ ᱪᱟᱞᱟᱜ ᱠᱟᱱᱟ᱾ ᱟᱫᱚ ᱴᱷᱤᱠ ᱜᱮ ᱩᱱᱤ ᱵᱟᱭ ᱵᱩᱡᱽ ᱫᱟᱲᱮ ᱠᱟᱫᱟ ᱤᱧ ᱪᱮᱫ ᱤᱧ ᱟᱸᱡᱚᱢ ᱮᱫᱟ᱾ ᱤᱧ ᱥᱩᱨ ᱨᱮ ᱡᱚᱠᱷᱚᱱ ᱟᱨᱦᱚᱸ ᱦᱮᱡ ᱮᱱᱟ, ᱦᱮᱡ ᱠᱟᱛᱮ ᱡᱚᱠᱷᱚᱱ ᱜᱮ ᱟᱵᱚᱣᱟᱜ ᱡᱩᱢ ᱢᱩᱪᱟᱹᱫ ᱠᱟᱛᱮ ᱡᱟᱦᱟᱸ ᱟᱵᱚᱣᱟᱜ ᱡᱩᱢᱤᱫ ᱵᱟᱠᱷᱮᱲ ᱦᱩᱭᱩᱜ ᱠᱟᱱᱟ, ᱛᱚᱠᱷᱚᱱ ᱩᱱᱤ ᱡᱩᱢᱤᱫ ᱵᱟᱠᱷᱮᱲ ᱡᱚᱠᱷᱚᱱ ᱟᱸᱡᱚᱢ ᱠᱮᱫᱟᱭ, ᱩᱱᱤ ᱦᱚᱲ ᱫᱚ ᱮᱢᱚᱱᱮ ᱠᱚᱭᱚᱜ ᱟᱹᱫᱤᱧᱟᱭ, ᱟᱹᱰᱤ ᱡᱳᱨᱮ ᱠᱚᱭᱚᱜ ᱠᱮᱫᱟᱭ᱾ ᱠᱚᱭᱚᱜ ᱠᱟᱛᱮ ᱜᱮ ᱟᱫᱚ ᱩᱱᱤ ᱦᱚᱲ ᱫᱚ ᱤᱧ ᱥᱮᱫ ᱠᱷᱚᱱᱟᱜ ᱜᱮ ᱫᱟᱹᱲ ᱩᱛᱟᱹᱨ ᱠᱮᱫᱟᱭ᱾ ᱟᱨ ᱡᱚᱠᱷᱚᱱ ᱜᱮ ᱫᱟᱹᱲ ᱠᱮᱫᱟᱭ, ᱟᱫᱚ ᱩᱱᱤ ᱦᱚᱲ ᱫᱚ ᱪᱮᱫ ᱦᱚᱸ ᱵᱟᱭ ᱨᱚᱲ ᱟᱹᱫᱤᱧᱟ᱾ ᱟᱫᱚ ᱡᱚᱠᱷᱚᱱ ᱜᱮ ᱫᱟᱹᱲ ᱠᱮᱫᱟᱭ, ᱟᱫᱚ ᱩᱱ ᱡᱚᱠᱷᱚᱱ ᱜᱮᱧ ᱵᱩᱡᱷᱟᱹᱣ ᱠᱤᱫᱟᱹᱧ, ᱱᱩᱭ ᱫᱚ ᱦᱚᱭᱛᱳ ᱵᱩᱡᱽ ᱛᱤᱭᱳᱜ ᱠᱮᱫᱟᱭ ᱡᱮ ᱟᱵᱚᱣᱟᱜ ᱡᱩᱢ ᱢᱤᱴᱤᱝ, ᱡᱮ ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱱ ᱜᱮᱭᱟ, ᱵᱟᱠᱷᱟᱡ ᱫᱚ ᱵᱟᱭ ᱫᱟᱹᱲ ᱠᱮᱭᱟ, ᱚᱱᱟ ᱡᱩᱫᱤ ᱵᱟᱭ ᱵᱩᱡᱷᱟᱹᱣ ᱠᱮᱭᱟ᱾ ᱟᱫᱚ ᱩᱱᱤ ᱦᱚᱲᱟᱜ ᱫᱟᱹᱲ ᱤᱭᱟᱹ ᱛᱮᱜᱮ ᱤᱧ ᱵᱩᱡᱷᱟᱹᱣ ᱠᱤᱫᱟᱹᱧ, ᱛᱟᱦᱞᱮ ᱱᱩᱭ ᱫᱚ ᱵᱩᱡᱷᱟᱹᱣ ᱠᱮᱫᱟ ᱱᱩᱭ ᱫᱚ ᱥᱮᱸᱜᱮᱞ ᱨᱤᱱᱤᱡ ᱠᱟᱱ ᱜᱮᱭᱟ᱾ ᱟᱫᱚ ᱚᱱᱟᱜᱮ ᱨᱤᱯᱳᱨᱴ ᱤᱧ ᱥᱮᱫ ᱠᱷᱚᱱᱟᱜ ᱫᱚ᱾ ᱟᱨ ᱤᱧ ᱨᱮᱱ ᱜᱟᱛᱮ ᱯᱟᱦᱴᱟ ᱥᱮᱫ ᱠᱷᱚᱱᱟᱜ ᱫᱚ ᱱᱚᱣᱟ ᱥᱚᱢᱵᱚᱱᱫᱷᱮ ᱫᱚ ᱩᱱᱠᱩᱣᱟᱜ ᱫᱚ ᱠᱳᱱᱳ ᱱᱚᱞᱮᱡᱽ ᱵᱟᱹᱱᱩᱜᱼᱟ᱾ ᱩᱱᱠᱩ ᱫᱚ ᱦᱟᱥᱟ ᱵᱷᱟᱥᱟ ᱡᱟᱹᱛᱤ ᱫᱷᱚᱨᱚᱢ ᱥᱚᱢᱵᱚᱱᱫᱷᱮ ᱫᱚ ᱪᱮᱫ ᱦᱚᱸ ᱵᱟᱠᱚ ᱵᱩᱡᱟ᱾ ᱟᱨ ᱵᱩᱡᱷᱟᱹᱣ ᱠᱚ ᱨᱮᱦᱚᱸ ᱞᱟᱹᱭᱟ ᱠᱚ, "ᱟᱞᱮᱭᱟᱜ ᱵᱚᱦᱚᱜ ᱨᱮᱫᱚ ᱵᱟᱝ ᱵᱚᱞᱚᱱ ᱛᱟᱞᱮᱭᱟ, ᱟᱢ ᱫᱚ ᱱᱚᱣᱟ ᱠᱚᱫᱚ ᱟᱢᱜᱮᱢ ᱵᱟᱰᱟᱭᱟ, ᱟᱞᱮ ᱫᱚ ᱚᱦᱚ ᱠᱮᱭᱟᱞᱮ ᱱᱚᱣᱟ ᱠᱚᱫᱚ᱾" ᱟᱫᱚ ᱱᱚᱣᱟ ᱨᱮᱱᱟᱜ ᱯᱨᱚᱥᱱᱚ ᱨᱮᱱᱟᱜ ᱩᱛᱛᱚᱨ ᱫᱚ ᱵᱟᱠᱚ ᱤᱢᱟᱹᱧ ᱜᱮᱭᱟ᱾ ᱢᱟᱡᱷᱮ ᱢᱟᱡᱷᱮᱧ ᱜᱟᱞᱢᱟᱨᱟᱣ ᱤᱫᱤᱭᱟᱠᱚ ᱜᱮᱭᱟ, ᱟᱫᱚ ᱱᱩᱠᱩ ᱫᱚ ᱚᱱᱟ ᱨᱮᱱᱟᱜ ᱠᱳᱱᱳ ᱜᱨᱟᱡᱽᱡᱚ ᱵᱟᱠᱚ ᱜᱨᱟᱡᱽᱡᱚᱣᱟᱜ ᱜᱮᱭᱟ᱾ ᱟᱫᱚ ᱡᱟᱦᱟᱸᱭ ᱦᱚᱲ ᱡᱩᱫᱤ ᱵᱟᱝ ᱟᱸᱡᱚᱢ ᱥᱟᱱᱟᱭᱟ, ᱵᱟᱭ ᱜᱨᱟᱡᱽᱡᱚᱜᱼᱟ, ᱟᱫᱚ ᱩᱱᱤ ᱛᱤᱱᱟᱹᱜ ᱡᱳᱨ ᱡᱚᱵᱚᱥᱛᱤ ᱠᱟᱛᱮ ᱫᱚ ᱵᱟᱝ ᱜᱟᱱᱚᱜᱼᱟ ᱥᱮ᱾ ᱟᱫᱚ ᱚᱱᱟᱛᱮ ᱤᱧ ᱫᱚ ᱵᱟᱹᱧ ᱡᱳᱨ ᱵᱟᱲᱟ ᱟᱠᱚ ᱜᱮᱭᱟ᱾ ᱟᱫᱚ ᱢᱟᱡᱷᱮ ᱢᱟᱡᱷᱮᱧ ᱢᱮᱛᱟ ᱠᱚ ᱨᱮᱦᱚᱸ ᱡᱮ ᱱᱚᱣᱟ ᱠᱚᱨᱮ ᱫᱚ ᱟᱵᱚ ᱜᱚᱲᱚ ᱫᱚᱨᱠᱟᱨ ᱥᱮ, ᱟᱫᱚ ᱟᱞᱮ ᱫᱚ ᱚᱱᱟ ᱠᱚᱫᱚ ᱵᱟᱞᱮ ᱵᱩᱡᱟ, ᱟᱞᱮ ᱫᱚ ᱚᱦᱚ ᱠᱮᱭᱟ᱾ ᱜᱚᱢᱠᱮ, ᱱᱚᱣᱟ ᱤᱧ ᱥᱮᱫ ᱠᱷᱚᱱ ᱫᱚ ᱱᱚᱣᱟ ᱜᱮ ᱨᱤᱯᱳᱨᱴ᱾ ᱢᱟ ᱥᱟᱱᱟᱢ ᱠᱚ ᱡᱚᱦᱟᱨ᱾ ᱟᱪᱪᱷᱟ, ᱩᱱᱤ ᱢᱟ ᱟᱭᱟᱜ ᱠᱟᱛᱷᱟᱭ ᱥᱟᱵ ᱨᱟᱠᱟᱵ ᱠᱮᱫᱟ᱾ ᱡᱚᱦᱟᱨ ᱜᱮ ᱜᱚᱢᱠᱮ, ᱟᱸᱡᱚᱢᱚᱜ ᱠᱟᱱᱟ? ᱟᱹᱰᱤ ᱵᱮᱥ ᱟᱸᱡᱚᱢᱚᱜ ᱠᱟᱱᱟ᱾ ᱦᱮᱸ, ᱢᱟ ᱮᱱᱠᱷᱟᱱ ᱥᱤᱸᱜᱟᱹᱲ ᱡᱩᱢ ᱨᱮ ᱫᱟᱣ ᱠᱤᱱ ᱮᱢ ᱠᱟᱜ ᱵᱚᱱᱟ ᱟᱹᱫᱤᱵᱟᱹᱥᱤ ᱵᱟᱧᱪᱟᱣ ᱵᱚᱸᱜᱟ ᱢᱟᱱ ᱥᱟᱞᱠᱷᱟᱱ ᱢᱩᱨᱢᱩ, ᱥᱟᱶᱛᱮ ᱡᱩᱢ ᱨᱮ ᱡᱚᱲᱟᱣ ᱟᱠᱟᱱ ᱠᱚ ᱟᱹᱫᱤᱵᱟᱹᱥᱤ ᱥᱮᱸᱜᱮᱞ ᱞᱤᱰᱟᱨ ᱠᱟᱨᱡᱽᱠᱚᱨᱛᱟ, ᱟᱨ ᱥᱟᱶᱛᱮ ᱟᱸᱡᱚᱢᱤᱭᱟᱹ ᱠᱚ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱟᱨ ᱥᱮᱸᱜᱮᱞ ᱡᱚᱦᱟᱨ᱾ ᱟᱹᱞᱤᱧ ᱳᱭᱮᱥᱴ ᱵᱮᱝᱜᱚᱞ ᱯᱩᱨᱩᱞᱤᱭᱟᱹ ᱡᱮᱞᱟ ᱵᱟᱜᱽᱢᱩᱱᱰᱤ ᱵᱞᱚᱠ ᱟᱡᱚᱫᱤᱭᱟᱹ ᱵᱩᱨᱩ ᱪᱚᱴ ᱠᱷᱚᱱ ᱞᱤᱧ ᱢᱮᱱᱫᱟ᱾ ᱧᱩᱛᱩᱢ ᱛᱟᱹᱞᱤᱧ ᱫᱚ ᱜᱳᱯᱟᱞ ᱥᱚᱨᱮᱱ᱾ ᱠᱟᱹᱢᱤ ᱞᱮᱠᱟ ᱛᱮᱫᱚ ᱟᱡᱚᱫᱤᱭᱟᱹ ᱵᱩᱨᱩ ᱚᱧᱪᱚᱞ ᱥᱮᱸᱜᱮᱞ ᱯᱟᱨᱜᱟᱱᱟ ᱞᱮᱠᱟᱛᱮ ᱞᱤᱧ ᱠᱟᱹᱢᱤ ᱠᱟᱱᱟ᱾ ᱢᱟ ᱮᱱᱠᱷᱟᱱ ᱛᱮᱦᱮᱧ ᱡᱟᱦᱟᱸ ᱜᱚᱢᱠᱮ ᱱᱚᱣᱟ ᱥᱚᱢᱚᱭ ᱨᱮ ᱡᱟᱦᱟᱸ ᱟᱹᱰᱤ ᱫᱟᱢᱟᱱ ᱠᱟᱹᱢᱤ ᱦᱚᱨᱟᱭ ᱮᱢ ᱟᱠᱟᱫ ᱵᱚᱱᱟ, ᱱᱚᱣᱟ ᱠᱟᱨᱡᱚᱠᱨᱚᱢ ᱵᱟᱠᱷᱨᱟ ᱛᱮᱜᱮ ᱢᱤᱫ ᱵᱟᱨ ᱠᱟᱛᱷᱟ ᱞᱤᱧ ᱨᱚᱲᱟ᱾ ᱱᱚᱜᱼᱚᱭ ᱯᱟᱨᱚᱢᱮᱱ ᱯᱩᱨᱩᱞᱤᱭᱟᱹ ᱡᱮᱞᱟ ᱨᱮ ᱡᱟᱦᱟᱸ ᱥᱚᱠᱛᱤ ᱯᱨᱚᱫᱚᱨᱥᱚᱱ ᱛᱟᱦᱮᱸ ᱠᱟᱱᱟ, ᱟᱫᱚ ᱟᱹᱞᱤᱧ ᱫᱚ ᱴᱟᱴᱟ ᱥᱴᱤᱞ ᱞᱤᱧ ᱠᱟᱹᱢᱤᱭᱟ᱾ ᱟᱫᱚ 19 ᱛᱟᱹᱨᱤᱠᱷ ᱡᱟᱦᱟᱸ ᱥᱚᱠᱛᱤ ᱯᱨᱚᱫᱚᱨᱥᱚᱱ ᱠᱟᱹᱢᱤ ᱦᱚᱨᱟ ᱛᱟᱦᱮᱸ ᱠᱟᱱᱟ, ᱟᱫᱚ ᱚᱸᱰᱮ ᱠᱷᱚᱱᱟᱜ ᱜᱮ ᱟᱹᱞᱤᱧ ᱱᱚᱣᱟ ᱥᱚᱠᱛᱤ ᱯᱨᱚᱫᱚᱨᱥᱚᱱ ᱠᱟᱹᱢᱤ ᱦᱚᱨᱟ ᱞᱤᱧ ᱥᱟᱹᱢᱤᱞ ᱞᱮᱱᱟ᱾ ᱟᱨ ᱡᱟᱦᱟᱸ ᱛᱤᱱᱟᱹᱜ ᱟᱹᱞᱤᱧ ᱱᱚᱛᱮ ᱚᱲᱟᱜ ᱠᱚᱨᱮ ᱡᱟᱦᱟᱸ ᱠᱚ ᱛᱟᱦᱮᱸ ᱠᱟᱱᱟ ᱠᱚ, ᱩᱱᱠᱩ ᱠᱚᱫᱚ ᱯᱷᱳᱱ ᱢᱟᱨᱯᱷᱚᱛ ᱛᱮᱜᱮ ᱜᱟᱹᱰᱤ ᱛᱮᱞᱤᱧ ᱥᱮᱱ ᱦᱚᱪᱚ ᱠᱮᱫ ᱠᱚᱣᱟ᱾ ᱟᱹᱞᱤᱧ ᱫᱚ ᱚᱸᱰᱮ ᱠᱷᱚᱱ ᱜᱮ ᱴᱟᱴᱟ ᱠᱷᱚᱱᱟᱜ ᱜᱮ ᱱᱚᱸᱰᱮ ᱞᱤᱧ ᱡᱚᱭᱮᱱ ᱠᱮᱫᱟ ᱯᱩᱨᱩᱞᱤᱭᱟᱹ ᱨᱮ᱾ ᱟᱫᱚ ᱚᱸᱰᱮ ᱠᱷᱚᱱᱟᱜ ᱟᱹᱞᱤᱧ ᱦᱚᱸ ᱞᱤᱧ ᱦᱮᱡ ᱟᱠᱟᱱᱟ ᱚᱲᱟᱜ ᱛᱮ, ᱚᱲᱟᱜ ᱨᱮᱜᱮ ᱢᱮᱱᱟᱜ ᱟᱠᱟᱫ ᱞᱤᱧᱟ᱾ ᱟᱨ ᱱᱚᱣᱟ ᱪᱤᱠᱟᱹ ᱜᱮ ᱚᱸᱰᱮ ᱠᱷᱚᱱ ᱞᱤᱧ ᱪᱷᱩᱴᱤ ᱠᱟᱛᱮ ᱟᱨᱚ ᱞᱤᱧ ᱦᱮᱡ ᱮᱱᱟ ᱡᱮ ᱱᱚᱜᱼᱚᱭ ᱡᱮ ᱟᱹᱰᱤ ᱫᱟᱢᱟᱱ ᱠᱟᱹᱢᱤ ᱦᱚᱨᱟ ᱜᱚᱢᱠᱮ ᱮᱢ ᱟᱠᱟᱫ ᱵᱚᱱᱟ, ᱟᱫᱚ ᱱᱚᱜᱼᱚ ᱱᱟ ᱠᱟᱹᱢᱤ ᱦᱚᱨᱟ ᱡᱟᱛᱮ ᱞᱟᱜᱮ ᱠᱷᱚᱱ ᱞᱟᱜᱮ ᱛᱮ ᱟᱹᱰᱤ ᱡᱟᱭᱜᱟ ᱛᱮ ᱵᱤᱥᱛᱟᱨ ᱛᱮ ᱵᱷᱟᱵᱽ ᱠᱟᱛᱮ ᱱᱚᱣᱟ ᱦᱟᱹᱴᱤᱧ ᱯᱟᱥᱱᱟᱣ ᱫᱟᱲᱮᱭᱟᱜ ᱢᱟ᱾ ᱟᱫᱚ ᱚᱱᱟ ᱪᱤᱠᱟᱹ ᱜᱮ ᱛᱮᱦᱮᱧᱟᱜ ᱠᱟᱨᱡᱚᱠᱨᱚᱢ ᱦᱟᱸᱜ ᱫᱩᱠ ᱨᱮᱱᱟᱜ ᱠᱟᱛᱷᱟ ᱜᱮ ᱥᱮᱨᱚᱠᱚᱢ ᱵᱟᱹᱞᱤᱧ ᱥᱮᱱ ᱫᱟᱲᱮᱭᱟᱫᱟ, ᱡᱟᱦᱟᱸ ᱫᱚ ᱢᱳᱥᱚᱢ ᱴᱷᱤᱠ ᱵᱟᱝ ᱠᱷᱟᱹᱛᱤᱨ ᱛᱮ᱾ ᱮᱱᱛᱮ ᱨᱮᱦᱚᱸ ᱞᱤᱧ ᱥᱮᱱᱚᱜ ᱜᱮᱭᱟ, ᱢᱮᱱᱠᱷᱟᱱ ᱟᱹᱰᱤ ᱜᱟᱱ ᱯᱷᱳᱱ ᱠᱟᱛᱮ ᱞᱤᱧ ᱧᱮᱞ ᱠᱮᱫ ᱠᱚᱣᱟ, ᱟᱹᱞᱤᱧ ᱡᱚᱴᱟᱣ ᱥᱮ ᱟᱹᱞᱤᱧ ᱥᱟᱯᱳᱨᱴ ᱥᱮ ᱟᱹᱞᱤᱧ ᱜᱚᱲᱚ ᱞᱮᱠᱟᱱ ᱢᱤᱫᱴᱟᱝ ᱦᱚᱲ ᱦᱚᱸ ᱵᱟᱹᱞᱤᱧ ᱚᱰᱚᱠ ᱫᱟᱲᱮᱭᱟᱫ ᱠᱚᱣᱟ᱾ ᱤᱱᱟᱹ ᱠᱷᱟᱹᱛᱤᱨ ᱛᱮᱦᱚᱸ ᱵᱟᱹᱞᱤᱧ ᱥᱮᱱ ᱞᱮᱱᱟ᱾ ᱟᱨ ᱵᱟᱠᱷᱟᱡ ᱫᱚ ᱟᱹᱭᱩᱵ ᱯᱚᱦᱚᱨ, ᱟᱹᱭᱩᱵ ᱵᱮᱲᱟ ᱫᱚ ᱢᱚᱴᱟᱢᱩᱴᱤ ᱯᱷᱟᱸᱠ ᱧᱚᱜ ᱞᱮᱫᱟ᱾ ᱱᱚᱣᱟ ᱴᱟᱭᱤᱢ ᱫᱚ ᱥᱮᱱ ᱨᱮᱱᱟᱜ ᱞᱤᱧ ᱠᱳᱥᱤᱥ ᱞᱮᱫ ᱜᱮᱭᱟ, ᱢᱮᱱᱠᱷᱟᱱ ᱚᱠᱚᱭ ᱜᱤᱫᱟᱹᱨ ᱦᱚᱸ ᱚᱱᱠᱟᱱ ᱵᱟᱹᱞᱤᱧ ᱧᱟᱢ ᱞᱮᱫ ᱠᱚᱣᱟ᱾ ᱩᱱ ᱫᱚᱞᱤᱧ ᱪᱤᱠᱟᱹ ᱠᱮᱫᱟ, ᱩᱱ ᱫᱚ ᱟᱹᱞᱤᱧᱟᱜ ᱡᱮᱛᱱᱟ ᱜᱮ ᱱᱟᱢᱵᱟᱨ ᱛᱟᱦᱮᱸ ᱠᱟᱱᱟ ᱢᱳᱵᱟᱭᱤᱞ ᱨᱮ, ᱚᱱᱠᱟᱱ ᱢᱟᱥᱴᱟᱨ ᱦᱚᱲ ᱠᱚ, ᱚᱱᱠᱟᱱ ᱵᱩᱫᱽᱫᱷᱤᱡᱤᱵᱤ ᱦᱚᱲ ᱠᱚ, ᱱᱚᱝᱠᱟᱱ ᱦᱚᱲ ᱴᱷᱮᱱ ᱡᱚᱛᱚ ᱠᱚ ᱞᱤᱧ ᱦᱳᱣᱟᱴᱥᱮᱯ ᱟᱫ ᱠᱚᱣᱟ᱾ ᱦᱳᱣᱟᱴᱥᱮᱯ ᱫᱚ ᱱᱚᱣᱟ ᱜᱮᱞᱤᱧ ᱦᱳᱣᱟᱴᱥᱮᱯ ᱟᱫ ᱠᱚᱣᱟ ᱡᱮ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ ᱪᱮᱫᱟᱜ? ᱚᱱᱟ ᱨᱮᱱᱟᱜ ᱩᱛᱛᱚᱨ, ᱱᱚᱣᱟ ᱢᱚᱬᱮ ᱜᱚᱴᱮᱡ ᱩᱛᱛᱚᱨ ᱟᱹᱰᱤ ᱵᱮᱥ ᱴᱷᱤᱠ ᱞᱤᱧ ᱥᱟᱡᱟᱣ ᱠᱟᱛᱮ ᱞᱤᱧ ᱚᱞ ᱠᱮᱫᱟ᱾ ᱟᱹᱞᱤᱧ ᱩᱱᱠᱩ ᱠᱚ ᱡᱚᱛᱚ ᱠᱚᱞᱤᱧ ᱠᱩᱞᱟᱫ ᱠᱚᱣᱟ, 155 ᱡᱚᱱ ᱞᱤᱧ ᱠᱩᱞᱟᱫ ᱠᱚᱣᱟ᱾ ᱟᱫᱚ ᱩᱱᱠᱩ ᱠᱚ ᱛᱟᱞᱟᱨᱮ ᱢᱚᱴᱟᱢᱩᱴᱤ ᱥᱟᱛ ᱡᱚᱱ ᱟᱹᱞᱤᱧ ᱨᱤᱯᱞᱟᱭ ᱠᱚ, ᱡᱚᱛᱚ ᱠᱚᱞᱤᱧ ᱨᱤᱯᱞᱟᱭ ᱦᱚᱸᱞᱤᱧ ᱠᱷᱚᱭ ᱠᱮᱫ ᱠᱚᱣᱟ ᱡᱮ ᱱᱚᱣᱟ ᱟᱯᱮᱭᱟᱜ ᱯᱨᱚᱛᱤᱠᱨᱤᱭᱟ ᱪᱮᱫ ᱛᱟᱯᱮ? ᱟᱫᱚ ᱱᱚᱣᱟ ᱥᱟᱛ ᱡᱚᱱ ᱠᱚ ᱨᱤᱯᱞᱟᱭ ᱠᱚ ᱮᱢᱟᱫ ᱞᱤᱧᱟ᱾ ᱱᱚᱣᱟ ᱫᱚ ᱱᱤᱛ ᱨᱮᱱᱟᱜ ᱥᱚᱢᱚᱭ ᱨᱮᱫᱚ ᱟᱹᱰᱤ ᱵᱷᱟᱹᱞᱤ ᱠᱟᱹᱢᱤ ᱥᱮᱸᱜᱮᱞ ᱚᱵᱷᱤᱡᱟᱱ ᱯᱟᱢᱯᱷᱚᱛ ᱛᱮᱯᱮ ᱠᱟᱹᱢᱤ ᱠᱟᱱᱟ, ᱟᱹᱰᱤ ᱵᱷᱟᱹᱞᱤ ᱠᱟᱱ ᱛᱟᱯᱮᱭᱟ᱾ ᱱᱚᱣᱟ ᱫᱚ ᱱᱤᱛ ᱨᱮᱱᱟᱜ ᱥᱚᱢᱚᱭ ᱨᱮᱫᱚ ᱟᱹᱰᱤ ᱞᱟᱹᱠᱛᱤᱭᱟᱱ ᱠᱟᱹᱢᱤ ᱯᱮ ᱥᱟᱢᱟᱝ ᱠᱟᱫᱟ, ᱱᱚᱣᱟ ᱫᱚ ᱚᱱᱤᱵᱟᱨᱡᱚ ᱠᱚᱨᱟᱣ ᱜᱮ ᱞᱟᱹᱠᱛᱤ ᱠᱟᱱᱟ᱾ ᱱᱚᱜᱼᱚ ᱱᱚᱝᱠᱟ ᱥᱟᱛ ᱡᱚᱱ ᱨᱤᱯᱞᱟᱭ ᱠᱚ ᱮᱢᱟᱫ ᱞᱤᱧᱟ᱾ ᱛᱚ ᱤᱱᱠᱟᱹ᱾ ᱟᱨ ᱱᱚᱜᱼᱚᱭ ᱡᱩᱢ ᱨᱮ ᱟᱹᱞᱤᱧ ᱱᱚᱜᱼᱚᱭ ᱞᱤᱧ ᱠᱚᱥᱴᱚ ᱞᱤᱧ ᱵᱩᱡᱷᱟᱹᱣ ᱮᱫᱟ ᱡᱮ ᱱᱚᱜᱼᱚᱭ ᱡᱮ ᱯᱨᱟᱭ ᱜᱮ ᱨᱤᱯᱳᱨᱴ ᱫᱟᱵᱚᱱ ᱡᱮ ᱟᱹᱣᱨᱤ ᱞᱮ ᱮᱦᱚᱵᱟ, ᱠᱚᱢ ᱠᱚᱢ ᱛᱮᱞᱮ ᱮᱦᱚᱵ ᱫᱟ, ᱱᱚᱝᱠᱟ ᱫᱚ ᱡᱟᱛᱮ ᱵᱟᱝ ᱞᱮᱠᱷᱟᱜ ᱜᱟᱱᱚᱜᱼᱟ᱾ ᱢᱟᱱᱮ ᱱᱚᱜᱼᱚᱭ ᱡᱮ ᱜᱚᱢᱠᱮ ᱢᱮᱛᱟ ᱵᱚᱱ ᱠᱟᱱᱟ ᱡᱮ ᱟᱹᱰᱤ ᱡᱤᱛᱱᱟ ᱡᱚᱞᱫᱤ ᱥᱮ ᱡᱚᱞᱫᱤ ᱦᱚᱸᱜᱼᱚ ᱱᱟ ᱵᱚᱱ ᱦᱟᱹᱴᱤᱧ ᱫᱟᱲᱮᱭᱟᱜᱼᱟ, ᱠᱟᱹᱢᱤ ᱫᱟᱲᱮᱭᱟᱜᱼᱟ, ᱩᱱᱟᱹᱜ ᱜᱮ ᱟᱵᱚᱣᱟᱜ ᱚᱱᱟ ᱨᱮᱱᱟᱜ ᱯᱨᱚᱛᱤᱯᱷᱚᱞᱚᱱ ᱵᱚᱱ ᱧᱟᱢᱟ᱾ ᱟᱫᱚ ᱟᱹᱞᱤᱧ ᱦᱚᱸᱞᱤᱧ ᱟᱥᱚᱜᱼᱟ ᱡᱮ ᱟᱹᱰᱤ ᱞᱚᱜᱚᱱ ᱠᱷᱚᱱ ᱞᱚᱜᱚᱱ ᱱᱚᱣᱟ ᱵᱚᱱ ᱠᱟᱹᱢᱤ ᱢᱟ᱾ ᱚᱠᱟ ᱞᱮᱠᱟ ᱟᱫᱮᱥ ᱮᱢᱟ ᱵᱚᱱᱟ, ᱚᱱᱟ ᱟᱫᱮᱥ ᱵᱚᱱ ᱯᱟᱞᱚᱱ ᱛᱟᱭ ᱢᱟ᱾ ᱪᱮᱫᱟᱜ ᱥᱮ ᱱᱚᱣᱟ ᱫᱷᱟᱹᱨᱛᱤ ᱨᱮ ᱚᱠᱚᱭ ᱨᱟᱡᱽᱱᱤᱛᱤ ᱜᱮ ᱟᱵᱚ ᱟᱹᱫᱤᱵᱟᱹᱥᱤ ᱵᱟᱧᱪᱟᱣ ᱫᱚ ᱠᱟᱛᱷᱟ ᱵᱟᱭ ᱥᱟᱢᱟᱝ ᱞᱮᱫᱟ ᱥᱮ ᱵᱟᱝ ᱠᱚ ᱨᱚᱨᱚᱲ ᱠᱟᱱᱟ᱾ ᱚᱠᱚᱭ ᱥᱚᱢᱟᱡᱽ ᱥᱩᱥᱟᱹᱨᱤᱭᱟᱹ, ᱥᱚᱢᱟᱡᱽ ᱟᱹᱭᱩᱨᱤᱭᱟᱹ ᱦᱚᱸ ᱱᱤᱭᱟᱹ ᱟᱹᱰᱤ ᱡᱩᱜᱽ ᱡᱩᱜᱽ ᱠᱷᱚᱱᱟᱜ ᱢᱟᱹᱡᱷᱤ ᱯᱟᱨᱜᱟᱱᱟ ᱵᱮᱵᱚᱥᱛᱷᱟ ᱥᱤᱥᱴᱮᱢ ᱢᱮᱱᱟᱜ ᱟᱠᱟᱫ ᱛᱟᱵᱚᱱᱟ, ᱚᱠᱚᱭ ᱢᱟᱹᱡᱷᱤ ᱯᱟᱨᱜᱟᱱᱟ ᱵᱮᱵᱚᱥᱛᱷᱟ ᱜᱮ ᱱᱚᱣᱟ ᱵᱟᱝ ᱠᱚ ᱨᱚᱲ ᱨᱟᱠᱟᱵ ᱞᱮᱫᱟ ᱡᱮ ᱫᱷᱟᱹᱨᱛᱤ ᱡᱟᱠᱟᱛ ᱟᱹᱫᱤᱵᱟᱹᱥᱤ ᱵᱚᱱ ᱵᱟᱧᱪᱟᱣ ᱠᱚᱣᱟ ᱢᱮᱱᱛᱮ᱾ ᱢᱤᱫᱴᱮᱱ ᱜᱮ ᱫᱷᱟᱹᱨᱛᱤ ᱡᱟᱠᱟᱛ ᱨᱮ ᱢᱤᱫᱴᱮᱱ ᱜᱮ ᱱᱮᱛᱟ, ᱢᱤᱫᱴᱮᱱ ᱜᱮ ᱞᱤᱰᱟᱨ ᱮ ᱚᱰᱚᱠ ᱠᱟᱱ ᱛᱟᱵᱚᱱᱟ᱾ ᱟᱨ ᱱᱩᱭ ᱞᱤᱰᱟᱨ, ᱱᱩᱭ ᱢᱟᱨᱯᱷᱚᱛ ᱛᱮᱜᱮ ᱛᱮᱦᱮᱧ ᱟᱹᱫᱤᱵᱟᱹᱥᱤ ᱫᱷᱟᱹᱨᱛᱤ ᱡᱟᱠᱟᱛ ᱨᱮᱵᱚᱱ ᱵᱟᱧᱪᱟᱜᱼᱟ᱾ ᱚᱱᱟ ᱪᱤᱠᱟᱹ ᱟᱹᱰᱤ ᱫᱷᱮᱭᱟᱱ ᱥᱮ ᱛᱮᱵᱚᱱ ᱟᱸᱡᱚᱢ ᱛᱟᱭ ᱢᱟ, ᱟᱹᱰᱤ ᱫᱷᱮᱭᱟᱱ ᱥᱮ ᱛᱮ ᱟᱹᱰᱤ ᱡᱳᱨ ᱥᱳᱨ ᱛᱮ ᱱᱚᱣᱟ ᱠᱟᱹᱢᱤ ᱦᱚᱨᱟ ᱵᱚᱱ ᱠᱚᱨᱟᱣ ᱢᱟ, ᱡᱟᱛᱮ ᱞᱟᱜᱮ ᱠᱷᱚᱱ ᱞᱟᱜᱮ ᱦᱚᱲᱟᱜ ᱵᱚᱦᱚᱜ ᱵᱤᱪᱟᱨ ᱵᱚᱱ ᱯᱟᱞᱴᱟᱣ ᱢᱟ᱾ ᱦᱚᱲᱟᱜ ᱵᱚᱦᱚᱜ ᱵᱤᱪᱟᱨ ᱯᱟᱞᱴᱟᱣ ᱞᱮᱱᱠᱷᱟᱱ ᱜᱮ ᱠᱟᱹᱢᱤ ᱦᱚᱨᱟ ᱯᱟᱞᱴᱟᱜᱼᱟ, ᱠᱟᱹᱢᱤ ᱦᱚᱨᱟ ᱯᱟᱞᱴᱟᱣ ᱞᱮᱱᱠᱷᱟᱱ ᱥᱚᱢᱟᱡᱽ ᱯᱟᱞᱴᱟᱣ ᱠᱟᱛᱮ ᱵᱚᱱ ᱡᱩᱢᱤᱫ ᱠᱟᱛᱮ ᱵᱚᱱ ᱡᱤᱛᱠᱟᱹᱨᱚᱜᱼᱟ᱾ ᱟᱫᱚ ᱛᱮᱦᱮᱧ ᱵᱟᱹᱞᱤᱧ ᱫᱟᱲᱮᱭᱟᱫᱟ, ᱜᱟᱯᱟ ᱫᱚ ᱚᱱᱤᱵᱟᱨᱡᱚ ᱥᱮᱛᱟᱜ ᱠᱷᱚᱱᱟᱜ ᱜᱮ ᱱᱚᱣᱟ ᱦᱟᱸᱜ ᱞᱤᱧ ᱠᱟᱹᱢᱤ ᱞᱮᱠᱟ ᱞᱤᱧ ᱪᱮᱥᱴᱟᱭᱮᱫᱼᱟ, ᱡᱮᱛᱱᱟ ᱜᱮᱞᱤᱧ ᱫᱟᱲᱮᱭᱟᱜᱼᱟ᱾ ᱟᱨ ᱛᱟᱨᱯᱚᱨᱮ ᱱᱚᱜᱼᱚᱭ ᱡᱟᱦᱟᱸ ᱫᱮᱣᱟᱞ ᱞᱤᱠᱷᱚᱱ ᱢᱟᱨᱯᱷᱚᱛ ᱛᱮ ᱡᱟᱦᱟᱸ ᱯᱨᱤᱱᱴ ᱟᱣᱩᱴ ᱚᱰᱚᱠ ᱠᱟᱛᱮ ᱡᱟᱦᱟᱸ ᱮᱱᱥᱟᱨ ᱥᱤᱴ, ᱚᱱᱟ ᱵᱚᱱ ᱮᱢ, ᱡᱚᱛᱚ ᱠᱚᱵᱚᱱ ᱦᱟᱹᱴᱤᱧ ᱟᱠᱚᱣᱟ, ᱱᱚᱣᱟ ᱦᱚᱸ ᱟᱹᱞᱤᱧ ᱞᱤᱧ ᱥᱟᱯᱲᱟᱣ ᱠᱟᱜᱼᱟ᱾ ᱱᱚᱣᱟ ᱠᱚ ᱚᱰᱚᱠ ᱠᱟᱛᱮ ᱦᱚᱸ ᱡᱚᱛᱚ ᱠᱚ ᱦᱟᱹᱴᱤᱧ ᱨᱮᱱᱟᱜ ᱟᱹᱞᱤᱧ ᱞᱤᱧ ᱵᱮᱵᱚᱥᱛᱷᱟᱭᱮᱫᱟ᱾ ᱛᱚ ᱴᱷᱤᱠ ᱜᱮᱭᱟ ᱜᱚᱝᱠᱮ, ᱢᱟ ᱱᱤᱭᱟᱹ ᱠᱚ ᱢᱮᱱ ᱠᱟᱛᱮ ᱜᱮ ᱢᱩᱪᱟᱹᱫ ᱟᱹᱞᱤᱧ᱾ ᱥᱟᱱᱟᱢ ᱠᱚᱜᱮ ᱢᱟ ᱥᱮᱸᱜᱮᱞ ᱡᱚᱦᱟᱨ᱾ ᱜᱳᱯᱟᱞ ᱥᱚᱨᱮᱱ, ᱟᱹᱰᱤ ᱟᱹᱰᱤ ᱥᱟᱨᱦᱟᱣ᱾ ᱟᱹᱰᱤ ᱥᱟᱸᱜᱮ ᱦᱚᱲ ᱱᱚᱣᱟ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱥᱮᱭᱟᱨ ᱠᱟᱫ ᱠᱚᱣᱟ᱾ ᱚᱱᱟ ᱡᱮ 155 ᱡᱚᱱᱟᱜ ᱵᱚᱦᱚᱜ ᱨᱮ ᱪᱤᱱᱛᱟᱹ ᱨᱮ ᱥᱟᱡᱟᱣ ᱦᱚᱪᱚ ᱠᱮᱜᱼᱟ ᱡᱮ ᱱᱚᱣᱟ ᱪᱮᱫᱟᱜ ᱱᱚᱣᱟ ᱚᱞᱚᱜ ᱠᱟᱱᱟ, ᱟᱨ ᱚᱱᱟ ᱨᱮᱭᱟᱜ ᱛᱮᱞᱟ ᱦᱚᱸ ᱚᱱᱟ ᱠᱟᱛᱷᱟ ᱠᱚ ᱮᱢᱟᱫᱮᱭᱟ ᱠᱤᱪᱷᱩ ᱜᱟᱱ ᱦᱚᱲ ᱫᱚ᱾ ᱟᱹᱰᱤ ᱟᱹᱰᱤ ᱥᱟᱨᱦᱟᱣ ᱜᱳᱯᱟᱞ ᱥᱚᱨᱮᱱ᱾ ᱟᱪᱪᱷᱟ, ᱵᱤᱠᱟᱥ ᱪᱚᱱᱫᱨᱚ ᱦᱮᱢᱵᱨᱚᱢ ᱟᱨ ᱛᱟᱨᱚᱠ ᱥᱚᱨᱮᱱ᱾ ᱵᱤᱠᱟᱥ ᱢᱟ ᱛᱤ ᱛᱩᱞ ᱟᱠᱟᱫ ᱛᱷᱤᱨ ᱟᱠᱟᱱᱟᱭ᱾ ᱛᱟᱨᱚᱠ ᱥᱚᱨᱮᱱ ᱦᱚᱸ ᱢᱟᱭᱤᱠ ᱮ ᱠᱷᱩᱞᱟᱹᱣ ᱞᱮᱫᱟ, ᱟᱫᱚ ᱟᱞᱚ ᱯᱮ ᱛᱟᱺᱜᱤ ᱛᱟᱲᱟᱜᱚᱜᱼᱟ, ᱮᱠ ᱮᱠ ᱥᱮᱠᱮᱱᱰ ᱥᱚᱢᱚᱭ ᱦᱚᱸ ᱪᱮᱫᱟᱜ ᱯᱮ ᱵᱮᱨᱵᱟᱫᱟ? ᱢᱟ ᱨᱚᱲ ᱮᱦᱚᱵ ᱜᱚᱫ ᱢᱟ᱾ ᱜᱚᱝᱠᱮ ᱡᱚᱦᱟᱨ᱾ ᱵᱟᱝ ᱟᱸᱡᱚᱢᱚᱜ ᱠᱟᱱᱟ? ᱢᱟ ᱛᱮᱦᱮᱧ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱱᱛᱟᱲᱤ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱶ ᱢᱮᱰᱟᱢ ᱥᱩᱢᱤᱛᱨᱟ ᱢᱩᱨᱢᱩ ᱟᱨ ᱮᱭᱟᱭ ᱨᱟᱡᱽ ᱨᱤᱱ ᱥᱮᱸᱜᱮᱞ ᱠᱟᱹᱢᱤᱭᱟᱹ ᱠᱚ, ᱠᱟᱨᱡᱽᱠᱚᱨᱛᱟ ᱠᱚ, ᱱᱮᱛᱟ ᱠᱚ, ᱟᱹᱞᱤᱧ ᱯᱟᱦᱴᱟ ᱥᱮᱫ ᱠᱷᱚᱱ ᱥᱤᱸᱜᱟᱹᱲ ᱥᱮᱸᱜᱮᱞ ᱡᱚᱦᱟᱨ᱾ ᱤᱧ ᱵᱤᱠᱟᱥ ᱪᱚᱱᱫᱨᱚ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱟᱫᱟ ᱥᱚᱵ ᱰᱤᱵᱷᱤᱡᱚᱱᱟᱞ ᱥᱚᱵᱷᱟᱯᱚᱛᱤ, ᱳᱰᱤᱥᱟ, ᱢᱚᱭᱩᱨᱵᱷᱚᱸᱡᱽ᱾ ᱟᱫᱚ ᱛᱮᱦᱮᱧ ᱟᱞᱮ ᱡᱟᱦᱟᱸ 24 ᱨᱮᱱᱟᱜ ᱥᱚᱠᱛᱤ ᱯᱨᱚᱫᱚᱨᱥᱚᱱ ᱠᱟᱹᱢᱤ ᱦᱚᱨᱟ ᱞᱟᱹᱜᱤᱫ ᱛᱮ ᱯᱟᱨᱢᱤᱥᱚᱱ ᱵᱟᱠᱷᱨᱟ ᱛᱮᱦᱮᱧ ᱦᱚᱸᱞᱮ ᱪᱟᱞᱟᱣ ᱞᱮᱱ ᱜᱮᱭᱟ, ᱢᱮᱱᱠᱷᱟᱱ ᱜᱟᱯᱟ ᱱᱟᱦᱟᱜ ᱚᱱᱟ ᱰᱤᱴᱮᱞ ᱯᱷᱟᱭᱱᱟᱞ ᱨᱮᱡᱟᱞᱴ ᱧᱟᱢᱚᱜᱼᱟ᱾ ᱜᱟᱯᱟ ᱯᱷᱟᱥᱴ ᱟᱣᱟᱨ ᱨᱮᱜᱮ ᱠᱚ ᱞᱟᱹᱭ ᱟᱠᱟᱫᱼᱟ᱾ ᱟᱨ ᱚᱱᱟ ᱥᱟᱶ ᱨᱮᱜᱮ ᱦᱮᱱᱟᱝ ᱥᱮᱛᱟᱜ ᱜᱚᱢᱠᱮ ᱛᱤᱠᱤᱱ ᱡᱟᱦᱟᱸ ᱥᱟᱢᱟᱠᱷᱩᱱᱴᱟᱹ ᱵᱞᱚᱠ ᱨᱮᱱᱟᱜ ᱨᱤᱯᱳᱨᱴ ᱯᱟᱸᱡᱟ ᱠᱤᱱ ᱞᱟᱹᱭ ᱞᱮᱫᱟ, ᱟᱫᱚ ᱚᱱᱟ ᱦᱚᱨ ᱨᱮᱜᱮ ᱯᱟᱲᱟᱜ ᱠᱟᱱᱛᱮ ᱛᱮᱦᱮᱧ ᱠᱤᱪᱷᱤ ᱜᱟᱱ ᱥᱚᱢᱚᱭ ᱞᱮ ᱧᱟᱢ ᱠᱮᱫ ᱛᱮ ᱱᱟᱨᱟᱭᱚᱱ ᱢᱩᱨᱢᱩ, ᱵᱟᱦᱟᱫᱩᱨ ᱢᱩᱨᱢᱩ ᱟᱨ ᱤᱧ ᱥᱟᱶᱨᱮ ᱛᱟᱦᱮᱸ ᱞᱮᱱᱟᱭ ᱢᱟᱹᱡᱷᱤᱭᱟᱹ ᱦᱟᱸᱥᱫᱟ᱾ ᱟᱫᱚ ᱱᱩᱠᱩ ᱠᱚ ᱟᱞᱮ ᱩᱱᱠᱩ ᱯᱤᱰᱤᱛ ᱯᱚᱨᱤᱵᱟᱨ ᱚᱲᱟᱜ ᱞᱮ ᱥᱮᱴᱮᱨ ᱛᱟᱦᱮᱸᱭᱟ᱾ ᱚᱱᱟ ᱫᱚ ᱥᱟᱢᱟᱠᱷᱩᱱᱴᱟᱹ ᱵᱞᱚᱠ, ᱡᱚᱭᱵᱤᱞᱟᱹ ᱟᱹᱛᱩ, ᱯᱳᱥᱴ ᱥᱟᱢᱟᱠᱷᱩᱱᱴᱟᱹ, ᱵᱟᱨᱤᱯᱟᱫᱟ ᱥᱚᱫᱚᱨ᱾ ᱟᱫᱚ ᱚᱱᱟ ᱯᱚᱨᱤᱵᱟᱨ ᱨᱮ ᱦᱚᱲ ᱥᱟᱞᱟᱜ ᱧᱟᱯᱟᱢ ᱠᱟᱛᱮ ᱵᱟᱰᱟᱭᱮᱱᱟ ᱡᱮ ᱩᱱᱤ ᱡᱟᱦᱟᱸ ᱟᱭᱳ ᱦᱚᱲᱮ ᱵᱚᱸᱜᱟ ᱛᱟᱞᱟ ᱞᱮᱱ ᱥᱳᱢᱵᱟᱨᱤ ᱥᱤᱝ, ᱩᱱᱠᱤᱱ ᱨᱮᱱ ᱦᱚᱯᱚᱱ ᱵᱟᱨᱭᱟ ᱟᱹᱠᱤᱱ, ᱰᱟᱠᱛᱚᱨ ᱥᱤᱝ ᱟᱨ ᱪᱚᱱᱫᱚᱱ ᱥᱤᱝ᱾ ᱟᱨ ᱰᱟᱠᱛᱚᱨ ᱥᱤᱝ ᱟᱨ ᱪᱚᱱᱫᱚᱱ ᱥᱤᱝ ᱵᱷᱤᱛᱨᱤ ᱨᱮ ᱟᱹᱠᱤᱱᱟᱜ ᱛᱟᱲᱢᱮᱞ ᱯᱚᱴᱟᱣ ᱵᱟᱹᱱᱩᱜ ᱛᱮ ᱪᱚᱱᱫᱚᱱ ᱥᱤᱝ ᱫᱚ ᱱᱟᱹᱭᱦᱟᱹᱨ ᱨᱮᱜᱮ ᱢᱮᱱᱟᱭᱟ᱾ ᱢᱟᱨᱟᱝ ᱦᱚᱯᱚᱱ ᱰᱟᱠᱛᱚᱨ ᱥᱤᱝ ᱟᱠᱚ ᱚᱲᱟᱜ ᱨᱮᱠᱚ ᱛᱟᱦᱮᱱ ᱛᱟᱦᱮᱸᱫ᱾ ᱟᱨ ᱰᱟᱠᱛᱚᱨ ᱥᱤᱝ ᱨᱮᱱ ᱫᱚ ᱵᱟᱨᱭᱟ ᱵᱟᱹᱦᱩ, ᱢᱟᱨᱟᱝᱤᱡ ᱵᱟᱹᱦᱩ ᱫᱚ ᱵᱷᱩᱵᱽᱱᱮᱥᱚᱨ ᱨᱮ ᱛᱟᱦᱮᱱᱟᱭ ᱱᱟᱞᱦᱟ ᱠᱟᱹᱢᱤ ᱵᱟᱵᱚᱫ ᱛᱮ᱾ ᱟᱫᱚ ᱩᱱᱤ ᱥᱳᱢᱵᱟᱨᱤ ᱥᱤᱝ ᱵᱚᱭᱚᱥ ᱠᱚ ᱦᱩᱭ ᱤᱫᱤ ᱟᱠᱟᱱ ᱠᱟᱨᱚᱱ ᱛᱮ ᱟᱹᱰᱤ ᱫᱤᱱ ᱠᱷᱚᱱ ᱨᱩᱣᱟᱹᱜ ᱨᱟᱵᱟᱝ ᱞᱮᱠᱟᱱ ᱟᱡᱟᱨ ᱤᱫᱤ ᱠᱟᱛᱮ ᱟᱨ ᱵᱩᱰᱷᱤ ᱦᱚᱸ ᱟᱹᱰᱤ ᱜᱟᱱ ᱜᱮ ᱵᱩᱰᱷᱤ ᱵᱚᱭᱚᱥ ᱦᱚᱸ ᱤᱫᱤ ᱞᱮᱱ ᱠᱟᱨᱚᱱ ᱛᱮ ᱯᱟᱨᱠᱚᱢ ᱨᱮᱜᱮ ᱡᱚᱢ ᱧᱩ ᱴᱟᱺᱰᱤ ᱨᱟᱪᱟ ᱦᱩᱭᱩᱜ ᱠᱟᱱ ᱛᱟᱦᱮᱱᱟ᱾ ᱟᱫᱚ ᱜᱩᱡᱩᱜ 7-8 ᱫᱤᱱ ᱞᱟᱦᱟᱨᱮ ᱢᱟᱹᱪᱷᱤ ᱯᱟᱛᱚᱠ ᱠᱟᱨᱚᱱ ᱛᱮ ᱜᱨᱟᱢᱚ ᱥᱤᱫᱷᱚ ᱞᱟᱹᱜᱤᱫ ᱛᱮ ᱩᱱᱠᱤᱱ ᱠᱟᱹᱥᱤ ᱨᱮᱱᱟᱜ ᱰᱤᱢᱟᱱᱰ ᱠᱚ ᱫᱚᱦᱚᱣᱟᱫ ᱠᱤᱱ ᱛᱟᱦᱮᱱᱟ᱾ ᱟᱫᱚ ᱩᱱᱠᱤᱱ 7-8 ᱫᱤᱱ ᱵᱷᱤᱛᱤᱨ ᱨᱮ ᱵᱟᱹᱠᱤᱱ ᱡᱚᱜᱟᱲ ᱫᱟᱲᱮᱭᱟᱜ ᱠᱟᱨᱚᱱ ᱛᱮ ᱚᱱᱟ ᱰᱮᱰ ᱵᱚᱰᱤ ᱫᱚ 3 ᱫᱤᱱ ᱵᱟᱠᱚ ᱚᱰᱚᱠ ᱫᱟᱲᱮᱭᱟᱜ ᱛᱟᱦᱮᱱᱚᱜ᱾ ᱟᱫᱚ ᱩᱱᱠᱩ ᱥᱟᱞᱟᱜ ᱜᱟᱞᱢᱟᱨᱟᱣ ᱠᱟᱛᱮ ᱱᱚᱣᱟ ᱵᱟᱰᱟᱭᱮᱱᱟ ᱡᱮ ᱩᱱᱠᱩ ᱫᱚ 7-8 ᱫᱤᱱ ᱠᱷᱚᱱ ᱱᱤᱛᱚᱜ ᱦᱟᱹᱵᱤᱡ ᱱᱟᱦᱟᱜ ᱵᱟᱥᱚᱱᱫ ᱨᱮᱜᱮ ᱢᱮᱱᱟᱜ ᱠᱚᱣᱟ᱾ ᱟᱨ ᱩᱱᱠᱩ ᱱᱤᱛᱚᱜ ᱠᱚ ᱞᱟᱹᱭ ᱟᱠᱟᱫ ᱠᱚᱣᱟ ᱩᱱᱠᱩᱣᱟᱜ 10 ᱫᱤᱱ ᱵᱷᱤᱛᱤᱨ ᱨᱮ ᱥᱩᱫ ᱠᱤᱨᱤᱭᱟ ᱦᱩᱭᱩᱜ ᱨᱮᱱᱟᱜ ᱢᱮᱱᱟᱜᱼᱟ, ᱟᱨ ᱚᱱᱟ ᱯᱩᱨᱵᱚ ᱨᱮᱜᱮ ᱱᱩᱠᱩ ᱱᱚᱣᱟ ᱠᱚ ᱮᱢᱟ ᱢᱮᱱᱛᱮ ᱩᱱᱠᱩ ᱟᱹᱛᱩ ᱦᱚᱲ ᱱᱚᱣᱟ ᱠᱚ ᱞᱟᱹᱭ ᱟᱠᱟᱫ ᱠᱚᱣᱟ᱾ ᱟᱨ ᱱᱚᱣᱟ ᱵᱟᱠᱚ ᱮᱢ ᱞᱮᱠᱷᱟᱱ ᱦᱟᱸᱜ ᱩᱱᱠᱩ ᱟᱨᱦᱚᱸ ᱫᱩᱥᱨᱟᱹ ᱥᱩᱫ ᱠᱤᱨᱤᱭᱟ ᱨᱮᱦᱚᱸ ᱵᱟᱠᱚ ᱥᱩᱨᱩᱜᱼᱟ ᱢᱮᱱᱛᱮ ᱱᱚᱝᱠᱟᱱᱟᱜ ᱠᱟᱛᱷᱟ ᱠᱚ ᱢᱮᱱ ᱟᱠᱟᱫ ᱠᱚᱣᱟ᱾ ᱟᱫᱚ ᱚᱸᱰᱮ ᱠᱷᱚᱱ ᱫᱚ ᱱᱤᱝᱠᱟᱹ ᱫᱷᱟᱨᱟ ᱜᱮ ᱨᱤᱯᱳᱨᱴ ᱫᱚ ᱧᱟᱢ ᱟᱠᱟᱱᱟ᱾ ᱟᱫᱚ ᱴᱷᱤᱠ ᱜᱮᱭᱟ ᱜᱚᱢᱠᱮ, ᱚᱸᱰᱮᱱᱟᱜ ᱨᱤᱯᱳᱨᱴ ᱫᱚ ᱱᱤᱝᱠᱟᱹ ᱫᱷᱟᱨᱟ ᱜᱮ᱾ ᱢᱟ ᱟᱫᱚ ᱥᱟᱱᱟᱢ ᱠᱚ ᱫᱚᱦᱲᱟ ᱛᱮ ᱢᱩᱪᱟᱹᱫ ᱨᱮ ᱡᱚᱦᱟᱨ᱾ ᱟᱪᱪᱷᱟ, ᱵᱤᱠᱟᱥ ᱪᱚᱱᱫᱨᱚ ᱦᱮᱢᱵᱨᱚᱢ, ᱱᱩᱠᱩ ᱫᱚ ᱵᱷᱩᱢᱤᱡ ᱟᱹᱫᱤᱵᱟᱹᱥᱤ ᱠᱟᱱᱟ ᱛᱚ ᱠᱚ? ᱦᱮᱸ ᱥᱟᱨ, ᱵᱷᱩᱢᱤᱡ ᱟᱹᱫᱤᱵᱟᱹᱥᱤ ᱠᱟᱱᱟ ᱠᱚ᱾ ᱟᱫᱚ ᱱᱩᱠᱩᱣᱟᱜ ᱦᱚᱸ ᱢᱟᱹᱡᱷᱤ ᱯᱟᱨᱜᱟᱱᱟ ᱵᱮᱵᱚᱥᱛᱷᱟ ᱞᱮᱠᱟᱱᱟᱜ ᱡᱟᱦᱟᱱ ᱵᱮᱵᱚᱥᱛᱷᱟ ᱢᱮᱱᱟᱜᱼᱟ? ᱦᱮᱸ ᱥᱟᱨ, ᱢᱮᱱᱟᱜᱼᱟ᱾ ᱟᱫᱚ ᱚᱱᱟ ᱵᱮᱵᱚᱥᱛᱷᱟ ᱥᱮᱫ ᱠᱷᱚᱡ ᱜᱮᱛᱚ ᱠᱷᱟᱹᱥᱤ ᱫᱚᱠᱚ ᱰᱤᱢᱟᱱᱰ ᱟᱠᱟᱫᱼᱟ᱾ ᱦᱳᱭ, ᱩᱱᱠᱩ ᱥᱮᱫ ᱠᱷᱚᱱ ᱜᱮ᱾ ᱟᱨ ᱚᱱᱟ ᱵᱟᱹᱠᱤᱱ ᱞᱟᱹᱭ ᱫᱟᱲᱮᱭᱟᱜ ᱛᱮ 3 ᱫᱤᱱ ᱩᱱᱤᱭᱟᱜ ᱰᱮᱰ ᱵᱚᱰᱤ ᱵᱟᱝ ᱠᱚ ᱛᱚᱯᱟ ᱫᱟᱱᱟᱝ ᱫᱟᱲᱮᱭᱟᱫᱼᱟ, ᱚᱱᱟ ᱜᱮᱛᱚ? ᱦᱳᱭ ᱥᱟᱨ᱾ ᱟᱫᱚ ᱛᱷᱟᱱᱟ ᱣᱟᱞᱟ ᱥᱮᱱ ᱠᱟᱛᱮ ᱚᱸᱰᱮ ᱠᱚ ᱦᱚᱥᱛᱚᱠᱷᱮᱯ ᱠᱮᱫ ᱛᱮ ᱱᱚᱣᱟ ᱫᱚ ᱦᱩᱭ ᱟᱠᱟᱱᱟ᱾ ᱵᱟᱝᱟ ᱥᱟᱨ, ᱛᱷᱟᱱᱟ ᱣᱟᱞᱟ ᱫᱚ ᱵᱟᱠᱚ ᱥᱮᱴᱮᱨᱟ, ᱠᱷᱟᱹᱞᱤ ᱢᱤᱰᱤᱭᱟ ᱣᱟᱞᱟ ᱜᱮᱠᱚ ᱪᱟᱞᱟᱣ ᱞᱮᱱ ᱛᱟᱦᱮᱸᱫ᱾ ᱢᱤᱰᱤᱭᱟ ᱣᱟᱞᱟ ᱠᱚ ᱥᱮᱴᱮᱨᱮᱱ ᱠᱷᱟᱱ ᱟᱠᱚ ᱠᱚ ᱵᱷᱤᱛᱤᱨ ᱨᱮ ᱠᱚ ᱢᱤᱢᱟᱝᱥᱟ ᱠᱮᱜᱼᱟ ᱡᱮ ᱵᱟᱝᱟ, ᱟᱢ ᱱᱤᱭᱟᱹ ᱢᱟᱲᱟᱝ ᱫᱚᱞᱮ ᱚᱰᱚᱠ ᱠᱟᱜᱼᱟ, ᱚᱱᱟ ᱠᱟᱹᱢᱤ ᱫᱚᱞᱮ ᱪᱟᱵᱟ ᱠᱟᱜᱼᱟ, ᱢᱮᱱᱠᱷᱟᱱ ᱥᱩᱫᱷᱤ ᱠᱤᱨᱤᱭᱟ ᱯᱩᱨᱵᱚ ᱨᱮ ᱱᱚᱣᱟ ᱫᱚ ᱮᱢᱚᱜ ᱦᱩᱭᱩᱜ ᱛᱟᱢ ᱜᱮᱭᱟ, ᱱᱚᱝᱠᱟᱱᱟᱜ ᱠᱚ᱾ ᱟᱪᱪᱷᱟ, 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 ᱴᱷᱤᱠ ᱜᱮᱭᱟ᱾ ᱞᱮᱠᱤᱱ ᱛᱮᱦᱮᱧ ᱡᱟᱦᱟᱸ ᱠᱷᱚᱵᱚᱨ ᱫᱚᱭᱱᱤᱠ ᱡᱟᱜᱽᱨᱚᱱ ᱵᱷᱩᱵᱽᱱᱮᱥᱚᱨ ᱠᱷᱚᱱ ᱪᱷᱟᱯᱟ ᱟᱠᱟᱱᱟ, ᱚᱱᱟ ᱨᱮᱫᱚ ᱚᱞ ᱟᱠᱟᱫ, ᱛᱷᱟᱱᱟ ᱣᱟᱞᱟ ᱠᱚ ᱥᱮᱱ ᱮᱱᱛᱮ ᱱᱚᱣᱟ ᱠᱚ ᱦᱩᱭ ᱫᱟᱲᱮᱭᱟᱜᱼᱟ᱾ ᱟᱫᱚ ᱤᱧᱟᱹᱜ ᱵᱤᱪᱟᱹᱨ ᱛᱮᱫᱚ ᱱᱚᱣᱟ ᱫᱚ ᱨᱮᱸᱜᱮᱡ ᱚᱨᱮᱡ ᱦᱚᱲ ᱚᱠᱟ ᱠᱷᱚᱡ ᱡᱤᱞ ᱫᱟᱠᱟ ᱵᱷᱚᱡᱤ ᱠᱚᱭ ᱥᱟᱯᱲᱟᱣᱟ, ᱡᱩᱫᱤ ᱵᱟᱭ ᱫᱟᱲᱮᱭᱟᱜ ᱠᱟᱱᱟ, ᱚᱱᱟ ᱠᱟᱨᱚᱱ ᱛᱮ ᱩᱱᱤ ᱪᱮᱛᱟᱱ ᱨᱮ ᱱᱚᱝᱠᱟᱱᱟᱜ, ᱱᱚᱣᱟ ᱫᱚ ᱚᱱᱱᱭᱟᱭ ᱚᱛᱛᱟᱪᱟᱨ ᱠᱟᱱ ᱜᱮᱭᱟ᱾ ᱟᱯᱮ ᱠᱚ ᱥᱚᱢᱚᱭ ᱧᱟᱢ ᱠᱟᱛᱮ ᱱᱟᱜ, ᱱᱤᱛ ᱦᱚᱨᱚᱵᱚᱨᱚ ᱫᱚ ᱵᱟᱝ ᱨᱮᱦᱚᱸ, ᱞᱮᱠᱤᱱ ᱰᱤᱮᱢ ᱮᱥᱯᱤ ᱠᱚ ᱱᱚᱣᱟ ᱡᱟᱱᱠᱟᱨᱤ ᱮᱢᱟ ᱠᱚ ᱫᱚᱨᱠᱟᱨ ᱡᱮ ᱱᱚᱝᱠᱟᱱ ᱨᱮᱸᱜᱮᱡ ᱚᱨᱮᱡ ᱦᱚᱲ ᱚᱱᱟ ᱵᱷᱩᱡᱤ ᱧᱩᱛᱩᱢ ᱛᱮ ᱜᱚᱡ ᱦᱚᱲ ᱦᱚᱸ ᱡᱩᱫᱤ ᱛᱚᱯᱟ ᱨᱮ ᱵᱟᱠᱚ ᱜᱚᱲᱚᱜᱼᱟ, ᱤᱱᱟᱹᱠᱷᱟᱱ ᱢᱟ ᱱᱚᱣᱟ ᱢᱟ ᱢᱤᱫᱴᱟᱝ ᱢᱟᱱᱚᱵᱛᱟᱨ ᱪᱮᱛᱟᱱ ᱨᱮ ᱚᱯᱚᱢᱟᱱ ᱦᱩᱭᱩᱜ ᱠᱟᱱᱟ᱾ ᱟᱫᱚ ᱱᱚᱝᱠᱟᱱ ᱢᱟᱢᱞᱟ ᱠᱚᱫᱚ ᱨᱮᱸᱜᱮᱡ ᱚᱨᱮᱡ ᱦᱚᱲ ᱪᱮᱛᱟᱱ ᱨᱮ ᱥᱟᱢᱟᱡᱤᱠ ᱵᱮᱵᱚᱥᱛᱷᱟ ᱧᱩᱛᱩᱢ ᱛᱮ, ᱯᱚᱨᱚᱢᱯᱚᱨᱟ ᱧᱩᱛᱩᱢ ᱛᱮ ᱱᱚᱣᱟ ᱠᱚ ᱟᱞᱚ ᱦᱩᱭᱩᱜ ᱢᱟ᱾ ᱟᱞᱮ ᱱᱚᱣᱟ ᱫᱚᱞᱮ ᱵᱤᱨᱳᱫᱷᱮᱜᱼᱟ, ᱱᱤᱱᱫᱟᱭᱮᱜᱼᱟ᱾ ᱚᱱᱠᱟ ᱠᱟᱛᱮ ᱚᱞ ᱠᱟᱛᱮ ᱮᱢ ᱠᱟᱜ ᱫᱚᱨᱠᱟᱨ᱾ ᱤᱱᱟᱹᱠᱷᱟᱱ ᱯᱩᱞᱤᱥ ᱯᱨᱚᱥᱟᱥᱚᱱ ᱥᱮᱫ ᱠᱷᱚᱱ ᱱᱩᱠᱩ ᱪᱮᱛᱟᱱ ᱨᱮ ᱡᱟᱦᱟᱱᱟᱜ ᱵᱟᱝ ᱡᱟᱦᱟᱱᱟᱜ ᱦᱚᱥᱛᱚᱠᱷᱮᱯ ᱦᱩᱭᱩᱜᱼᱟ᱾ ᱵᱟᱠᱷᱟᱱ ᱦᱤᱡᱩᱜ ᱠᱟᱱ ᱫᱤᱱ ᱟᱨᱦᱚᱸ ᱱᱩᱠᱩ ᱫᱚ ᱟᱢ ᱢᱤᱫᱴᱟᱝ ᱠᱟᱹᱥᱤ ᱵᱟᱢ ᱮᱢ ᱞᱮᱫᱟ, ᱱᱤᱛ ᱫᱚ ᱢᱚᱬᱮ ᱜᱚᱴᱮᱡ ᱮᱢᱚᱜ ᱦᱩᱭᱩᱜᱼᱟ ᱠᱚ ᱢᱮᱛᱟ ᱠᱚᱣᱟ᱾ ᱟᱯᱮ ᱱᱚᱣᱟ ᱤᱫᱤ ᱠᱟᱛᱮ ᱵᱤᱪᱟᱹᱨ ᱯᱮ, ᱴᱷᱤᱠ ᱜᱮᱭᱟ? ᱴᱷᱤᱠ ᱜᱮᱭᱟ ᱥᱟᱨ᱾ ᱛᱮᱦᱮᱧᱟᱜ ᱥᱤᱸᱜᱟᱹᱲ ᱡᱩᱢ ᱨᱮ ᱡᱚᱲᱟᱣ ᱟᱠᱟᱱ ᱫᱤᱥᱚᱢ ᱜᱚᱢᱠᱮ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ ᱡᱚᱦᱟᱨ᱾ ᱤᱧ ᱞᱚᱠᱠᱷᱤᱱᱟᱨᱟᱭᱚᱱ ᱠᱤᱥᱠᱩ, ᱦᱩᱜᱽᱞᱤ ᱡᱳᱱᱟᱞ ᱦᱮᱰ᱾ ᱱᱤᱛ ᱡᱟᱦᱟᱸ ᱱᱚᱣᱟ ᱣᱟᱞ ᱨᱟᱭᱴᱤᱝ ᱪᱟᱞᱟᱜ ᱠᱟᱱᱟ, ᱚᱱᱟ ᱪᱮᱛᱟᱱ ᱨᱮ ᱱᱚᱣᱟ ᱮᱞᱟᱠᱟ ᱠᱚᱨᱮ ᱫᱚ ᱱᱟᱜ ᱠᱷᱟᱱ ᱩᱱᱟᱹᱜ ᱵᱤᱨᱳᱫᱷ ᱫᱚ ᱵᱟᱹᱱᱩᱜᱼᱟ, ᱢᱮᱱᱠᱷᱟᱱ ᱱᱚᱣᱟ ᱚᱞ ᱡᱟᱦᱟᱸ ᱵᱚ ᱯᱟᱥᱱᱟᱣᱮᱫᱼᱟ, ᱱᱚᱣᱟ ᱥᱟᱸᱜᱮ ᱦᱚᱲ ᱴᱷᱮᱱ ᱥᱮᱴᱮᱨ ᱞᱟᱹᱜᱤᱫ ᱛᱮ ᱱᱚᱣᱟ ᱡᱟᱦᱟᱸ ᱩᱛᱛᱚᱨ ᱯᱚᱛᱨᱚ, ᱡᱟᱦᱟᱸ ᱨᱮ ᱱᱚᱣᱟ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ ᱥᱮᱸᱜᱮᱞ, ᱟᱨ ᱪᱮᱫᱟᱜ, ᱟᱨ ᱚᱱᱟᱨᱮ ᱯᱟᱸᱪᱴᱤ ᱯᱚᱭᱮᱱᱴ ᱚᱞ ᱠᱟᱱᱟ᱾ ᱱᱚᱣᱟ ᱱᱟᱜ ᱠᱷᱟᱱ ᱛᱮᱦᱮᱧ ᱱᱚᱣᱟ ᱪᱷᱟᱯᱟ ᱮᱢ ᱦᱩᱭ ᱥᱟᱹᱛ ᱠᱟᱱᱟ᱾ ᱟᱨ ᱜᱟᱯᱟ ᱢᱮᱭᱟᱝ ᱛᱮᱜᱮ ᱱᱟᱜ ᱠᱷᱟᱱ ᱚᱱᱟ ᱫᱚ ᱧᱟᱢᱚᱜᱼᱟ᱾ ᱟᱨ ᱚᱱᱟ ᱧᱟᱢ ᱞᱮᱠᱷᱟᱱ ᱜᱮ, ᱡᱮᱢᱚᱱ ᱱᱤᱛ ᱫᱚ ᱱᱩᱠᱩ ᱱᱤᱨᱵᱟᱪᱚᱱ ᱯᱟᱨᱴᱤ ᱣᱟᱞᱟ ᱠᱚ ᱟᱛᱳ ᱟᱛᱳ ᱥᱮᱱ ᱠᱟᱛᱮ ᱟᱠᱚᱣᱟᱜ ᱥᱤᱢᱵᱚᱞ, ᱠᱮᱱᱰᱤᱰᱮᱴ ᱟᱜ ᱧᱩᱛᱩᱢ ᱠᱚᱠᱚ ᱯᱟᱥᱱᱟᱣᱮᱫᱼᱟ, ᱚᱱᱠᱟᱜᱮ ᱟᱵᱚ ᱱᱚᱣᱟ ᱟᱵᱚᱣᱟᱜ ᱵᱤᱪᱟᱹᱨ ᱨᱮᱱᱟᱜ ᱮᱴᱚᱢ ᱵᱚᱢ ᱚᱱᱟ ᱠᱚᱯᱤ ᱵᱚ ᱦᱟᱹᱴᱤᱧ ᱫᱟᱲᱮᱭᱟᱜᱼᱟ᱾ ᱫᱚᱥᱟᱨ ᱫᱚ ᱛᱮᱦᱮᱧ ᱵᱤᱨᱵᱷᱩᱢ ᱨᱮᱱ ᱠᱟᱨᱡᱚᱠᱚᱨᱛᱟ ᱠᱚ ᱥᱟᱶ ᱜᱟᱞᱢᱟᱨᱟᱣ ᱛᱟᱞᱟᱛᱮ, ᱠᱷᱟᱥᱠᱟᱨ ᱥᱩᱠᱞᱟᱞ ᱢᱩᱨᱢᱩ, ᱡᱟᱦᱟᱸᱭ ᱫᱚ ᱤᱞᱟᱢ ᱵᱟᱡᱟᱨ ᱵᱞᱚᱠ ᱨᱮᱱ ᱥᱮᱸᱜᱮᱞ ᱥᱟᱨᱱᱟ ᱫᱷᱚᱨᱚᱢ ᱯᱨᱮᱥᱤᱰᱮᱱᱴ, ᱱᱩᱠᱤᱱ ᱦᱚᱛᱮᱛᱮ ᱵᱟᱲᱟᱭ ᱧᱟᱢ ᱮᱱᱟ, ᱤᱞᱟᱢ ᱵᱟᱡᱟᱨ ᱵᱞᱚᱠ ᱨᱮᱱᱟᱜ ᱯᱚᱴᱟᱥᱯᱟᱨ ᱢᱤᱫᱴᱟᱝ ᱟᱛᱳ, ᱱᱚᱰᱮ ᱨᱟᱫᱷᱟᱱᱟᱛᱷ ᱢᱟᱨᱰᱤ, ᱱᱩᱭ ᱫᱚ ᱢᱟᱨᱟᱝ ᱠᱷᱚᱱ ᱚᱱᱟ ᱴᱚᱞᱟ ᱨᱮᱱ ᱜᱚᱰᱮᱛ ᱞᱮᱠᱟᱛᱮ ᱫᱟᱭᱤᱛᱛᱚ ᱛᱟᱦᱮᱸ ᱠᱟᱱᱟ᱾ ᱟᱨᱦᱚᱸ ᱟᱛᱳ ᱦᱚᱲ ᱩᱱᱤ ᱡᱚᱜᱚ ᱢᱟᱹᱡᱷᱤ ᱨᱮᱱᱟᱜ ᱫᱟᱭᱤᱛᱛᱚ ᱦᱚᱸᱠᱚ ᱯᱟᱞᱚᱱ ᱦᱚᱪᱚᱭᱮ ᱞᱟᱹᱜᱤᱫ᱾ ᱟᱫᱚ ᱱᱚᱣᱟ ᱨᱮ ᱵᱟᱭ ᱨᱮᱵᱮᱱ ᱞᱮᱱᱛᱮ ᱱᱚᱜᱼᱚᱭ 5 ᱫᱤᱱ ᱜᱟᱱ ᱦᱩᱭᱩᱜᱚᱜ ᱠᱟᱱᱟ, ᱟᱛᱳ ᱡᱟᱠᱟᱛ ᱦᱚᱲᱛᱮ ᱩᱱᱤ ᱫᱚ ᱵᱟᱨ ᱠᱟᱫᱮᱭᱟ ᱠᱚ᱾ ᱟᱥᱩ ᱡᱟᱦᱟᱸ ᱥᱟᱹᱜᱟᱹᱭ, ᱚᱱᱟ ᱠᱷᱚᱱ ᱪᱷᱩᱰᱟᱹᱨ ᱠᱟᱛᱮ ᱮᱠᱟ ᱜᱷᱚᱲᱮ ᱞᱮᱠᱟ ᱢᱮᱱᱟᱭᱟ᱾ ᱟᱫᱚ ᱛᱮᱦᱮᱧ ᱟᱵᱚᱨᱮᱱ ᱠᱟᱨᱡᱚᱠᱚᱨᱛᱟ ᱠᱚ ᱢᱮᱱ ᱠᱟᱱᱟ ᱡᱮ ᱜᱟᱯᱟ ᱱᱩᱭ ᱨᱟᱫᱷᱟᱱᱟᱛᱷ ᱢᱟᱨᱰᱤ ᱥᱟᱶ ᱠᱚ ᱧᱟᱯᱟᱢ ᱢᱟ ᱟᱨ ᱯᱨᱚᱥᱟᱥᱚᱱ ᱫᱟᱨᱟᱛᱮ ᱡᱟᱛᱮ ᱩᱱᱤ ᱱᱮᱭ ᱵᱤᱪᱟᱹᱨᱮ ᱧᱟᱢ ᱢᱟᱭ, ᱱᱚᱣᱟ ᱞᱟᱹᱜᱤᱫ ᱠᱚ ᱜᱚᱲᱚᱣᱟᱭ ᱢᱟ᱾ ᱟᱨ ᱱᱟᱣᱟ ᱰᱟᱦᱟᱨ ᱟᱯᱱᱟᱨ ᱠᱟᱛᱮ ᱢᱤᱫᱴᱟᱝ, ᱱᱚᱣᱟ ᱫᱚ ᱵᱳᱞᱯᱩᱨ ᱵᱞᱚᱠ ᱨᱮᱭᱟᱜ ᱟᱢᱨᱟ ᱰᱟᱸᱜᱟ ᱟᱛᱳ ᱨᱮ ᱢᱤᱫᱴᱟᱝ ᱥᱮᱸᱜᱮᱞ ᱯᱚᱨᱤᱵᱟᱨ ᱨᱮ ᱵᱟᱯᱞᱟ ᱠᱚ ᱯᱟᱨᱚᱢ ᱠᱟᱫᱟ᱾ ᱟᱨ ᱫᱷᱚᱱᱤᱭᱟᱠᱟᱞᱤ ᱦᱩᱜᱽᱞᱤ ᱥᱤᱛᱤ ᱯᱚᱞᱟᱥᱤ ᱟᱛᱳ ᱨᱮᱫᱚ ᱵᱷᱟᱸᱰᱟᱱ ᱠᱟᱹᱢᱤ ᱠᱚ ᱯᱟᱨᱚᱢ ᱠᱟᱫᱟ᱾ ᱟᱫᱚ ᱛᱮᱦᱮᱧᱟᱜ ᱱᱚᱣᱟ ᱨᱤᱯᱳᱨᱴᱤᱝ ᱞᱮᱠᱟᱛᱮ ᱠᱷᱟᱴᱚ ᱛᱮ ᱱᱚᱣᱟ ᱜᱮ᱾ ᱥᱟᱱᱟᱢ ᱠᱚ ᱫᱚᱦᱲᱟ ᱛᱮ ᱡᱚᱦᱟᱨ᱾ ᱤᱧ ᱵᱚᱫᱽᱫᱚᱱᱟᱛᱷ ᱢᱟᱱᱰᱤ, ᱵᱟᱸᱠᱩᱲᱟ ᱡᱮᱞᱟ ᱟᱸᱫᱟ ᱵᱞᱚᱠ ᱥᱮᱸᱜᱮᱞ ᱥᱚᱵᱷᱟᱯᱚᱛᱤ᱾ ᱛᱚ ᱟᱸᱫᱟ ᱵᱞᱚᱠ ᱨᱮ ᱫᱮᱣᱟᱞ ᱨᱟᱭᱴᱤᱝ ᱫᱚ ᱟᱨᱟᱢᱵᱚ ᱟᱠᱟᱱᱟ᱾ ᱵᱟᱨᱥᱤᱧ ᱯᱮ ᱢᱟᱦᱟ ᱞᱮ ᱚᱞ ᱠᱟᱛᱮ, ᱵᱟᱨᱥᱤᱧ ᱫᱚ ᱠᱟᱹᱴᱤᱡ ᱵᱚᱱᱫᱚ ᱦᱮᱱᱟᱜᱼᱟ᱾ ᱟᱨ ᱜᱟᱯᱟ ᱠᱷᱚᱱᱟᱜ ᱞᱮ ᱟᱨᱦᱚᱸ ᱞᱮ ᱚᱰᱚᱠᱚᱜ ᱞᱟᱹᱜᱤᱫ᱾ ᱟᱨ ᱱᱚᱝᱠᱟ ᱚᱞ ᱠᱟᱛᱮ ᱫᱚ ᱟᱞᱮ ᱥᱮᱫ ᱫᱚ ᱚᱱᱠᱟ ᱠᱳᱱᱳ ᱯᱨᱚᱛᱤᱠᱨᱤᱭᱟ ᱫᱚ ᱵᱟᱝ ᱦᱤᱡᱩᱜ ᱠᱟᱱᱟ, ᱧᱮᱞᱚᱜ ᱠᱟᱱᱟ᱾ ᱛᱚ ᱡᱮᱢᱚᱱ ᱧᱮᱞ ᱫᱚᱠᱚ ᱧᱮᱞ ᱮᱫᱟ, ᱧᱮᱞ ᱠᱟᱛᱮ ᱨᱮᱦᱚᱸ ᱟᱫᱚ ᱥᱮᱨᱚᱠᱚᱢ ᱫᱚ ᱟᱫᱚ ᱪᱮᱫ ᱦᱚᱸ ᱵᱟᱠᱚ ᱞᱟᱹᱭ ᱵᱟᱲᱟᱭᱮᱫᱟ, ᱛᱷᱤᱨ ᱠᱟᱱ ᱜᱮᱭᱟ ᱠᱚ᱾ ᱟᱫᱚ ᱤᱧ ᱯᱟᱥᱴᱟ ᱠᱷᱚᱱ ᱫᱚ ᱱᱚᱣᱟ ᱜᱮ ᱱᱤᱛᱚᱜ ᱦᱟᱹᱨᱤᱡ ᱠᱷᱚᱵᱚᱨ ᱦᱮᱱᱟᱜᱼᱟ᱾ ᱟᱫᱚ ᱱᱚᱣᱟ ᱫᱚ ᱟᱫᱚ ᱵᱟᱹᱱᱩᱜᱼᱟ, ᱱᱤᱭᱟᱹ ᱢᱮᱱ ᱠᱟᱛᱮ ᱜᱮ ᱱᱚᱰᱮ ᱜᱤᱧ ᱢᱩᱪᱟᱹᱫ ᱦᱟᱛᱟᱲ ᱫᱟ᱾ ᱡᱚᱦᱟᱨ᱾ ᱡᱚᱦᱟᱨ᱾ ᱟᱪᱪᱷᱟ, ᱵᱳᱭᱫᱚᱱᱟᱛᱷ, ᱟᱯᱮ ᱢᱟᱱᱫᱟ ᱵᱞᱚᱠ ᱨᱮ ᱱᱚᱣᱟ ᱯᱨᱚᱥᱱᱚ ᱟᱨ ᱩᱛᱛᱚᱨ ᱯᱚᱛᱨᱚ, ᱚᱱᱟ ᱤᱫᱤ ᱠᱟᱛᱮ ᱠᱷᱚᱵᱚᱨ ᱫᱚᱯᱮ ᱧᱟᱢ ᱟᱠᱟᱫ ᱪᱮ ᱵᱟᱝ ᱜᱮ? ᱠᱷᱚᱵᱚᱨ ᱫᱚᱞᱮ ᱧᱟᱢ ᱟᱠᱟᱫᱟ, ᱟᱨ ᱩᱛᱛᱚᱨ ᱫᱚ, ᱩᱛᱛᱚᱨ ᱚᱱᱠᱟ ᱴᱷᱤᱠ ᱢᱚᱛᱚ ᱵᱟᱹᱞᱤᱧ ᱵᱩᱡᱽ ᱫᱟᱲᱮᱭᱟᱫᱟ ᱥᱟᱨ᱾ ᱟᱵᱚ ᱡᱮᱵᱚ ᱚᱞᱮᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ ᱥᱮᱸᱜᱮᱞ, ᱤᱱᱟᱹ ᱛᱟᱭᱚᱢ ᱪᱮᱫᱟᱜ 1, 2, 3, 4, 5, ᱚᱱᱟ ᱩᱛᱛᱚᱨ ᱚᱞ ᱟᱠᱟᱱᱟ᱾ ᱟᱫᱚ ᱚᱱᱟ ᱩᱛᱛᱚᱨ ᱯᱚᱛᱨᱚ ᱦᱩᱰᱤᱧ ᱠᱟᱜᱚᱡᱽ ᱟᱠᱟᱨ ᱛᱮ ᱱᱤᱛᱚᱜ ᱦᱳᱣᱟᱴᱥᱮᱯ ᱜᱨᱩᱯ ᱠᱚᱨᱮ ᱵᱚ ᱟᱲᱟᱜ ᱟᱠᱟᱫᱼᱟ᱾ ᱟᱫᱚ ᱟᱯᱮ ᱜᱚᱱᱮᱥ ᱪᱚᱱᱫᱨᱚ ᱢᱩᱨᱢᱩ ᱵᱟᱠᱷᱟᱱ ᱫᱚ ᱞᱚᱠᱠᱷᱤᱱᱟᱨᱟᱭᱚᱱ ᱠᱤᱥᱠᱩ ᱥᱟᱞᱟᱜ ᱥᱚᱢᱯᱚᱨᱠ ᱯᱮ, ᱦᱳᱣᱟᱴᱥᱮᱯ ᱛᱮ ᱚᱱᱟ ᱠᱚ ᱵᱷᱮᱡᱟ ᱟᱯᱮᱭᱟ᱾ ᱚᱱᱟᱜᱮ ᱚᱱᱟ ᱯᱷᱳᱴᱳᱠᱚᱯᱤ ᱫᱚᱠᱟᱱ ᱨᱮ ᱯᱨᱤᱱᱴ ᱟᱣᱩᱴ ᱠᱟᱛᱮ ᱯᱮ ᱯᱷᱳᱴᱳᱠᱚᱯᱤ ᱞᱮᱠᱷᱟᱱ ᱪᱤᱨᱟᱹ ᱠᱟᱛᱮ ᱠᱟᱜᱚᱡᱽ ᱨᱮ, ᱱᱤᱛ ᱫᱚ ᱠᱟᱸᱛ ᱨᱮᱫᱚ ᱠᱷᱟᱹᱞᱤ ᱠᱚᱥᱪᱮᱱ ᱜᱮᱵᱚ ᱚᱞᱮᱫ ᱞᱮᱠᱟ ᱦᱩᱭᱩᱜ ᱠᱟᱱᱟ ᱛᱚ, ᱤᱱᱟᱹᱠᱷᱟᱱ ᱦᱚᱲᱟᱜ ᱵᱚᱦᱚᱜ ᱨᱮ ᱟᱹᱪᱩᱨᱚᱜᱼᱟ ᱪᱮᱫᱟᱜ ᱵᱚᱫᱚᱞ᱾ ᱤᱱᱟᱹᱠᱷᱟᱱ ᱢᱚᱬᱮ ᱜᱚᱴᱮᱡ ᱩᱛᱛᱚᱨ ᱠᱟᱜᱚᱡᱽ ᱦᱚᱸᱠᱚ ᱧᱟᱢ ᱞᱮᱠᱷᱟᱱ ᱚᱱᱟ ᱛᱮᱠᱚ ᱵᱤᱪᱟᱹᱨᱟ᱾ ᱵᱟᱠᱷᱟᱱ ᱫᱚ ᱟᱵᱚᱨᱮᱱ ᱦᱚᱲ ᱫᱚ ᱧᱮᱞ ᱠᱟᱛᱮ ᱵᱟᱭ ᱵᱤᱪᱟᱹᱨ ᱫᱟᱲᱮᱭᱟᱜᱼᱟ, ᱛᱚ ᱵᱤᱪᱟᱹᱨ ᱨᱮᱵᱚ ᱜᱚᱲᱚᱣᱟᱭᱟ ᱪᱮᱫᱟᱜ ᱵᱚᱫᱚᱞ᱾ ᱟᱫᱚ ᱢᱚᱬᱮ ᱜᱚᱴᱮᱡ ᱩᱛᱛᱚᱨᱮ ᱧᱮᱞ ᱞᱮᱠᱷᱟᱱ ᱟᱡ ᱛᱮᱜᱮ ᱢᱮᱱᱟᱭ ᱱᱚᱣᱟ ᱫᱚ ᱴᱷᱤᱠ ᱜᱮᱭᱟ᱾ ᱛᱚ ᱚᱱᱟᱜᱮ ᱩᱛᱛᱚᱨ ᱯᱚᱛᱨᱚ ᱫᱚ, ᱴᱷᱤᱠ ᱜᱮᱭᱟ? ᱦᱮᱸ, ᱴᱷᱤᱠ ᱟᱪᱷᱮ ᱥᱟᱨ, ᱴᱷᱤᱠ ᱟᱪᱷᱮ᱾ ᱦᱳᱭ, ᱴᱷᱤᱠ ᱜᱮᱭᱟ᱾ ᱦᱮᱸ᱾